ᱚᱱᱟ ᱨᱮᱭᱟᱜ ᱟᱠᱷᱚᱨ ᱫᱚ ᱪᱮᱫ ᱞᱮᱠᱟ ᱞᱟᱹᱭᱟ ᱠᱚ, ᱮᱲ ᱵᱟᱝ ᱴᱷᱤᱠᱟ ᱥᱮ ᱩᱬ ᱵᱟᱝ ᱴᱷᱤᱠᱟ᱾ ᱟᱫᱚ ᱟᱠᱚ ᱦᱤᱥᱟᱹᱵ ᱛᱮ ᱮᱲ ᱫᱚ ᱪᱮᱫ ᱠᱚ ᱢᱮᱛᱟᱜ ᱠᱟᱱᱟ? ᱡᱚᱠᱷᱚᱱ ᱡᱩᱫᱤ ᱮᱲᱮ ᱦᱚᱪᱚᱭᱮᱱᱟ ᱵᱟᱝ, ᱢᱮᱱ ᱜᱮᱭᱟ ᱠᱚ ᱥᱮ, ᱡᱮ ᱥᱟᱱᱛᱟᱲ ᱯᱟᱨᱜᱟᱱᱟ ᱱᱚᱣᱟ ᱟᱹᱲᱟᱹ ᱵᱟᱠᱚ ᱵᱮᱵᱚᱦᱟᱨᱟ᱾ ᱡᱚᱠᱷᱚᱱ ᱠᱚ ᱵᱮᱵᱚᱦᱟᱨ ᱮᱫᱟ, ᱢᱮᱱᱠᱷᱟᱱ ᱮᱲ ᱨᱮᱭᱟᱜ ᱱᱚᱣᱟ ᱤᱫᱤ ᱠᱟᱛᱮ ᱤᱧᱟᱹᱜ ᱨᱟᱯᱟᱪᱟᱜ ᱫᱚ ᱪᱮᱫ ᱠᱚ ᱱᱤᱡᱮ ᱛᱮᱠᱚ ᱩᱭᱦᱟᱹᱨ ᱮᱫᱟ, ᱚᱱᱟᱜᱮ ᱥᱟᱹᱨᱤ ᱠᱚ ᱢᱚᱱᱮᱭᱮᱫᱟ᱾ ᱢᱮᱱᱠᱷᱟᱱ ᱪᱮᱫ ᱦᱚᱸ ᱱᱚᱝᱠᱟ ᱯᱟᱛᱚᱲ ᱡᱤᱱᱤᱥ ᱞᱮᱠᱟᱱᱟᱜ ᱡᱤᱱᱤᱥ ᱛᱟᱹᱯᱩᱜ ᱠᱟᱱᱟ, ᱚᱱᱟ ᱩᱫᱽᱜᱟᱹᱣ ᱞᱟᱹᱜᱤᱫ ᱫᱚ ᱚᱦᱚᱜ ᱨᱮᱭᱟᱜ ᱵᱮᱣᱦᱟᱨ ᱦᱩᱭᱩᱜᱼᱟ ᱟᱨ ᱨᱟᱦᱟ ᱨᱮᱭᱟᱜ᱾ ᱦᱮᱸ, ᱟᱫᱚ ᱠᱚ ᱢᱮᱱᱫᱟ ᱚᱱᱟ ᱢᱟᱱᱮ ᱵᱳᱞᱤ ᱜᱮ ᱵᱟᱞᱮ ᱠᱩᱥᱤᱭᱟᱜ ᱠᱟᱱᱟ᱾ ᱛᱚ ᱵᱳᱞᱤ ᱜᱮ ᱵᱟᱠᱚ ᱠᱩᱥᱤᱭᱟᱜ ᱠᱟᱱᱟ, ᱚᱱᱟ ᱚᱞᱪᱤᱠᱤ ᱵᱟᱠᱚ ᱠᱩᱥᱤᱭᱟᱜ ᱠᱟᱱᱟ᱾ ᱛᱚ ᱵᱳᱞᱤ ᱵᱟᱠᱚ ᱠᱩᱥᱤᱭᱟᱜ ᱠᱟᱱᱟ, ᱢᱮᱱᱠᱷᱟᱱ ᱚᱠᱚᱭ ᱢᱮᱛᱟ ᱠᱚ ᱠᱟᱱᱟ ᱡᱮ ᱦᱟᱱᱛᱮ ᱨᱮᱱᱟᱜ ᱵᱳᱞᱤ ᱞᱮᱠᱟᱛᱮ ᱟᱠᱚ ᱠᱚ ᱨᱚᱲ ᱢᱟ? ᱩᱱᱠᱩ ᱚᱸᱰᱮᱱᱟᱜ ᱡᱟᱦᱟᱸ ᱚᱞᱪᱤᱠᱤ ᱫᱚ ᱦᱟᱱᱟ ᱱᱟᱠᱷᱟ ᱨᱮ ᱠᱟᱱᱟ᱾ ᱡᱩᱫᱤ ᱟᱵᱚ ᱚᱞᱪᱤᱠᱤ ᱵᱚ ᱵᱮᱣᱦᱟᱨ, ᱛᱚ ᱟᱵᱚ ᱦᱚᱸ ᱩᱱᱠᱩ ᱞᱮᱠᱟ ᱵᱚ ᱵᱮᱱᱟᱜᱼᱟ, ᱚᱱᱠᱟ ᱠᱚ ᱞᱟᱹᱭᱟ᱾ ᱵᱟᱝ, ᱱᱚᱣᱟ ᱫᱤᱱ ᱫᱚ ᱵᱟᱝ ᱦᱩᱭᱩᱜᱼᱟ, ᱱᱩᱠᱩ ᱯᱨᱚᱯᱮᱜᱮᱱᱰᱟ ᱠᱚ ᱯᱟᱥᱱᱟᱣ ᱮᱫᱟ᱾ ᱤᱧ ᱧᱮᱞ ᱵᱟᱲᱟ ᱟᱠᱟᱫᱟ ᱥᱮ ᱠᱚ ᱞᱟᱹᱭ ᱟᱠᱟᱫᱟ, ᱩᱫ ᱟ, ᱩᱫ ᱟ, ᱟᱫᱚ ᱠᱚ ᱢᱮᱱᱟ ᱩᱫᱟᱹ ᱩᱫᱟᱹ᱾ ᱟᱫᱚ ᱱᱚᱜᱼᱚ ᱱᱚᱝᱠᱟ ᱠᱚ ᱯᱟᱲᱦᱟᱣ ᱮᱫᱟ, ᱟᱫᱚ ᱢᱮᱱᱮᱫ ᱠᱚ ᱱᱚᱜᱼᱚ ᱱᱚᱝᱠᱟ ᱛᱮᱦᱚᱸ ᱠᱚᱱᱯᱷᱤᱭᱩᱡᱽ ᱵᱩᱡᱷᱟᱹᱜ ᱠᱟᱱ ᱫᱚ᱾ ᱟᱫᱚ ᱠᱚᱱᱯᱷᱤᱭᱩᱡᱽ ᱫᱚ ᱪᱮᱫᱟᱜ? ᱡᱚᱠᱷᱚᱱ ᱩᱱᱠᱩ ᱨᱳᱢᱟᱱ ᱪᱤᱠᱤ ᱛᱮ ᱵᱟᱠᱚ ᱯᱟᱲᱦᱟᱣ ᱟᱠᱟᱱ ᱛᱮ, ᱨᱳᱢᱟᱱ ᱪᱤᱠᱤ ᱪᱮᱫ BA, BA ᱛᱚ ᱵᱟᱵᱟ ᱪᱮᱫᱟᱜ ᱠᱚ ᱯᱟᱲᱦᱟᱣ ᱮᱫᱟ? BA, BA ᱠᱚ ᱢᱮᱱ ᱠᱮᱭᱟ ᱫᱚ ᱟᱹᱰᱤ ᱱᱟᱯᱟᱭ ᱠᱚᱜᱼᱟ᱾ ᱦᱮᱸ᱾ ᱟᱫᱚ ᱱᱚᱝᱠᱟ ᱠᱚ ᱢᱮᱱᱮᱫᱼᱟ, ᱵᱚᱞᱮ ᱩᱱᱠᱩ ᱢᱟᱲᱟᱝ ᱛᱤᱱᱟᱹᱜ ᱠᱚ ᱫᱩᱥᱟᱹᱣ ᱮᱫᱟ ᱚᱞ ᱪᱤᱠᱤ, ᱚᱱᱟ ᱢᱟᱲᱟᱝ ᱨᱮ ᱤᱧ ᱢᱮᱛᱟ ᱠᱚᱣᱟ, ᱟᱯᱮ ᱥᱟᱱᱟᱢ, ᱟᱭᱢᱟ ᱨᱚᱠᱚᱢ ᱪᱤᱠᱤ ᱢᱮᱱᱟᱜᱼᱟ ᱱᱚᱣᱟ ᱡᱮᱜᱮᱛ ᱡᱟᱠᱟᱛ ᱨᱮ, ᱠᱟᱹᱴᱤᱡ ᱛᱩᱞᱟᱹ ᱡᱚᱠᱷᱟ ᱠᱟᱛᱮ ᱧᱮᱞ ᱯᱮ᱾ ᱵᱮᱜᱚᱨ ᱛᱩᱞᱟᱹ ᱡᱚᱠᱷᱟ ᱫᱚ ᱦᱟᱱᱟ ᱱᱚᱣᱟ ᱟᱱᱟᱯ ᱥᱟᱱᱟᱯ ᱫᱚ ᱟᱞᱚᱯᱮ ᱢᱮᱱᱟ᱾ ᱱᱚᱣᱟ ᱫᱚ ᱟᱯᱮᱭᱟᱜ ᱠᱮᱨᱮᱠᱴᱟᱨ ᱯᱮ ᱩᱫᱩᱜ ᱮᱫᱟ ᱡᱮ ᱟᱯᱮ ᱪᱮᱫ ᱞᱮᱠᱟᱱ ᱦᱚᱲ ᱠᱟᱱᱟ ᱯᱮ ᱢᱮᱱᱛᱮ᱾ ᱦᱮᱸ, ᱡᱩᱫᱤ ᱟᱯᱮ ᱤᱱᱟᱹ ᱜᱮ ᱢᱮᱱᱟᱜ ᱛᱟᱯᱮᱭᱟ, ᱢᱮᱱᱠᱷᱟᱱ ᱫᱚ ᱢᱮᱛᱟ ᱠᱚᱯᱮ ᱥᱮ ᱵᱷᱟᱭ, ᱚᱠᱚᱭ ᱨᱳᱢᱟᱱ ᱟᱯᱮ ᱯᱮ ᱵᱮᱣᱦᱟᱨᱮᱫ ᱜᱮᱭᱟ, ᱢᱮᱛᱟ ᱠᱚᱯᱮ ᱟᱯᱮ ᱨᱳᱢᱟᱱ ᱟᱱᱥᱟᱭᱮᱱᱴᱤᱯᱷᱤᱠ ᱜᱮᱭᱟ᱾ ᱪᱮᱫᱟᱜ ᱯᱮ ᱢᱮᱛᱟ ᱠᱚᱣᱟ? ᱡᱮᱢᱚᱱ ᱚᱞ ᱪᱤᱠᱤ ᱨᱮ ᱪᱮᱫᱟᱜ ᱵᱟᱝ ᱱᱚᱝᱠᱟ ᱚᱞ ᱪᱤᱠᱤ ᱤᱫᱤ ᱠᱟᱛᱮ ᱯᱮ ᱢᱮᱱᱫᱟ? ᱦᱮᱸ, ᱛᱚ ᱟᱭᱢᱟ ᱨᱚᱠᱚᱢ ᱢᱮᱱᱟᱜᱼᱟ, ᱛᱚ ᱚᱱᱟ ᱪᱮᱫᱟᱜ ᱵᱟᱠᱚ ᱢᱮᱛᱟᱜ ᱠᱟᱱᱟ? ᱪᱮᱫᱟᱜ ᱠᱚ ᱢᱮᱛᱟᱜ ᱠᱟᱱᱟ ᱚᱱᱟ ᱟᱞᱯᱷᱟᱵᱮᱴ ᱞᱮᱠᱟᱛᱮ? ᱠᱟᱜᱮ ᱡᱮᱞᱮᱠᱟ ᱵᱚᱨᱱᱢᱟᱞᱟ ᱞᱮᱠᱟᱛᱮ ᱟᱞᱚ ᱠᱚ ᱢᱮᱱ ᱢᱟ, ᱥᱚᱨᱚᱱᱢᱟᱞᱟ ᱞᱮᱠᱟᱛᱮ ᱚᱱᱟ ᱫᱚ ᱪᱷᱟᱹᱴᱭᱟᱹᱨ ᱢᱮ᱾ ᱦᱮᱸ, ᱟᱫᱚ ᱠᱚ ᱢᱮᱱᱮᱜᱼᱟ ᱚᱱᱟ ᱫᱚ ᱤᱝᱞᱤᱥ ᱨᱮᱭᱟᱜ ᱟᱠᱷᱚᱨ ᱠᱟᱱᱟ, ᱚᱱᱟ ᱫᱚ ᱤᱝᱞᱤᱥ ᱞᱮᱠᱟᱜᱮ ᱚᱱᱟ ᱫᱚ ᱢᱮᱱᱟᱜ ᱟᱠᱟᱫᱟ, ᱢᱮᱱᱠᱷᱟᱱ ᱚᱱᱟ ᱥᱟᱱᱛᱟᱞᱤ ᱞᱟᱹᱜᱤᱫ ᱫᱚ ᱟᱞᱟᱜᱽ ᱛᱮ ᱢᱮᱱᱟᱜ ᱟᱠᱟᱫᱟ, ᱚᱱᱟ ᱫᱚ ᱢᱟᱱᱠᱤᱠᱚᱨᱚᱱ ᱢᱮᱱᱟᱜ ᱟᱠᱟᱫᱟ, ᱚᱱᱟ ᱫᱚᱵᱚᱱ ᱤᱠᱟᱹ ᱠᱟᱜ ᱢᱟ, ᱟᱵᱚ ᱫᱚ ᱥᱟᱱᱛᱟᱞᱤ ᱨᱮᱭᱟᱜ ᱵᱚᱱ ᱧᱮᱞ ᱢᱟ, ᱚᱱᱠᱟ ᱠᱚ ᱞᱟᱹᱭᱟ᱾ ᱩᱱᱠᱩ ᱠᱚ ᱚᱞᱮᱜᱼᱟ ᱥᱮ ᱵᱟᱝ, ᱚᱱᱟ ᱪᱮᱫ ᱞᱮᱠᱟ ᱠᱚ ᱢᱟᱱᱠᱤᱠᱚᱨᱚᱱ ᱠᱟᱫᱟ? ᱢᱟᱱᱠᱤᱠᱚᱨᱚᱱ ᱫᱚ ᱵᱟᱹᱱᱩᱜᱼᱟ ᱚᱱᱟ ᱨᱮ᱾ ᱡᱮᱞᱮᱠᱟ ᱵᱮᱣᱦᱟᱨᱚᱜ ᱠᱟᱱᱟ ᱱᱚᱣᱟ ᱨᱳᱢᱟᱱ ᱨᱮᱱᱟᱜ, ᱤᱝᱞᱤᱥ ᱯᱟᱹᱨᱥᱤ ᱨᱮ, ᱚᱱᱠᱟ ᱜᱮ ᱱᱚᱣᱟ ᱥᱟᱱᱛᱟᱲᱤ ᱯᱟᱹᱨᱥᱤ ᱨᱮ ᱠᱚ ᱵᱮᱣᱦᱟᱨ ᱟᱠᱟᱫᱟ᱾ ᱪᱮᱫ? ᱯᱟᱞᱤ ᱯᱟᱹᱨᱥᱤ, ᱢᱟᱱᱮ ᱦᱟᱯᱮ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱥᱮᱞᱮᱫ ᱞᱮᱱ ᱛᱟᱦᱮᱱᱟ᱾ ᱛᱚ ᱠᱚ ᱢᱮᱱᱮᱜᱼᱟ, ᱯᱟᱹᱨᱥᱤ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱚᱞᱪᱤᱠᱤ ᱫᱚ ᱵᱟᱝ ᱥᱮᱞᱮᱫ ᱟᱠᱟᱱᱟ, ᱯᱟᱹᱨᱥᱤ ᱜᱮ ᱥᱮᱞᱮᱫ ᱟᱠᱟᱱᱟ᱾ ᱢᱮᱱᱠᱷᱟᱱ ᱡᱩᱫᱤ ᱢᱤᱫᱴᱮᱱ ᱯᱟᱹᱨᱥᱤ ᱡᱩᱫᱤ ᱟᱵᱚ ᱚᱞ ᱛᱚᱞ ᱨᱮ ᱵᱚ ᱠᱩᱨᱩᱢᱩᱴᱩᱭᱟ, ᱢᱮᱱᱠᱷᱟᱱ ᱫᱚ ᱪᱤᱠᱤ ᱨᱮᱭᱟᱜ ᱞᱟᱹᱠᱛᱤ ᱦᱩᱭᱩᱜ ᱜᱮᱭᱟ ᱥᱮ? ᱟᱫᱚ ᱪᱮᱫ ᱛᱮᱠᱚ ᱚᱞ ᱠᱮᱭᱟ ᱥᱟᱱᱛᱟᱲᱤ ᱯᱟᱹᱨᱥᱤ? ᱡᱩᱫᱤ ᱚᱸᱰᱮ ᱥᱮᱞᱮᱫ ᱟᱠᱟᱱ ᱨᱮᱦᱚᱸ ᱪᱮᱫ ᱚᱸᱰᱮ ᱱᱟᱥᱮᱱᱟᱜ ᱦᱚᱸ ᱰᱤᱥᱠᱨᱤᱯᱥᱚᱱ ᱵᱟᱝ ᱚᱞ ᱠᱟᱱᱟ ᱡᱮ ᱪᱮᱫ ᱛᱮ ᱚᱞ ᱞᱮ ᱜᱟᱱᱚᱜᱼᱟ ᱥᱟᱱᱛᱟᱲᱤ ᱯᱟᱹᱨᱥᱤ, ᱚᱠᱟᱴᱟᱜ ᱪᱤᱠᱤ ᱛᱮ? ᱚᱞ ᱪᱤᱠᱤ ᱤᱱᱟᱹᱜ ᱟᱸᱴ ᱵᱟᱹᱱᱩᱜᱼᱟ ᱡᱮ ᱵᱟᱠᱚ ᱥᱮᱬᱟ ᱫᱟᱲᱮᱭᱟᱜᱼᱟ᱾ ᱦᱩᱰᱤᱧ ᱦᱩᱰᱤᱧ ᱜᱤᱫᱽᱨᱟᱹ ᱠᱚ ᱥᱮᱬᱟ ᱫᱟᱲᱮᱭᱟᱜᱼᱟ, ᱢᱮᱱᱠᱷᱟᱱ ᱞᱟᱹᱴᱩ ᱞᱟᱹᱴᱩ ᱯᱨᱚᱯᱷᱮᱥᱚᱨ ᱪᱮᱫᱟᱜ ᱵᱟᱠᱚ ᱥᱮᱬᱟ ᱫᱟᱲᱮᱭᱟᱜᱼᱟ? ᱟᱪᱪᱷᱟ, ᱟᱨ ᱱᱚᱣᱟ ᱠᱚ ᱢᱮᱱᱮᱜᱼᱟ, ᱡᱩᱫᱤ ᱚᱞ ᱪᱤᱠᱤ ᱛᱮᱵᱚᱱ ᱯᱟᱲᱦᱟᱜᱼᱟ, ᱟᱵᱚ ᱱᱚᱰᱮ ᱵᱚᱱ ᱞᱟᱹᱜᱩ ᱦᱚᱪᱚᱭᱟ, ᱛᱚ ᱩᱲᱤᱥᱥᱟ ᱨᱮᱱ ᱥᱮ ᱵᱟᱝᱜᱟᱞ ᱨᱮᱱ ᱱᱚᱰᱮ ᱦᱚᱲ ᱠᱚ ᱦᱤᱡᱩᱜᱼᱟ ᱢᱮᱱᱛᱮ, ᱚᱱᱠᱟ ᱠᱚ ᱞᱟᱹᱭ ᱮᱫᱟ᱾ ᱟᱨ ᱱᱚᱰᱮ ᱨᱮᱱ ᱦᱚᱲ ᱫᱚ ᱚᱠᱟ ᱛᱮᱠᱚ ᱥᱮᱱᱚᱜᱼᱟ? ᱥᱟᱱᱟᱢ ᱧᱤᱨ ᱵᱟᱹᱜᱤᱭᱟᱠᱚ ᱥᱮ ᱪᱮᱫ ᱞᱮᱠᱟ? ᱟᱫᱚ ᱱᱚᱰᱮ ᱨᱮᱱ ᱦᱚᱲ ᱚᱞ ᱪᱤᱠᱤ ᱵᱟᱠᱚ ᱵᱟᱰᱟᱭᱟ᱾ ᱛᱚ ᱚᱱᱟ ᱜᱮᱛᱚ ᱢᱮᱛᱟ ᱠᱚ ᱠᱟᱱᱟ ᱡᱮ ᱵᱟᱝ ᱪᱮᱫ ᱯᱮ, ᱱᱚᱣᱟ ᱥᱟᱱᱛᱟᱲᱤ ᱯᱟᱹᱨᱥᱤ ᱫᱚ ᱫᱮᱵᱽᱱᱟᱜᱚᱨᱤ ᱛᱮ ᱵᱟᱹᱲᱤᱡᱚᱜ ᱠᱟᱱᱟ᱾ ᱦᱳᱭ, ᱟᱫᱚ ᱠᱚ ᱞᱟᱹᱭᱟ, ᱡᱟᱦᱟᱸ ᱚᱞ ᱪᱤᱠᱤ ᱠᱚ ᱥᱟᱯᱳᱨᱴᱮᱜᱼᱟ, ᱩᱱᱠᱩ ᱜᱮ ᱥᱟᱱᱛᱟᱲ ᱠᱚ ᱨᱚᱲᱟ, ᱡᱟᱦᱟᱸᱭ ᱫᱮᱵᱽᱱᱟᱜᱚᱨᱤ ᱥᱟᱯᱳᱨᱴᱮᱜᱼᱟ, ᱩᱱᱠᱩ ᱟᱨ ᱵᱟᱝ ᱡᱟᱦᱟᱸᱭ ᱫᱮᱵᱽᱱᱟᱜᱚᱨᱤ ᱠᱚ ᱯᱟᱲᱦᱟᱜᱼᱟ, ᱩᱱᱠᱩ ᱫᱚ ᱥᱟᱱᱛᱟᱲ ᱠᱚ᱾ ᱦᱮᱸ, ᱛᱚ ᱩᱱᱠᱩ ᱚᱠᱟ ᱡᱤᱱᱤᱥ ᱠᱚ ᱧᱮᱞ ᱟᱠᱟᱫᱟ, ᱚᱠᱟ ᱡᱤᱱᱤᱥ ᱠᱚ ᱯᱟᱲᱦᱟᱣ ᱟᱠᱟᱫᱟ, ᱚᱞ ᱪᱤᱠᱤ ᱨᱮ ᱚᱱᱠᱟ ᱥᱩᱨ ᱯᱮ ᱞᱟᱹᱭᱮᱜᱼᱟ, ᱫᱮᱞᱟ ᱦᱤᱡᱩᱜ ᱯᱮ ᱟᱞᱮ ᱴᱷᱮᱱ, ᱥᱟᱢᱟᱝ ᱰᱤᱵᱮᱴ ᱠᱟᱛᱮ ᱵᱚᱱ ᱧᱮᱞᱟ ᱡᱮ ᱚᱠᱚᱭᱴᱟᱜ ᱥᱟᱹᱦᱤ ᱥᱮ ᱜᱟᱞᱟᱛ ᱵᱚᱱ ᱞᱟᱹᱭᱟ᱾ ᱪᱮᱫ ᱱᱚᱣᱟ ᱞᱟᱹᱜᱤᱫ ᱥᱟᱯᱲᱟᱣ ᱵᱚᱱ ᱛᱟᱦᱮᱱ ᱠᱷᱟᱱ ᱴᱷᱤᱠᱚᱜ ᱠᱟᱱᱟ? ᱵᱟᱝ, ᱟᱠᱚ ᱫᱚ ᱪᱮᱫ ᱞᱮᱠᱟᱱ ᱛᱮᱠᱚ ᱵᱷᱳᱴᱮᱫ? ᱡᱚᱦᱟᱨ, ᱤᱧ ᱵᱤᱡᱮᱱᱫᱨᱚ ᱦᱟᱸᱥᱫᱟ ᱟᱨ ᱥᱟᱶᱛᱮ ᱢᱮᱱᱟᱭᱟ ᱚᱱᱤᱞ ᱫᱟ᱾ ᱛᱚ ᱡᱟᱦᱟᱸ ᱥᱟᱱᱛᱟᱲ ᱯᱟᱨᱜᱟᱱᱟ ᱮᱨᱤᱭᱟ ᱠᱚ ᱡᱟᱦᱟᱸ ᱥᱳᱥᱟᱞ ᱢᱤᱰᱤᱭᱟ ᱢᱟᱫᱽᱫᱷᱚᱢ ᱛᱮ ᱵᱟᱲᱟᱭ ᱠᱟᱫᱟ ᱚᱞᱪᱤᱠᱤ ᱨᱮᱭᱟᱜ ᱨᱟᱯᱟᱪᱟᱜ ᱜᱟᱯᱟᱞᱢᱟᱨᱟᱣ ᱥᱟᱶ ᱥᱟᱶ ᱛᱮᱜᱮ, ᱟᱫᱚ ᱚᱱᱤᱞ ᱫᱟ ᱥᱟᱶ ᱛᱮᱜᱮ ᱱᱤᱝᱠᱟ ᱠᱩᱞᱤ ᱠᱩᱯᱞᱤ ᱦᱩᱭᱩᱜᱼᱟ ᱚᱞᱪᱤᱠᱤ ᱵᱟᱵᱚᱫ ᱜᱮ᱾ ᱚᱠᱟ ᱠᱚ ᱠᱩᱥᱤᱭᱟᱜ ᱠᱟᱱᱟ ᱥᱮ ᱵᱟᱠᱚ ᱠᱩᱥᱤᱭᱟᱜ ᱠᱟᱱᱟ, ᱚᱱᱟᱜᱮ ᱠᱟᱹᱴᱤᱡ ᱠᱩᱞᱤᱭᱮ ᱜᱮᱭᱟ᱾ ᱚᱱᱤᱞ ᱫᱟ, ᱡᱚᱦᱟᱨ ᱜᱮ᱾ ᱡᱚᱦᱟᱨ᱾ ᱤᱧ ᱟᱸᱡᱚᱢ ᱟᱠᱟᱫᱼᱟ ᱟᱨ ᱵᱟᱝ ᱧᱮᱞᱮᱫ ᱟᱹᱧ ᱥᱳᱥᱟᱞ ᱢᱤᱰᱤᱭᱟ ᱠᱚᱨᱮ, ᱟᱹᱰᱤ ᱛᱮᱫ ᱜᱮ ᱧᱮᱞᱚᱜᱚᱜ ᱠᱟᱱᱟ ᱡᱟᱦᱟᱸ ᱚᱞᱪᱤᱠᱤ ᱵᱟᱠᱚ ᱠᱩᱥᱤᱭᱟᱜ ᱠᱟᱱᱟ᱾ ᱟᱫᱚ ᱚᱱᱟ ᱵᱟᱵᱚᱫ ᱜᱮ ᱡᱩᱫᱤ ᱢᱤᱫ ᱵᱟᱨ ᱠᱟᱛᱷᱟᱢ ᱞᱟᱹᱭ ᱠᱮᱭᱟ, ᱟᱫᱚ ᱩᱱᱠᱩ ᱚᱠᱟ ᱴᱷᱮᱡ ᱵᱟᱠᱚ ᱠᱩᱥᱤᱭᱟᱜ ᱠᱟᱱᱟ, ᱪᱮᱫ ᱠᱟᱨᱚᱱ ᱛᱮ, ᱚᱱᱟ ᱫᱚ ᱵᱟᱲᱟᱭ ᱞᱟᱹᱠᱛᱤ ᱠᱟᱱᱟ ᱥᱮ᱾ ᱟᱢ ᱪᱮᱫ ᱞᱮᱠᱟᱢ ᱧᱮᱞ ᱟᱠᱟᱫ ᱠᱚᱣᱟ ᱤᱭᱩᱴᱤᱭᱩᱵ ᱨᱮ, ᱡᱮ ᱚᱠᱟ ᱴᱷᱮᱡ ᱵᱟᱠᱚ ᱠᱩᱥᱤᱭᱟᱜ ᱠᱟᱱᱟ? ᱱᱚᱛᱮ ᱢᱟ ᱱᱚᱣᱟ ᱟᱵᱚ ᱴᱚᱴᱷᱟ ᱢᱟ ᱟᱹᱰᱤ ᱨᱟᱹᱥᱠᱟᱹ, ᱢᱟᱱᱮ ᱟᱸᱜᱚᱪ ᱦᱩᱭ ᱠᱟᱱᱟ ᱚᱞᱪᱤᱠᱤ ᱨᱮᱱᱟᱜ, ᱟᱹᱰᱤ ᱵᱮᱥ ᱠᱚ ᱜᱟᱱ ᱫᱟ ᱯᱟᱹᱴᱷᱩᱣᱟᱹ ᱮᱢᱟᱱ ᱠᱚ᱾ ᱢᱮᱱᱠᱷᱟᱱ ᱢᱟᱱᱮ ᱥᱟᱱᱛᱟᱲ ᱯᱟᱨᱜᱟᱱᱟ ᱮᱨᱤᱭᱟ ᱤᱭᱟᱹ ᱠᱟᱛᱮ ᱢᱟᱱᱮ ᱜᱚᱴᱟ ᱠᱚ ᱜᱟᱱᱮᱜᱼᱟ, ᱢᱟᱱᱮ ᱩᱛᱛᱚᱨ ᱪᱷᱳᱴᱟ ᱱᱟᱜᱽᱯᱩᱨ ᱥᱮ ᱠᱚᱞᱦᱟᱱ ᱜᱚᱴᱟ ᱜᱮ᱾ ᱟᱫᱚ ᱯᱷᱤᱨ ᱥᱟᱱᱛᱟᱲ ᱯᱟᱨᱜᱟᱱᱟ ᱨᱮᱫᱚ ᱪᱤᱠᱟᱹᱛᱮ ᱵᱟᱠᱚ ᱜᱟᱱ ᱫᱟᱲᱮᱭᱟᱜ ᱠᱟᱱᱟ? ᱡᱮᱞᱮᱠᱟᱧ ᱢᱮᱱ ᱠᱮᱭᱟ, ᱚᱱᱟ ᱛᱟᱹᱯᱩᱜ ᱠᱮᱪᱮᱫ ᱟᱲᱟᱝ ᱨᱮᱭᱟᱜ ᱤᱫᱤ ᱠᱟᱛᱮ, ᱡᱮᱞᱮᱠᱟ ᱚᱱᱟ ᱨᱮᱱᱟᱜ ᱮᱠᱡᱟᱢᱯᱚᱞ ᱤᱧ ᱢᱮᱱ ᱠᱮᱭᱟ, ᱡᱮᱞᱮᱠᱟ ᱫᱟᱜ, ᱢᱟ, ᱱᱚᱣᱟ ᱠᱚ ᱵᱟᱝ ᱜᱟᱱᱚᱜᱼᱟ᱾ ᱟᱨ ᱚᱱᱟ ᱠᱚ ᱤᱭᱟᱹ ᱛᱮᱜᱮ ᱩᱱᱠᱩ ᱵᱤᱨᱳᱫᱷ ᱟᱹᱰᱤ ᱛᱮᱫ ᱜᱮᱠᱚ ᱢᱟᱱᱮ ᱠᱚ ᱞᱟᱜᱟᱣ ᱵᱤᱨᱳᱫᱷ᱾ ᱵᱟᱝ ᱛᱚ, ᱱᱚᱝᱠᱟ ᱠᱟᱛᱷᱟ ᱫᱚ ᱵᱟᱝ ᱠᱟᱱᱟ᱾ ᱚᱞ ᱪᱤᱠᱤ ᱡᱮ ᱢᱮᱱᱟᱜᱼᱟ, ᱚᱱᱟ ᱨᱮ ᱛᱟᱹᱯᱩᱜ ᱪᱤᱠᱤ ᱟᱲᱟᱝ ᱢᱮᱱᱟᱜᱼᱟ, ᱚᱱᱟ ᱨᱮ ᱢᱤᱫ ᱛᱷᱚᱠ ᱢᱮᱱᱟᱜᱼᱟ, ᱢᱤᱫ ᱛᱷᱚᱢ ᱨᱮ ᱢᱮᱱᱟᱜᱼᱟ᱾ ᱡᱮᱞᱮᱠᱟ ᱚᱜ ᱢᱮᱱᱟᱜᱼᱟ, ᱟᱜ ᱢᱮᱱᱟᱜᱼᱟ, ᱩᱜ ᱢᱮᱱᱟᱜᱼᱟ, ᱚᱜ ᱢᱮᱱᱟᱜᱼᱟ᱾ ᱛᱚ ᱱᱚᱣᱟ ᱛᱮ ᱜᱟᱱᱚᱜ ᱠᱟᱱᱟ᱾ ᱚᱠᱟ ᱟᱲᱟᱝ ᱥᱟᱱᱛᱟᱲᱤ ᱨᱮᱱᱟᱜ ᱛᱟᱹᱯᱩᱜᱚᱜ ᱠᱟᱱᱟ, ᱱᱚᱣᱟ ᱠᱚ ᱪᱤᱠᱟᱹᱛᱮ ᱜᱟᱱᱚᱜᱼᱟ? ᱵᱟᱝ, ᱟᱫᱚ ᱱᱤᱝᱠᱟ ᱠᱚ ᱞᱟᱹᱭᱟ, ᱫᱮᱵᱽᱱᱟᱜᱚᱨᱤ ᱫᱚ ᱠᱟ, ᱪᱟ, ᱛᱟ, ᱯᱟ ᱚᱱᱠᱟ ᱢᱮᱱᱟᱜᱼᱟ᱾ ᱟᱨ ᱡᱩᱫᱤ ᱱᱚᱣᱟ ᱜᱮ ᱚᱞᱪᱤᱠᱤ ᱛᱮᱢ ᱚᱞᱟ ᱥᱮ, ᱢᱟᱱᱮ ᱠᱟ, ᱪᱟ, ᱛᱟ, ᱯᱟ, ᱛᱚ ᱚᱱᱟ ᱜᱮ ᱚᱞᱪᱤᱠᱤ ᱛᱮ ᱚᱞ ᱞᱮᱠᱷᱟᱱ ᱚᱱᱟ ᱜᱟ, ᱡᱟ, ᱫᱟ ᱵᱟᱭ ᱦᱤᱡᱩᱜ ᱠᱟᱱᱟ᱾ ᱟᱫᱚ ᱡᱮᱞᱮᱠᱟ ᱚᱱᱮᱧ ᱢᱮᱱ ᱠᱮᱭᱟ ᱵᱟᱝ, ᱥᱟᱨᱮᱡ, ᱫᱟᱜ, ᱛᱚ ᱚᱱᱟ ᱨᱮ ᱱᱚᱝᱠᱟ ᱩᱪᱪᱟᱨᱚᱱᱚᱜ ᱠᱟᱱᱟ, ᱥᱟᱨᱮᱡ, ᱫᱟᱜ, ᱫᱟᱜ, ᱚᱱᱠᱟ ᱞᱟᱹᱭ, ᱚᱱᱟᱛᱮ ᱥᱟᱭᱮᱫ ᱚᱱᱠᱟ ᱵᱟᱠᱚ ᱠᱩᱥᱤᱭᱟᱜᱼᱟ᱾ ᱟᱫᱚ ᱵᱟᱝ, ᱚᱱᱠᱟ ᱠᱟᱛᱷᱟ ᱫᱚ ᱵᱟᱝ ᱠᱟᱱᱟ᱾ ᱡᱚᱠᱷᱚᱱ ᱤᱧ ᱢᱮᱱ ᱠᱮᱫ-ᱟᱹᱧ ᱡᱮ ᱚᱞ ᱪᱤᱠᱤ ᱨᱮ ᱛᱤᱱᱟᱹᱜ ᱪᱤᱠᱷᱱᱟᱹ ᱢᱮᱱᱟᱜᱼᱟ, ᱚᱱᱟ ᱨᱮᱭᱟᱜ ᱟᱲᱟᱝ ᱢᱮᱱᱟᱜᱼᱟ᱾ ᱛᱟᱹᱯᱩᱜ ᱟᱲᱟᱝ ᱯᱩᱥᱴᱟᱹᱜ ᱠᱟᱱ ᱜᱮᱭᱟ, ᱡᱮᱞᱮᱠᱟ ᱢᱮᱱ ᱠᱮᱫ ᱚ, ᱵᱟᱝ ᱨᱮᱠᱚᱨᱰᱚᱜ ᱠᱟᱱᱟ, ᱪᱟᱹᱞᱩ ᱜᱮᱭᱟ᱾ ᱚ, ᱴᱷᱤᱠ ᱜᱮᱭᱟ᱾ ᱚ, ᱱᱚᱣᱟ ᱠᱚ ᱡᱤᱱᱤᱥ ᱢᱮᱱᱟᱜᱼᱟ᱾ ᱛᱚ ᱡᱚᱠᱷᱚᱱ ᱱᱚᱣᱟ ᱟᱲᱟᱝ ᱢᱮᱱᱟᱜᱼᱟ ᱥᱟᱱᱛᱟᱲᱤ ᱨᱮ, ᱟᱨ ᱚᱞ ᱪᱤᱠᱤ ᱨᱮᱦᱚᱸ ᱱᱚᱣᱟ ᱨᱮ ᱵᱚᱱᱫᱮᱡ ᱢᱮᱱᱟᱜᱼᱟ, ᱢᱮᱱᱠᱷᱟᱱ ᱚᱠᱟ ᱴᱷᱮᱱ ᱫᱚ ᱵᱟᱠᱚ ᱯᱟᱲᱦᱟᱜᱼᱟ? ᱩᱱᱠᱩ ᱫᱚ ᱯᱟᱞᱮ ᱮᱴᱟᱜ ᱞᱮᱠᱟ ᱠᱚ ᱚᱱᱟ ᱠᱚ ᱯᱟᱲᱦᱟᱣᱮᱫᱼᱟ᱾ ᱩᱱᱠᱩ ᱟᱹᱲᱟᱹ ᱞᱮᱠᱟ ᱛᱮᱫᱚ ᱚᱜ ᱫᱚ ᱚᱜ ᱠᱚ ᱯᱟᱲᱦᱟᱣᱮᱫ ᱪᱮᱞᱮ, ᱚᱱᱠᱟᱜᱮ ᱩᱫ ᱫᱚ ᱩᱫ ᱠᱚ ᱯᱟᱲᱦᱟᱣᱮᱫ ᱪᱮᱞᱮ, ᱟᱡ ᱫᱚ ᱟᱡ ᱠᱚ ᱯᱟᱲᱦᱟᱣ ᱮᱫᱟ, ᱟᱨ ᱚᱵ ᱫᱚ ᱚᱵ ᱠᱚ ᱯᱟᱲᱦᱟᱣ ᱮᱫᱟ᱾ ᱯᱟᱞᱮ ᱱᱚᱜᱼᱚ ᱱᱚᱝᱠᱟ ᱠᱚ ᱯᱟᱲᱦᱟᱣ ᱞᱮᱠᱷᱟᱱ ᱫᱚ ᱵᱟᱠᱚ ᱜᱟᱱ ᱠᱮᱭᱟ, ᱢᱮᱱᱠᱷᱟᱱ ᱱᱚᱝᱠᱟ ᱫᱚ ᱵᱟᱹᱱᱩᱜᱼᱟ, ᱡᱩᱫᱟᱹ ᱜᱮ᱾ ᱟᱫᱚ ᱟᱢ ᱡᱮᱞᱮᱠᱟᱢ ᱞᱟᱹᱭ ᱫᱟ ᱚᱱᱠᱟ ᱵᱟᱹᱱᱩᱜ ᱟᱠᱟᱫᱟ, ᱢᱮᱱᱠᱷᱟᱱ ᱯᱨᱚᱯᱷᱮᱥᱟᱨ ᱠᱚ ᱥᱮ ᱚᱱᱠᱟ ᱢᱟᱨᱟᱝ ᱢᱟᱨᱟᱝ ᱜᱟᱹᱠᱷᱩᱲᱤᱭᱟᱹ ᱠᱚ, ᱩᱱᱠᱩ ᱪᱤᱠᱟᱹ ᱛᱮᱠᱚ ᱢᱮᱱ ᱫᱟᱲᱮᱭᱟᱜ ᱠᱟᱱᱟ ᱡᱮ ᱱᱚᱣᱟ ᱠᱚ ᱵᱟᱝ ᱜᱟᱱᱚᱜ ᱠᱟᱱᱟ? ᱟᱫᱚ ᱩᱱᱠᱩ ᱚᱱᱟ ᱠᱚ ᱱᱤᱡᱮ ᱛᱮ ᱪᱮᱫ ᱞᱮᱠᱟ ᱠᱚ ᱴᱷᱤᱠᱟᱹᱣ ᱠᱟᱫᱟ, ᱢᱮᱱᱠᱷᱟᱱ ᱱᱚᱣᱟ ᱫᱚ ᱢᱚᱴᱟᱢᱩᱴᱤ ᱱᱚᱣᱟ ᱪᱷᱳᱴᱟ ᱱᱟᱜᱽᱯᱩᱨ ᱨᱮᱦᱚᱸ ᱟᱨ ᱥᱟᱱᱛᱟᱲ ᱯᱟᱨᱜᱟᱱᱟ ᱪᱷᱟᱲᱟ ᱠᱟᱛᱮ ᱫᱚ ᱜᱟᱱᱮᱫ ᱜᱮᱭᱟ ᱠᱚ ᱵᱮᱥ ᱜᱮ, ᱵᱮᱥ ᱜᱮᱠᱚ ᱢᱮᱛᱟᱜ ᱠᱟᱱᱟ, ᱟᱸᱜᱚᱪ ᱟᱠᱟᱫᱟ ᱠᱚ, ᱟᱹᱰᱤ ᱨᱟᱹᱥᱠᱟᱹ ᱥᱟᱛᱟᱞᱟᱜ ᱱᱚᱣᱟ ᱚᱞᱪᱤᱠᱤ ᱥᱟᱱᱛᱟᱲᱤ ᱯᱟᱹᱨᱥᱤ ᱛᱮ᱾ ᱟᱪᱪᱷᱟ᱾ ᱟᱨ ᱱᱚᱣᱟ ᱦᱚᱸ ᱧᱮᱞ ᱧᱟᱢ ᱟᱠᱟᱱᱟ ᱥᱮ ᱚᱱᱠᱟ ᱢᱟᱱᱮ ᱵᱷᱤᱰᱤᱭᱳ ᱠᱚᱨᱮ ᱦᱚᱸ ᱥᱮ ᱡᱟᱦᱟᱸ ᱠᱚ ᱞᱟᱹᱭ ᱟᱠᱟᱫᱟ, ᱚᱞᱪᱤᱠᱤ ᱨᱮ 30ᱴᱟ ᱟᱠᱷᱚᱨ ᱢᱮᱱᱟᱜᱼᱟ᱾ ᱟᱨ ᱱᱚᱣᱟ ᱥᱟᱱᱛᱟᱲᱤ ᱨᱮ ᱡᱟᱦᱟᱸ ᱢᱩᱞ ᱢᱟᱱᱮ ᱱᱚᱣᱟ ᱡᱟᱦᱟᱸ ᱨᱳᱢᱟᱱ ᱥᱟᱶᱛᱮ ᱥᱮ ᱫᱮᱵᱽᱱᱟᱜᱚᱨᱤ ᱨᱮᱦᱚᱸ ᱵᱮᱣᱦᱟᱨᱚᱜ ᱠᱟᱱᱟ, ᱠᱷᱟᱥ ᱠᱟᱛᱮ ᱚᱱᱟ ᱨᱮᱫᱚ 59ᱴᱟ ᱢᱮᱱᱟᱜᱼᱟ ᱟᱨ ᱱᱚᱣᱟ ᱫᱚ 30ᱴᱟ ᱢᱮᱱᱟᱜᱼᱟ᱾ ᱛᱚ ᱱᱚᱣᱟ ᱢᱮᱱ ᱠᱟᱛᱮ ᱦᱚᱸ ᱛᱚ ᱱᱤᱝᱠᱟ ᱵᱤᱨᱳᱫᱷ ᱨᱮ 59 ᱠᱚ ᱞᱟᱹᱭᱮᱜᱼᱟ᱾ 59 ᱪᱮᱫ ᱢᱮᱱᱟᱜᱼᱟ ᱩᱱᱠᱩ ᱞᱮᱠᱟᱛᱮ? 59 ᱨᱮ, 59ᱴᱟ ᱢᱟᱱᱮ ᱵᱷᱚᱣᱮᱞ ᱟᱨ ᱠᱚᱱᱥᱚᱱᱮᱱᱴ ᱢᱮᱥᱟ ᱠᱟᱛᱮ 59ᱴᱟ ᱢᱮᱱᱟᱜᱼᱟ᱾ ᱟᱨ ᱚᱱᱟ ᱠᱚ ᱢᱩᱫᱽᱨᱮ ᱱᱚᱣᱟ ᱵᱷᱚᱣᱮᱞ 18ᱴᱟ ᱢᱮᱱᱟᱜᱼᱟ, ᱡᱚᱵᱠᱤ ᱚᱞᱪᱤᱠᱤ ᱨᱮᱫᱚ ᱪᱷᱚᱴᱟ ᱜᱮ ᱢᱮᱱᱟᱜᱼᱟ᱾ ᱚᱱᱟᱛᱮ ᱦᱚᱸ ᱠᱚ ᱵᱤᱨᱳᱫᱷᱮᱜᱼᱟ᱾ ᱛᱚ ᱠᱟᱛᱷᱟ ᱦᱩᱭᱩᱜ ᱠᱟᱱᱟ, ᱚᱱᱟ ᱪᱷᱚᱴᱟ ᱠᱚ ᱢᱮᱱᱫᱟ, ᱛᱚ ᱚᱱᱟ ᱫᱚ ᱪᱤᱠᱤ ᱠᱟᱱᱟ ᱥᱮ? ᱥᱟᱱᱛᱟᱲᱤ ᱟᱲᱟᱝ ᱟᱹᱰᱤ ᱡᱟᱹᱥᱛᱤ ᱜᱮᱭᱟ, ᱟᱨ ᱚᱱᱟ ᱡᱟᱯᱟᱜ ᱪᱤᱠᱤ ᱦᱚᱸ ᱢᱮᱱᱟᱜᱼᱟ᱾ ᱛᱚ ᱚᱱᱟ ᱠᱚ ᱵᱮᱣᱦᱟᱨ ᱞᱮᱠᱷᱟᱱ ᱥᱟᱱᱛᱟᱲᱤ ᱨᱮ ᱛᱤᱱᱟᱹᱜ ᱡᱮ ᱢᱩᱞ ᱟᱲᱟᱝ ᱢᱮᱱᱟᱜᱼᱟ, ᱨᱟᱦᱟ ᱟᱲᱟᱝ ᱢᱮᱱᱟᱜᱼᱟ, ᱚᱱᱟ ᱟᱹᱰᱤ ᱵᱮᱥ ᱯᱩᱥᱴᱟᱹᱜ ᱠᱟᱱᱟ᱾ ᱦᱮᱸ, ᱟᱫᱚ ᱯᱟᱥᱮ ᱱᱚᱣᱟ 18ᱴᱟ ᱢᱮᱱᱟᱜᱼᱟ᱾ ᱟᱫᱚ ᱱᱚᱣᱟ 18ᱴᱟ ᱨᱮ ᱱᱚᱣᱟ ᱨᱮ ᱠᱚᱢᱯᱮᱨᱤᱡᱚᱱ ᱠᱟᱛᱮ ᱧᱮᱞᱟ, ᱟᱨ ᱱᱚᱣᱟ ᱚᱞᱪᱤᱠᱤ ᱨᱮ ᱪᱷᱚᱴᱟ ᱢᱮᱱᱟᱜᱼᱟ᱾ ᱟᱫᱚ ᱦᱩᱭ ᱫᱟᱲᱮᱭᱟᱜᱼᱟ ᱯᱟᱥᱮ ᱡᱟᱦᱟᱸ ᱛᱤᱱᱟᱹᱜ ᱚᱱᱟ ᱵᱷᱚᱣᱮᱞ ᱞᱮᱠᱟᱛᱮ ᱚᱱᱟ ᱦᱟᱞᱟᱝ ᱨᱟᱠᱟᱵ ᱠᱟᱱᱟ ᱟᱹᱲᱟᱹ ᱠᱚ ᱥᱮ ᱥᱟᱵᱟᱫ ᱠᱚ, ᱛᱚ ᱚᱱᱠᱟ ᱫᱚ ᱯᱟᱥᱮ ᱵᱟᱝ ᱜᱟᱱᱚᱜ ᱠᱟᱱᱟ, ᱚᱱᱟ ᱪᱷᱚᱴᱟ ᱛᱮᱫᱚ ᱵᱟᱭ ᱜᱟᱱ ᱦᱚᱪᱚᱭᱟ᱾ ᱚᱱᱟ ᱞᱟᱹᱜᱤᱫ ᱫᱚ ᱢᱩᱞ ᱢᱟᱱᱮ ᱩᱪᱟᱨ, ᱢᱟᱱᱮ ᱚᱱᱟ ᱩᱪᱟᱨᱚᱱ ᱠᱚ ᱦᱮᱡ ᱦᱚᱪᱚ ᱞᱟᱹᱜᱤᱫ ᱫᱚ 18ᱴᱟ ᱮᱠᱫᱚᱢ ᱡᱟᱹᱨᱩᱲᱚᱜ ᱠᱟᱱᱟ᱾ ᱛᱚ 18ᱴᱟ ᱦᱮᱡ ᱡᱟᱹᱨᱩᱲ ᱠᱟᱱᱟ, ᱢᱮᱱᱠᱷᱟᱱ ᱫᱚ ᱟᱫᱚ ᱫᱮᱵᱽᱱᱟᱜᱚᱨᱤ ᱥᱮ ᱨᱳᱢᱟᱱ ᱛᱮ ᱚᱞᱚᱜ ᱠᱟᱱᱟ, ᱚᱱᱟ ᱫᱚ ᱪᱮᱫ 18ᱴᱟ ᱵᱷᱚᱣᱮᱞ ᱠᱚ ᱵᱮᱱᱟᱣ ᱠᱟᱫᱟ? ᱢᱟᱱᱮ 18ᱴᱤ ᱵᱷᱚᱣᱮᱞ ᱞᱮᱴᱟᱨᱥ ᱢᱮᱱᱟᱜᱼᱟ ᱥᱮ ᱪᱮᱫ ᱞᱮᱠᱟ? ᱚᱱᱠᱟ ᱦᱩᱭ ᱠᱚᱜᱼᱟ, ᱚᱱᱟ ᱛᱮᱜᱮ ᱵᱤᱨᱳᱫᱷ ᱨᱮᱦᱚᱸ ᱢᱮᱱᱟᱜ ᱠᱚᱣᱟ᱾ ᱵᱟᱝ ᱛᱚ, ᱡᱚᱠᱷᱚᱱ 18ᱴᱤ ᱵᱷᱚᱣᱮᱞᱥ ᱦᱩᱭᱩᱜᱼᱟ ᱱᱚᱣᱟ ᱨᱳᱢᱟᱱ ᱟᱞᱯᱷᱟᱵᱮᱴ ᱨᱮ, ᱢᱮᱱᱠᱷᱟᱱ ᱫᱚ ᱛᱤᱱᱟᱹᱜ ᱥᱟᱨᱮᱡ ᱮᱱᱟ? ᱛᱚ ᱚᱱᱠᱟ ᱠᱟᱛᱷᱟ ᱵᱟᱝ ᱠᱟᱱᱟ, ᱛᱤᱱᱟᱹᱜ ᱡᱮ ᱟᱲᱟᱝ ᱢᱮᱱᱟᱜᱼᱟ, ᱚᱱᱟ ᱟᱲᱟᱝ ᱚᱞ ᱪᱤᱠᱤ ᱛᱮ ᱟᱹᱰᱤ ᱵᱮᱥ ᱯᱩᱥᱴᱟᱹᱜ ᱠᱟᱱᱟ᱾ ᱩᱱᱠᱩᱣᱟᱜ ᱡᱮ ᱱᱚᱣᱟ ᱫᱟᱹᱵᱤ ᱠᱚ ᱢᱮᱱᱫᱟ, ᱱᱚᱣᱟ ᱫᱚ ᱵᱟᱝ᱾ ᱢᱮᱱᱫᱚ ᱚᱱᱟ ᱨᱮᱭᱟᱜ ᱟᱠᱷᱚᱨ ᱫᱚ ᱡᱮᱞᱮᱠᱟ ᱞᱟᱹᱭᱟᱠᱚ ᱮᱲ ᱵᱟᱝ ᱴᱷᱤᱠᱟ ᱥᱮ ᱩᱬ ᱵᱟᱝ ᱴᱷᱤᱠᱟ, ᱟᱫᱚ ᱟᱠᱚ ᱦᱤᱥᱟᱹᱵ ᱛᱮ ᱮᱲᱮ ᱫᱚ ᱪᱮᱫ ᱠᱚ ᱢᱮᱛᱟᱜ ᱠᱟᱱᱟ? ᱡᱚᱠᱷᱚᱱ ᱡᱩᱫᱤ ᱟᱠᱚ ᱡᱟᱦᱟᱸᱭ ᱦᱚᱲ ᱡᱟᱦᱟᱱᱟᱜ ᱡᱤᱱᱤᱥ ᱮᱲᱮ ᱠᱟᱫᱮᱭᱟ, ᱢᱮᱱᱠᱷᱟᱱ ᱩᱱᱤ ᱵᱮᱣᱦᱟᱨᱟᱭ ᱥᱮ ᱵᱟᱝ ᱚᱱᱛᱮ? ᱩᱱᱤ ᱵᱟᱨ ᱫᱷᱟᱣ ᱮᱲᱮ ᱠᱟᱫᱮᱭᱟ ᱠᱚ, ᱛᱚ ᱚᱱᱟ ᱪᱮᱫ ᱢᱮᱱᱮ ᱦᱩᱭᱱᱟ? ᱪᱮᱫ ᱵᱚᱛᱚᱨ ᱜᱮᱭᱟ ᱥᱮ ᱢᱟᱱᱮ ᱱᱚᱣᱟ ᱥᱤᱢᱯᱚᱞ ᱡᱮ ᱢᱤᱱᱤᱝ ᱢᱮᱱᱟᱜᱼᱟ, ᱚᱱᱠᱟ ᱜᱮ? ᱦᱮᱸ, ᱟᱫᱚ ᱢᱤᱫᱴᱮᱱ ᱵᱷᱤᱰᱤᱭᱳ ᱚᱱᱠᱟᱧ ᱧᱮᱞ ᱵᱟᱲᱟ ᱠᱮᱫ ᱛᱟᱠᱚᱣᱟ᱾ ᱚᱱᱟᱨᱮ, ᱚᱱᱟ ᱵᱷᱤᱰᱤᱭᱳ, ᱚᱱᱟ ᱤᱭᱩᱴᱩᱵᱟᱨᱟᱜ ᱧᱩᱛᱩᱢ ᱫᱚ ᱦᱟᱸᱜ ᱵᱟᱹᱧ ᱞᱟᱹᱭᱟ᱾ ᱟᱫᱚ ᱩᱱᱤ ᱫᱚ ᱚᱲᱟᱜ ᱚᱲᱟᱜ ᱮ ᱪᱟᱞᱟᱣ ᱠᱚᱣᱟ, ᱢᱟᱱᱮ ᱚᱲᱟᱜ ᱚᱲᱟᱜ ᱮ ᱪᱟᱞᱟᱣ ᱠᱚ ᱛᱟᱦᱮᱱᱟ ᱟᱨ ᱩᱫᱩᱜ ᱟᱠᱚ ᱠᱟᱱ ᱛᱟᱦᱮᱱᱟ, ᱱᱚᱣᱟ ᱫᱚ ᱪᱮᱫ ᱠᱟᱱᱟ᱾ ᱟᱫᱚ ᱞᱟᱹᱭ ᱠᱚ ᱛᱟᱦᱮᱱᱟ, ᱱᱚᱣᱟ ᱫᱚ ᱮᱲ ᱠᱟᱱᱟ᱾ ᱟᱫᱚ ᱠᱚ ᱞᱟᱸᱫᱟ ᱟᱜ ᱠᱟᱱ ᱛᱟᱦᱮᱱᱟ᱾ ᱟᱫᱚ ᱚᱱᱟ ᱮᱲ ᱢᱮᱱ ᱠᱟᱛᱮ ᱜᱮ ᱟᱫᱚ ᱚᱱᱠᱟ ᱦᱚᱞᱟ ᱢᱟᱦᱫᱮᱨ ᱟᱨᱚ ᱢᱤᱫᱴᱮᱱ ᱵᱷᱤᱰᱤᱭᱳ ᱧᱮᱞ ᱠᱮᱜᱼᱟ, ᱛᱚ ᱚᱱᱟ ᱨᱮᱭᱟᱜ ᱜᱮ ᱢᱤᱫᱴᱮᱱ ᱯᱩᱨᱟᱹ ᱠᱚᱱᱴᱮᱱᱴ ᱠᱚ ᱵᱮᱱᱟᱣ ᱠᱮᱜᱼᱟ᱾ ᱩᱱᱠᱩᱣᱟᱜ ᱫᱚ ᱵᱟᱹᱲᱤᱡ ᱩᱭᱦᱟᱹᱨ ᱢᱮᱱᱟᱜᱼᱟ, ᱚᱱᱟ ᱵᱟᱹᱲᱤᱡ ᱩᱭᱦᱟᱹᱨ ᱛᱮᱜᱮ ᱩᱱᱠᱩ ᱮᱴᱟᱜ ᱞᱮᱠᱟ ᱠᱚ ᱢᱚᱱᱮᱭᱮᱫᱟ, ᱢᱮᱱᱠᱷᱟᱱ ᱟᱠᱚ ᱜᱮᱠᱚ ᱨᱚᱲ ᱮᱫᱟ, ᱮᱲ ᱮᱲᱮ ᱨᱚᱲᱮᱫ ᱜᱮᱭᱟ ᱠᱚ᱾ ᱥᱟᱱᱛᱟᱲ ᱯᱟᱨᱜᱟᱱᱟ ᱨᱮᱦᱚᱸ ᱚᱱᱠᱟ ᱵᱟᱠᱚ ᱨᱚᱲ ᱮᱫᱟ ᱥᱮ? ᱪᱮᱫ ᱞᱮᱠᱟ? ᱡᱩᱫᱤ ᱡᱟᱦᱟᱸᱭ 2-3 ᱴᱟᱠᱟᱭ, ᱡᱩᱫᱤ ᱦᱤᱱᱫᱤ ᱞᱮᱠᱟᱛᱮ ᱵᱚᱱ ᱧᱮᱞᱟ, ᱢᱮᱱᱠᱷᱟᱱ ᱴᱷᱮᱠ ᱦᱚᱪᱚᱭᱮᱱᱟ, ᱢᱮᱱᱠᱷᱟᱱ ᱥᱟᱱᱛᱟᱲᱤ ᱛᱮ ᱪᱮᱫ ᱨᱚᱲᱟ? ᱮᱲᱮ ᱦᱚᱪᱚᱭᱮᱱᱟ ᱵᱟᱝ? ᱢᱮᱱ ᱜᱮᱭᱟ ᱵᱚ ᱥᱮ? ᱡᱮ ᱥᱟᱱᱛᱟᱲ ᱯᱟᱨᱜᱟᱱᱟ ᱱᱚᱣᱟ ᱟᱹᱲᱟᱹ ᱵᱟᱠᱚ ᱵᱮᱵᱚᱦᱟᱨᱟ? ᱡᱚᱠᱷᱚᱱ ᱠᱚ ᱵᱮᱵᱚᱦᱟᱨᱟ, ᱢᱮᱱᱠᱷᱟᱱ ᱮᱲᱮ ᱨᱮᱭᱟᱜ ᱱᱚᱣᱟ ᱤᱫᱤ ᱠᱟᱛᱮ ᱤᱧᱟᱹᱜ ᱨᱟᱯᱟᱪᱟᱜ ᱪᱟᱞᱟᱜᱼᱟ᱾ ᱦᱮᱸ, ᱟᱫᱚ ᱯᱟᱥᱮᱡ ᱚᱱᱠᱟ ᱵᱩᱡᱷᱟᱹᱜ ᱠᱟᱱᱟ ᱚᱱᱟᱛᱮ᱾ ᱩᱱᱠᱩᱣᱟᱜ ᱱᱚᱣᱟ ᱥᱩᱢᱩᱝ ᱯᱨᱚᱯᱮᱜᱮᱱᱰᱟ ᱠᱟᱱᱟ, ᱟᱥᱚᱞ ᱠᱟᱛᱷᱟ ᱪᱮᱫ ᱦᱚᱸ ᱵᱟᱠᱚ ᱴᱷᱤᱠᱟᱹᱭᱮᱫᱟ᱾ ᱩᱱᱠᱩ ᱚᱠᱟ ᱠᱟᱛᱷᱟ ᱠᱚ ᱞᱟᱹᱭ ᱟᱠᱚ ᱠᱟᱱᱟ, ᱟᱠᱚ ᱱᱤᱡᱮ ᱛᱮᱠᱚ ᱩᱭᱦᱟᱹᱨ ᱮᱫᱟ, ᱚᱱᱟᱜᱮ ᱥᱟᱹᱨᱤ ᱠᱚ ᱢᱚᱱᱮᱭᱮᱫᱟ᱾ ᱢᱮᱱᱠᱷᱟᱱ ᱪᱮᱫ ᱦᱚᱸ ᱱᱚᱝᱠᱟ ᱵᱚᱛᱚᱨ ᱡᱤᱱᱤᱥ ᱞᱮᱠᱟ ᱡᱤᱱᱤᱥ ᱵᱟᱝ ᱠᱟᱱᱟ ᱱᱚᱣᱟ ᱮᱲ᱾ ᱟᱪᱪᱷᱟ, ᱱᱚᱣᱟ ᱜᱮ ᱯᱷᱤᱨ ᱛᱟᱹᱯᱩᱜ ᱨᱮᱭᱟᱜ ᱜᱮ ᱟᱨᱦᱚᱸ ᱞᱟᱝ ᱢᱮᱱᱟ᱾ ᱱᱚᱣᱟ ᱡᱟᱦᱟᱸ ᱯᱩᱱᱭᱟᱹ ᱢᱮᱱᱟᱜᱼᱟ, ᱚ, ᱟ, ᱩ, ᱚ, ᱟᱨ ᱡᱟᱦᱟᱸ ᱱᱚᱣᱟ ᱠᱟ, ᱪᱟ, ᱛᱟ, ᱯᱟ ᱫᱮᱵᱽᱱᱟᱜᱚᱨᱤ ᱨᱮᱭᱟᱜ, ᱟᱫᱚ ᱱᱚᱜᱼᱚ ᱱᱚᱣᱟ ᱠᱤᱱ ᱜᱮ ᱟᱫᱚ ᱢᱮᱪ ᱵᱟᱝ ᱢᱮᱪᱚᱜ ᱠᱟᱱ ᱫᱚ᱾ ᱩᱱᱠᱩᱣᱟᱜ ᱵᱟᱝ ᱢᱤᱫᱚᱜᱼᱟ᱾ ᱪᱮᱫᱟᱜ ᱢᱤᱫᱚᱜᱼᱟ? ᱩᱱᱠᱩ ᱡᱚᱠᱷᱚᱱ ᱦᱟᱞᱟᱝ ᱛᱮ ᱟᱠᱚ ᱞᱮᱠᱟ ᱛᱮᱠᱚ ᱢᱮᱱᱫᱟ ᱡᱮ ᱵᱟᱝ, ᱛᱟᱹᱯᱩᱜ ᱠᱟᱱ ᱛᱟᱠᱚᱣᱟ ᱠᱮᱪᱮᱫ ᱟᱲᱟᱝ, ᱢᱮᱱᱠᱷᱟᱱ ᱚᱱᱠᱟ ᱨᱩᱞ ᱜᱮ ᱵᱟᱹᱱᱩᱜᱼᱟ᱾ ᱩᱱᱠᱩ ᱫᱮᱵᱽᱱᱟᱜᱚᱨᱤ ᱵᱮᱥ ᱛᱮ ᱵᱟᱠᱚ ᱴᱷᱤᱠᱟᱹᱣ ᱠᱟᱫᱟ, ᱦᱟᱞᱟᱝ ᱛᱮ ᱛᱤᱱ ᱨᱮᱦᱚᱸ ᱠᱮᱪᱮᱫ ᱟᱲᱟᱝ ᱵᱟᱝ ᱛᱟᱹᱯᱩᱜᱚᱜᱼᱟ᱾ ᱟᱫᱚ ᱮᱱᱛᱮ ᱨᱮᱦᱚᱸ ᱟᱫᱚ ᱡᱚᱠᱷᱚᱱ ᱫᱮᱵᱽᱱᱟᱜᱚᱨᱤ ᱛᱮ ᱯᱟᱲᱦᱟᱣ ᱠᱚ ᱦᱮᱣᱟ ᱟᱠᱟᱱᱟ, ᱟᱫᱚ ᱫᱮᱵᱽᱱᱟᱜᱚᱨᱤ ᱛᱮ ᱯᱟᱲᱦᱟᱣ ᱟᱠᱟᱱ ᱞᱮᱠᱷᱟᱱ ᱟᱫᱚ ᱚᱱᱟᱨᱮ ᱚᱱᱟ ᱡᱮᱞᱮᱠᱟ ᱵᱟ ᱟᱰᱟ ᱚᱞᱚᱜᱚᱜᱼᱟ ᱥᱮ ᱟ ᱟᱹᱪᱩᱨ, ᱟᱫᱚ ᱚᱱᱟᱨᱮ ᱡᱚᱠᱷᱚᱱ ᱡᱟᱦᱟᱸᱭ ᱠᱚ ᱯᱟᱲᱦᱟᱣᱟ ᱥᱮ, ᱚᱱᱠᱟ ᱧᱮᱞᱚᱜ ᱠᱟᱱᱟ ᱡᱮ ᱚᱱᱟ ᱨᱮᱫᱚ ᱠᱚᱱᱥᱚᱱᱮᱱᱴ, ᱢᱟᱱᱮ ᱠᱚᱱᱥᱚᱱᱮᱱᱴ ᱚᱜ ᱠᱟᱱᱟ ᱥᱮ, ᱡᱟᱦᱟᱸ ᱫᱚ ᱛᱟᱹᱯᱩᱜ ᱠᱮᱪᱮᱫ ᱟᱲᱟᱝ, ᱟᱫᱚ ᱚᱱᱟᱨᱮ ᱵᱷᱳᱭᱮᱞ ᱵᱟᱹᱱᱩᱜᱼᱟ, ᱟᱫᱚ ᱚᱦᱚᱜ ᱦᱚᱸ ᱵᱟᱹᱱᱩᱜ ᱜᱮᱭᱟ, ᱢᱮᱱᱠᱷᱟᱱ ᱚᱱᱟ ᱫᱚ ᱚᱠᱟ ᱞᱮᱠᱟ ᱧᱮᱞᱚᱜ ᱠᱟᱱᱟ? ᱜᱟ ᱞᱮᱠᱟ, ᱡᱮᱞᱮᱠᱟ ᱟᱜᱪᱩ ᱥᱮ ᱵᱟᱜᱰᱟᱭ, ᱚᱱᱠᱟ᱾ ᱟᱨ ᱡᱩᱫᱤ ᱱᱚᱣᱟ ᱜᱮ ᱫᱮᱵᱽᱱᱟᱜᱚᱨᱤ ᱨᱮ ᱚᱞᱮᱜᱼᱟ, ᱵᱟᱜᱰᱟᱭ, ᱢᱮᱱᱫᱚ ᱵᱟ ᱨᱮ ᱟᱠᱟᱨ ᱟᱨ ᱠᱟ ᱦᱟᱞᱟᱱᱛ ᱦᱩᱭᱱᱟ, ᱟᱨ ᱰᱟ ᱟᱠᱟᱨ ᱟᱨ ᱭᱟ, ᱵᱟᱜᱰᱟᱭ, ᱱᱚᱜᱼᱚ ᱱᱚᱝᱠᱟ᱾ ᱛᱚ ᱱᱚᱜᱼᱚ ᱱᱚᱝᱠᱟ ᱱᱚᱣᱟ ᱨᱮᱫᱚ ᱵᱟᱜᱰᱟᱭ ᱟᱨ ᱦᱟᱱᱟ ᱨᱮᱫᱚ ᱚᱜ ᱪᱟᱞᱟᱣ, ᱢᱟᱱᱮ ᱜᱟᱭ ᱨᱮ ᱪᱟᱞᱟᱣ᱾ ᱱᱚᱣᱟ ᱫᱚ ᱚᱠᱟ ᱞᱮᱠᱟ ᱵᱟᱝ ᱢᱤᱪᱚᱜ ᱠᱟᱱ ᱫᱚ? ᱵᱟᱝ, ᱦᱩᱭᱩᱜ ᱜᱮᱭᱟ᱾ ᱱᱚᱣᱟ ᱨᱮ ᱨᱩᱞ ᱢᱮᱱᱟᱜᱼᱟ᱾ ᱥᱟᱱᱛᱟᱲᱤ ᱡᱚᱠᱷᱚᱱ ᱟᱲᱟᱝ ᱯᱩᱥᱴᱟᱹᱣ ᱥᱟᱺᱦᱤᱡ ᱚᱞᱚᱜ ᱨᱮᱭᱟᱜ ᱦᱚᱨᱟ ᱵᱚᱱ ᱧᱮᱞᱟ, ᱢᱮᱱᱠᱷᱟᱱ ᱫᱚ ᱱᱚᱣᱟ, ᱚᱱᱟ ᱯᱩᱥᱴᱟᱹᱣ ᱞᱟᱹᱜᱤᱫ, ᱢᱟᱱᱮ ᱚᱠᱟᱴᱟᱜ ᱡᱤᱱᱤᱥ ᱛᱟᱹᱯᱩᱜ ᱠᱟᱱᱟ, ᱚᱱᱟ ᱩᱫᱽᱜᱟᱹᱣ ᱞᱟᱹᱜᱤᱫ ᱫᱚ ᱚᱦᱚᱜ ᱨᱮᱭᱟᱜ ᱵᱮᱣᱦᱟᱨ ᱦᱩᱭᱩᱜᱼᱟ ᱟᱨ ᱨᱟᱦᱟ ᱨᱮᱭᱟᱜ᱾ ᱛᱤᱱ ᱦᱟᱹᱵᱤᱡ ᱨᱟᱦᱟ ᱟᱨ ᱚᱦᱚᱜ ᱵᱟᱝ ᱵᱮᱣᱦᱟᱨᱚᱜᱼᱟ, ᱩᱱ ᱦᱟᱹᱵᱤᱡ ᱫᱚ ᱚᱱᱟ ᱡᱮ ᱚᱜ ᱢᱮᱛᱟᱜ ᱠᱟᱱᱟ ᱵᱚ, ᱟᱡ ᱟᱨ ᱩᱫ ᱟᱨ ᱚᱜ ᱢᱮᱱᱟᱜᱼᱟ, ᱚᱱᱟ ᱨᱮ ᱚᱱᱠᱟ ᱜᱮ ᱛᱟᱦᱮᱱᱟ᱾ ᱢᱟᱱᱮ ᱡᱮᱞᱮᱠᱟ ᱛᱟᱹᱯᱩᱜ ᱟᱲᱟᱝ, ᱪᱤᱠᱤ, ᱛᱟᱹᱯᱩᱜ ᱟᱲᱟᱝ ᱚᱱᱟ ᱤᱭᱟᱹᱭ ᱜᱟᱱ ᱦᱚᱪᱚᱭᱮᱫᱟᱭ, ᱯᱷᱚᱴᱮᱞ ᱦᱚᱪᱚᱭᱮᱫᱟᱭ, ᱚᱱᱠᱟ ᱜᱮ ᱛᱟᱦᱮᱱᱟ᱾ ᱛᱤᱱ ᱦᱟᱹᱵᱤᱡ ᱚᱦᱚᱜ ᱟᱨ ᱨᱟᱦᱟ ᱟᱲᱟᱝ ᱵᱟᱵᱚ ᱵᱮᱣᱦᱟᱨᱟ, ᱚᱱᱟ ᱥᱟᱶᱛᱮ, ᱢᱟᱱᱮ ᱚᱱᱟ ᱛᱟᱭᱱᱚᱢ, ᱚᱱᱟ ᱠᱟᱛᱮ, ᱛᱟᱭᱱᱚᱢ ᱛᱮ᱾ ᱟᱪᱪᱷᱟ, ᱟᱨ ᱱᱚᱣᱟ ᱦᱚᱸᱠᱚ ᱞᱟᱹᱭᱟ, ᱱᱚᱣᱟ ᱚᱞᱪᱤᱠᱤ ᱫᱚ ᱵᱷᱟᱥᱟ ᱢᱮᱱ ᱛᱮᱫᱚ ᱵᱟᱝ ᱵᱮᱱᱟᱣ ᱟᱠᱟᱱᱟ, ᱱᱚᱣᱟ ᱫᱚ ᱩᱲᱤᱥᱥᱟ ᱨᱮᱭᱟᱜ ᱞᱤᱯᱤ ᱠᱟᱱᱟ, ᱚᱸᱰᱮᱱᱟᱜ ᱵᱳᱞᱤ ᱞᱮᱠᱟᱛᱮ ᱵᱮᱱᱟᱣ ᱟᱠᱟᱱᱟ᱾ ᱚᱱᱟᱛᱮ ᱱᱚᱰᱮ ᱥᱟᱱᱛᱟᱲ ᱯᱟᱨᱜᱟᱱᱟ ᱨᱮ ᱥᱮ ᱩᱛᱛᱚᱨ ᱱᱟᱠᱷᱟ ᱨᱮᱫᱚ ᱵᱟᱝ ᱜᱟᱱᱚᱜ ᱠᱟᱱᱟ, ᱚᱱᱟ ᱵᱟᱵᱚᱫ ᱪᱮᱫ ᱮᱢ ᱞᱟᱹᱭᱟ? ᱵᱟᱝ, ᱱᱚᱝᱠᱟ ᱠᱟᱛᱷᱟ ᱵᱟᱝ ᱠᱟᱱᱟ᱾ ᱚᱸᱰᱮ ᱡᱮ ᱢᱮᱱᱟᱜ ᱠᱚᱣᱟ, ᱩᱱᱠᱩ ᱡᱮᱞᱮᱠᱟ ᱠᱚ ᱦᱟᱹᱴᱤᱧᱮᱫ ᱠᱚᱣᱟ, ᱪᱤᱱᱜᱟᱹᱭᱮᱫ ᱠᱚᱣᱟ ᱠᱚ, ᱥᱟᱣᱩᱛᱷ ᱨᱤᱡᱮᱱ ᱨᱮ, ᱱᱚᱨᱛᱷ ᱨᱤᱡᱮᱱ ᱨᱮ ᱢᱮᱱ ᱠᱟᱛᱮ ᱠᱚ ᱦᱟᱹᱴᱤᱧᱮᱫ ᱠᱚᱣᱟ, ᱢᱮᱱᱠᱷᱟᱱ ᱱᱚᱝᱠᱟ ᱠᱟᱛᱷᱟ ᱦᱚᱸ ᱵᱟᱝ ᱠᱟᱱᱟ᱾ ᱚᱠᱟ ᱥᱟᱱᱛᱟᱲᱤ ᱨᱮᱭᱟᱜ ᱟᱲᱟᱝ ᱡᱮ ᱢᱮᱱᱟᱜᱼᱟ, ᱚᱱᱟ ᱞᱮᱠᱟ ᱛᱮᱜᱮ ᱚᱞᱪᱤᱠᱤ ᱛᱮᱭᱟᱨ ᱟᱠᱟᱱᱟ᱾ ᱟᱨ ᱜᱟᱱᱚᱜ ᱠᱟᱱ ᱜᱮᱭᱟ᱾ ᱚᱱᱛᱮ ᱨᱮᱱ ᱦᱚᱲ ᱦᱚᱸ ᱛᱤᱱᱟᱹᱜ ᱵᱚ ᱨᱚᱲ ᱮᱫᱟ ᱥᱟᱱᱛᱟᱲᱤ, ᱚᱱᱟ ᱟᱲᱟᱝ ᱢᱮᱪᱚᱜ ᱠᱟᱱᱟ᱾ ᱟᱫᱚ ᱠᱚ ᱢᱮᱱᱟ, ᱱᱚᱣᱟ ᱫᱚ ᱵᱳᱞᱤ ᱦᱤᱥᱟᱹᱵ ᱛᱮ ᱵᱮᱱᱟᱣ ᱠᱟᱱᱟ, ᱟᱫᱚ ᱵᱟᱝᱜᱮ ᱜᱟᱱᱚᱜ ᱠᱟᱱᱟ᱾ ᱵᱟᱝ, ᱵᱟᱝ, ᱱᱚᱝᱠᱟ ᱵᱟᱝ ᱥᱟᱹᱨᱤᱭᱟ᱾ ᱛᱤᱱᱟᱹᱜ ᱯᱟᱹᱨᱥᱤ ᱵᱚ ᱢᱮᱱ, ᱪᱟᱦᱮ ᱵᱳᱞᱤ ᱵᱚ ᱢᱮᱱᱟ, ᱱᱚᱣᱟ ᱟᱲᱟᱝ ᱥᱟᱱᱟᱢ ᱧᱟᱢᱚᱜᱼᱟ ᱚᱞᱪᱤᱠᱤ ᱨᱮ᱾ ᱦᱮᱸ, ᱟᱫᱚ ᱠᱚ ᱢᱮᱱᱫᱟ, ᱚᱱᱟ, ᱢᱟᱱᱮ, ᱵᱳᱞᱤ ᱜᱮ ᱵᱟᱞᱮ ᱠᱩᱥᱤᱭᱟᱜ ᱠᱟᱱᱟ᱾ ᱛᱚ, ᱵᱳᱞᱤ ᱜᱮ ᱵᱟᱠᱚ ᱠᱩᱥᱤᱭᱟᱜ ᱠᱟᱱ ᱫᱚ, ᱚᱱᱟ ᱫᱚ ᱚᱞᱪᱤᱠᱤ ᱵᱟᱠᱚ ᱠᱩᱥᱤᱭᱟᱜ ᱠᱟᱱᱟ᱾ ᱛᱚ, ᱵᱳᱞᱤ ᱵᱟᱠᱚ ᱠᱩᱥᱤᱭᱟᱜ ᱠᱟᱱᱟ, ᱢᱮᱱᱠᱷᱟᱱ ᱚᱠᱚᱭ ᱢᱮᱛᱟ ᱠᱚ ᱠᱟᱱᱟ ᱡᱮ ᱦᱟᱱᱛᱮ ᱨᱮᱱᱟᱜ ᱵᱳᱞᱤ ᱞᱮᱠᱟᱛᱮ ᱟᱠᱚ ᱠᱚ ᱨᱚᱲ ᱢᱟ? ᱩᱱᱠᱩ ᱚᱸᱰᱮᱱᱟᱜ ᱡᱟᱦᱟᱸᱴᱟᱜ ᱱᱤᱡᱮᱨ ᱟᱠᱚᱣᱟᱜ ᱠᱟᱱᱟ, ᱚᱱᱠᱟ ᱜᱮᱠᱚ ᱨᱚᱲ ᱢᱟ᱾ ᱚᱱᱟ ᱵᱮᱣᱦᱟᱨ ᱛᱮᱫᱚ ᱱᱟᱥᱮᱱᱟᱜ ᱦᱚᱸ ᱮᱴᱠᱮᱴᱚᱬᱮ ᱵᱟᱝ ᱦᱩᱭᱩᱜᱼᱟ᱾ ᱟᱫᱚ ᱠᱚ ᱢᱮᱱᱟ, ᱦᱟᱱᱟ ᱱᱟᱠᱷᱟ ᱨᱮᱭᱟᱜ ᱡᱩᱫᱤ, ᱢᱟᱱᱮ, ᱚᱞ ᱪᱤᱠᱤ ᱫᱚ ᱦᱟᱱᱟ ᱱᱟᱠᱷᱟ ᱨᱮᱭᱟᱜ, ᱡᱩᱫᱤ ᱟᱵᱚ ᱚᱞ ᱪᱤᱠᱤ ᱵᱚ ᱵᱮᱣᱦᱟᱨᱟ, ᱛᱚ ᱟᱵᱚ ᱦᱚᱸ ᱩᱱᱠᱩ ᱞᱮᱠᱟ ᱵᱚ ᱵᱮᱱᱟᱜᱼᱟ, ᱚᱱᱠᱟ ᱠᱚ ᱞᱟᱹᱭᱟ᱾ ᱵᱟᱝ, ᱱᱚᱣᱟ ᱫᱤᱱ ᱫᱚ ᱵᱟᱝ ᱦᱩᱭᱩᱜᱼᱟ, ᱱᱩᱠᱩ ᱯᱨᱚᱯᱮᱜᱮᱱᱰᱟ ᱠᱚ ᱯᱟᱥᱱᱟᱣ ᱮᱫᱟ᱾ ᱱᱚᱣᱟ ᱨᱮ ᱥᱟᱱᱟᱢ ᱠᱚ ᱦᱮᱸ, ᱟᱫᱚ ᱠᱚ ᱢᱮᱱᱟ, ᱱᱚᱣᱟ ᱫᱮᱵᱽᱱᱟᱜᱽᱨᱤ ᱛᱮᱜᱮ ᱟᱹᱰᱤ ᱢᱚᱡᱽ ᱞᱮ ᱜᱟᱱᱮᱜᱼᱟ, ᱟᱨ ᱫᱮᱵᱽᱱᱟᱜᱽᱨᱤ ᱜᱮ ᱟᱹᱰᱤ ᱢᱚᱡᱟ᱾ ᱛᱚ ᱯᱷᱤᱨ ᱚᱞ ᱪᱤᱠᱤ ᱛᱮᱫᱚ ᱟᱢ ᱪᱤᱠᱟᱹᱛᱮᱢ ᱢᱮᱱᱟ ᱠᱤ ᱚᱞ ᱪᱤᱠᱤ ᱜᱮ ᱢᱚᱡᱟ, ᱡᱟᱵᱠᱤ ᱱᱚᱛᱮ ᱠᱚ ᱢᱮᱱᱟ ᱫᱮᱵᱽᱱᱟᱜᱽᱨᱤ ᱜᱮ ᱢᱚᱡᱟ, ᱟᱨ ᱟᱢ ᱢᱮᱱᱮᱫᱼᱟ ᱠᱤ ᱚᱞ ᱪᱤᱠᱤ ᱜᱮ ᱢᱚᱡᱟ? ᱦᱩᱭ ᱫᱟᱲᱮᱭᱟᱜᱼᱟ, ᱩᱱᱠᱩ ᱪᱮᱫ ᱞᱮᱠᱟ ᱠᱚ ᱴᱤᱠᱟᱹᱣ ᱠᱟᱫᱟ ᱫᱮᱵᱽᱱᱟᱜᱽᱨᱤ, ᱚᱱᱟ ᱛᱮᱠᱚ ᱢᱮᱱᱮᱫᱼᱟ ᱯᱟᱞᱮ ᱫᱮᱵᱽᱱᱟᱜᱽᱨᱤ ᱩᱱᱠᱩ ᱞᱟᱹᱜᱤᱫ ᱵᱮᱥᱟ᱾ ᱢᱮᱱᱠᱷᱟᱱ ᱚᱠᱚᱭ ᱫᱮᱵᱽᱱᱟᱜᱽᱨᱤ ᱵᱟᱰᱟᱭᱟ, ᱩᱱᱤ ᱪᱤᱠᱟᱹᱭᱟ ᱵᱮᱥ ᱠᱚᱛᱮ ᱡᱮ ᱫᱮᱵᱽᱱᱟᱜᱽᱨᱤ ᱛᱮ ᱥᱟᱱᱛᱟᱲᱤ ᱟᱲᱟᱝ ᱡᱮ ᱢᱮᱱᱟᱜᱼᱟ, ᱚᱱᱟ ᱵᱟᱹᱲᱤᱡᱚᱜ ᱠᱟᱱᱟ᱾ ᱫᱮᱵᱽᱱᱟᱜᱽᱨᱤ᱾ ᱦᱮᱸ, ᱫᱮᱵᱽᱱᱟᱜᱽᱨᱤ ᱛᱮ ᱵᱟᱹᱲᱤᱡᱚᱜ ᱠᱟᱱᱟ᱾ ᱟᱫᱚ ᱠᱚ ᱢᱮᱱᱟ ᱫᱮᱵᱽᱱᱟᱜᱽᱨᱤ ᱛᱮ ᱤᱱᱟᱹᱜ ᱫᱤᱱ ᱠᱷᱚᱱ ᱚᱞ ᱛᱚᱞ ᱠᱟᱛᱮ ᱟᱹᱜᱩ ᱟᱠᱟᱱᱟ, ᱩᱱᱠᱩ ᱫᱚ ᱵᱟᱝ ᱵᱟᱹᱲᱤᱡ ᱟᱠᱟᱱᱟ, ᱚᱱᱠᱟ ᱠᱚ ᱞᱟᱹᱭᱟ᱾ ᱡᱟᱵᱠᱤ ᱫᱮᱵᱽᱱᱟᱜᱽᱨᱤ ᱛᱮᱜᱮ ᱤᱱᱟᱹ ᱚᱱᱟ ᱥᱮᱨᱮᱧ ᱠᱚᱦᱚᱸ ᱚᱞ ᱛᱚᱞ ᱟᱠᱟᱱᱟ, ᱚᱱᱠᱟ ᱫᱚ ᱵᱟᱝ ᱵᱟᱹᱲᱤᱡ ᱟᱠᱟᱱᱟ, ᱚᱱᱠᱟ ᱠᱚ ᱞᱟᱹᱭᱟ᱾ ᱵᱟᱹᱲᱤᱡ ᱟᱠᱟᱱ ᱜᱮᱭᱟ᱾ ᱡᱩᱫᱤ ᱵᱮᱥ ᱛᱮᱵᱚᱱ ᱧᱮᱞᱟ ᱫᱮᱵᱽᱱᱟᱜᱽᱨᱤ ᱛᱮ, ᱢᱮᱱᱠᱷᱟᱱ ᱥᱟᱱᱛᱟᱲᱤ ᱡᱮ ᱟᱲᱟᱝ ᱢᱮᱱᱟᱜᱼᱟ ᱥᱮ, ᱚᱱᱟ ᱵᱟᱹᱲᱤᱡ ᱟᱠᱟᱱ ᱜᱮᱭᱟ᱾ ᱡᱩᱫᱤ ᱫᱮᱵᱽᱱᱟᱜᱽᱨᱤ ᱨᱮᱭᱟᱜ ᱡᱟᱦᱟᱸᱴᱟᱜ ᱨᱩᱞ ᱠᱟᱱᱟ, ᱨᱩᱞ ᱦᱤᱥᱟᱹᱵ ᱛᱮᱵᱚᱱ ᱧᱮᱞᱟ, ᱢᱮᱱᱠᱷᱟᱱ ᱱᱤᱦᱟᱹᱛᱤ ᱵᱟᱹᱲᱤᱡ ᱟᱠᱟᱫᱟᱭ᱾ ᱩᱱᱠᱩ ᱡᱚᱵᱚᱨ ᱢᱩᱴᱷᱮ ᱢᱮᱱ ᱞᱮᱠᱷᱟᱱ ᱪᱮᱫ ᱦᱩᱭᱩᱜᱼᱟ? ᱥᱮ ᱫᱮᱵᱽᱱᱟᱜᱽᱨᱤ ᱛᱮ ᱵᱮᱥ ᱠᱚ ᱜᱟᱱ ᱠᱟᱱᱟ ᱥᱟᱱᱛᱟᱲᱤ? ᱛᱤᱱ ᱨᱮᱦᱚᱸ ᱵᱟᱝ᱾ ᱟᱫᱚ ᱚᱠᱚᱭ ᱦᱚᱲ ᱴᱷᱤᱠᱟᱹ ᱵᱟᱠᱚ ᱴᱷᱤᱠᱟᱹ ᱟᱠᱟᱫᱼᱟ, ᱱᱚᱣᱟ ᱫᱮᱵᱽᱱᱟᱜᱽᱨᱤ ᱟᱨ ᱥᱟᱱᱛᱟᱲᱤ ᱯᱟᱹᱨᱥᱤ ᱨᱮ ᱮᱴᱟᱜ ᱯᱟᱹᱨᱥᱤ ᱨᱮᱱᱟᱜ ᱨᱩᱞ ᱠᱚ ᱟᱯᱞᱟᱭᱟ, ᱢᱮᱱᱠᱷᱟᱱ ᱱᱚᱝᱠᱟ ᱫᱚ ᱟᱵᱚᱣᱟᱜ ᱯᱟᱹᱨᱥᱤ ᱱᱤᱦᱟᱹᱛᱤ ᱜᱮ ᱵᱟᱹᱲᱤᱡᱚᱜᱼᱟ᱾ ᱚᱱᱟᱛᱮ ᱫᱮᱵᱽᱱᱟᱜᱽᱨᱤ ᱛᱮᱫᱚ ᱵᱟᱠᱚ ᱚᱞᱟ, ᱚᱞᱪᱤᱠᱤ ᱛᱮᱠᱚ ᱚᱞᱟ᱾ ᱟᱪᱪᱷᱟ, ᱚᱱᱠᱟ ᱪᱮᱫ ᱠᱚ ᱚᱱᱠᱟᱱᱟᱜ ᱥᱟᱵᱟᱫ ᱠᱚ ᱦᱩᱭ ᱫᱟᱲᱮᱭᱟᱜᱼᱟ ᱡᱟᱦᱟᱸ ᱫᱚ ᱫᱮᱵᱽᱱᱟᱜᱽᱨᱤ ᱛᱮ ᱵᱟᱹᱲᱤᱡ ᱟᱠᱟᱱᱟ? ᱮᱭᱥᱮ ᱛᱚ ᱠᱚ ᱞᱟᱹᱭᱟ ᱵᱟᱝ ᱵᱟᱹᱲᱤᱡ ᱟᱠᱟᱱᱟ, ᱱᱤᱛ ᱦᱟᱹᱵᱤᱡ ᱛᱮ ᱚᱱᱠᱟ ᱫᱚ ᱵᱟᱝ ᱟᱹᱭᱠᱟᱹᱣ ᱟᱠᱟᱱᱟ᱾ ᱡᱮᱞᱮᱠᱟ ᱵᱤᱨᱳᱫᱷ ᱨᱮ ᱞᱟᱹᱭᱚᱜ ᱠᱟᱱᱟ, ᱡᱮ ᱚᱱᱠᱟ ᱟᱢᱮᱢ ᱞᱟᱹᱭ ᱫᱟᱲᱮᱭᱟᱜ ᱠᱟᱱᱟ ᱡᱮ ᱡᱟᱦᱟᱸ ᱫᱮᱵᱽᱱᱟᱜᱽᱨᱤ ᱛᱮ ᱚᱱᱠᱟ ᱵᱟᱹᱲᱤᱡ ᱟᱠᱟᱱᱟ ᱥᱟᱱᱛᱟᱲᱤ ᱥᱟᱵᱟᱫ ᱠᱚ, ᱡᱟᱦᱟᱱᱟᱜ ᱚᱱᱠᱟ ᱮᱠᱡᱟᱢᱯᱚᱞ ᱞᱮᱠᱟᱛᱮ? ᱦᱮᱸ, ᱵᱟᱹᱲᱤᱡᱚᱜ ᱰᱟᱦᱟᱨ ᱛᱚ ᱢᱚᱦᱰᱟᱣ ᱠᱟᱱᱟ᱾ ᱟᱫᱚ ᱦᱚᱲ ᱴᱷᱤᱠᱟᱹᱭᱟᱠᱚ ᱵᱟᱠᱚ ᱴᱷᱤᱠᱟᱹᱭᱟ, ᱚᱱᱟ ᱵᱷᱤᱱᱟᱹ ᱠᱟᱛᱷᱟ ᱠᱟᱱᱟ᱾ ᱡᱮᱞᱮᱠᱟ ᱡᱚᱠᱷᱚᱱᱤᱧ ᱠᱩᱞᱤ ᱢᱮᱭᱟ ᱦᱤᱱᱫᱤ ᱵᱚᱨᱱᱢᱟᱞᱟ ᱵᱟᱝᱠᱷᱟᱱ ᱫᱮᱵᱽᱱᱟᱜᱽᱨᱤ, ᱫᱮᱵᱽᱱᱟᱜᱽᱨᱤ ᱨᱮᱭᱟᱜ ᱯᱩᱭᱞᱩ ᱡᱮ ᱥᱣᱚᱨ ᱵᱚᱨᱱ ᱵᱚ ᱧᱮᱞᱟ, ᱢᱮᱱᱠᱷᱟᱱ ᱪᱮᱫ ᱠᱟᱱᱟ? ᱟᱨ ᱥᱣᱚᱨ ᱵᱚᱨᱱ ᱵᱚ ᱧᱮᱞ ᱞᱮᱠᱷᱟᱱ ᱫᱚ ᱟ, ᱱᱚᱣᱟ ᱡᱟᱦᱟᱸ ᱟ, ᱟ, ᱟ ᱥᱮ ᱦᱟᱥᱟᱭ ᱫᱤᱨᱜᱷᱟᱭ ᱚᱱᱠᱟ ᱥᱣᱚᱨ ᱨᱮᱭᱟᱜ᱾ ᱵᱟᱝ, ᱯᱩᱭᱞᱩ, ᱯᱷᱟᱨᱥᱴ ᱚᱠᱟᱴᱟᱜ ᱥᱣᱚᱨ ᱵᱚᱨᱱ ᱨᱮᱭᱟᱜ ᱠᱟᱛᱷᱟᱧ ᱢᱮᱱᱫᱟ, ᱢᱮᱱᱠᱷᱟᱱ ᱥᱣᱚᱨ ᱨᱮ ᱯᱩᱭᱞᱩ ᱡᱮ ᱯᱚᱡᱤᱥᱚᱱ ᱨᱮ ᱚᱠᱟ ᱪᱮᱫ ᱦᱤᱡᱩᱜ ᱠᱟᱱᱟ? ᱟ ᱦᱤᱡᱩᱜ ᱠᱟᱱᱟ ᱥᱮ? ᱦᱮᱸ᱾ ᱟᱫᱚ ᱡᱩᱫᱤ ᱟ ᱵᱚᱱ ᱧᱮᱞᱟ, ᱢᱮᱱᱠᱷᱟᱱ ᱪᱮᱫ ᱱᱚᱣᱟ ᱵᱮᱥ ᱠᱚᱡ ᱛᱮᱵᱚᱱ ᱧᱮᱞ ᱢᱟ ᱡᱮ ᱥᱟᱱᱛᱟᱲᱤ ᱱᱚᱣᱟ ᱟᱲᱟᱝ ᱢᱮᱱᱟᱜᱼᱟ? ᱟᱫᱚ ᱡᱚᱠᱷᱚᱱ ᱵᱟᱹᱱᱩᱜᱼᱟ, ᱢᱮᱱᱠᱷᱟᱱ ᱪᱮᱫᱟᱜ ᱵᱚ ᱵᱮᱣᱦᱟᱨᱟ ᱱᱚᱣᱟ ᱟᱲᱟᱝ? ᱟᱨ ᱱᱚᱣᱟ ᱟᱲᱟᱝ ᱛᱮᱜᱮ ᱛᱤᱱᱟᱹᱜ ᱠᱮᱪᱮᱫ ᱟᱲᱟᱝ ᱢᱮᱱᱟᱜᱼᱟ, ᱢᱟᱱᱮ ᱵᱮᱧᱡᱚᱱ ᱠᱚᱱᱥᱚᱱᱮᱱᱴᱥ ᱢᱮᱱᱟᱜᱼᱟ, ᱥᱟᱱᱟᱢ ᱱᱚᱣᱟ ᱛᱮᱜᱮ ᱜᱚᱭᱚᱨᱚᱜ ᱠᱟᱱᱟ, ᱤᱫᱤᱭᱮᱫᱟᱭ᱾ ᱢᱮᱱᱠᱷᱟᱱ ᱡᱚᱠᱷᱚᱱ ᱱᱚᱣᱟ ᱨᱮᱭᱟᱜ ᱵᱮᱣᱦᱟᱨ ᱜᱮ, ᱢᱟᱱᱮ ᱪᱮᱫ ᱠᱚ ᱢᱮᱛᱟᱜᱼᱟ, ᱟᱲᱟᱝ ᱵᱟᱹᱱᱩᱜᱼᱟ, ᱱᱚᱣᱟ ᱫᱤᱠᱩ ᱟᱲᱟᱝ ᱠᱟᱱᱟ, ᱥᱟᱱᱛᱟᱲᱤ ᱟᱲᱟᱝ ᱵᱟᱝ ᱠᱟᱱᱟ, ᱢᱮᱱᱠᱷᱟᱱ ᱪᱮᱫᱟᱜ ᱠᱚ ᱵᱮᱣᱦᱟᱨᱟ? ᱦᱮᱸ, ᱟᱫᱚ ᱥᱟᱱᱛᱟᱲᱤ ᱨᱮ ᱜᱟᱱᱚᱜ ᱠᱟᱱ ᱜᱮᱭᱟ᱾ ᱚᱠᱟ ᱞᱮᱠᱟᱛᱮ ᱜᱟᱱᱚᱜ ᱠᱟᱱᱟ? ᱤᱧ ᱡᱚᱠᱷᱚᱱᱤᱧ ᱢᱮᱛᱟᱢᱟ ᱠᱤ ᱚ, ᱚ ᱪᱮᱠᱟᱱ ᱠᱟᱱᱟ, ᱢᱮᱱᱠᱷᱟᱱ ᱢᱮᱛᱟᱢᱟ ᱢᱟᱥᱮ ᱢᱤᱫᱴᱮᱡ ᱟᱹᱲᱟᱹ ᱥᱟᱱᱛᱟᱲᱤ ᱨᱮ ᱨᱚᱲ ᱢᱮ, ᱢᱮᱱᱠᱷᱟᱱ ᱪᱮᱫ ᱞᱮᱠᱟᱢ ᱞᱟᱹᱭᱟ? ᱟᱨ ᱚᱱᱠᱟ ᱛᱚ ᱥᱤᱝᱜᱮᱞ ᱟᱨ ᱨᱮᱭᱟᱜ ᱫᱚ ᱦᱟᱸᱜ ᱟᱹᱣᱨᱤ ᱵᱟᱲᱟᱭᱚᱜᱼᱟ, ᱟᱫᱚ ᱚᱱᱠᱟ ᱵᱩᱡᱷᱟᱹᱣ ᱵᱟᱝ ᱦᱤᱡᱩᱜ ᱠᱟᱱᱟ᱾ ᱵᱟᱝ, ᱚᱱᱟᱛᱮ ᱮᱛᱚᱦᱚᱵ ᱡᱩᱫᱤ ᱡᱟᱦᱟᱱᱟᱜ ᱟᱹᱲᱟᱹ ᱢᱮᱱᱟᱜᱼᱟ ᱥᱟᱱᱛᱟᱲᱤ, ᱢᱮᱱᱠᱷᱟᱱ ᱞᱟᱹᱭ ᱢᱮ᱾ ᱟᱫᱚ ᱵᱟᱹᱱᱩᱜ ᱠᱷᱟᱱ ᱫᱚ ᱮᱴᱟᱜᱟᱜ ᱟᱠᱷᱚᱨ ᱠᱚ ᱜᱟᱱᱚᱜ ᱠᱟᱱᱟ᱾ ᱛᱚ ᱚᱱᱟ ᱡᱚᱠᱷᱚᱱ ᱪᱮᱫ ᱠᱚ ᱢᱮᱱᱟ, ᱠᱚᱱᱥᱚᱱᱮᱱᱴ ᱵᱚ ᱵᱮᱣᱦᱟᱨ ᱮᱫᱟ ᱱᱚᱣᱟ ᱫᱮᱵᱽᱱᱟᱜᱚᱨᱤ ᱨᱮᱭᱟᱜ, ᱢᱮᱱᱠᱷᱟᱱ ᱚᱱᱟ ᱛᱮᱜᱮ ᱛᱚ ᱜᱚᱭᱚᱨᱚᱜ ᱠᱟᱱᱟ᱾ ᱢᱮᱱᱠᱷᱟᱱ ᱪᱮᱫᱟᱜ ᱵᱚ ᱵᱮᱣᱦᱟᱨᱟ? ᱡᱚᱠᱷᱚᱱ ᱟᱲᱟᱝ ᱜᱮ ᱵᱟᱹᱱᱩᱜᱼᱟ, ᱱᱚᱣᱟ ᱟᱲᱟᱝ ᱦᱮᱡ ᱞᱮᱱᱠᱷᱟᱱ ᱫᱚ, ᱟᱵᱚᱣᱟᱜ ᱯᱟᱹᱨᱥᱤ ᱨᱮ ᱦᱮᱡ ᱞᱮᱱᱠᱷᱟᱱ ᱫᱚ ᱪᱮᱫ ᱵᱟᱭ ᱵᱟᱹᱲᱤᱡ ᱛᱮ? ᱡᱩᱫᱤ ᱡᱟᱦᱟᱸᱴᱟᱜ ᱨᱮ ᱵᱮᱣᱦᱟᱨ ᱜᱮ ᱵᱟᱹᱱᱩᱜᱼᱟ ᱟᱨ ᱚᱱᱟ ᱟᱵᱚᱣᱟᱜ ᱯᱟᱹᱨᱥᱤ ᱨᱮ ᱵᱟᱝ ᱦᱮᱡ ᱞᱮᱱᱠᱷᱟᱱ ᱵᱟᱹᱲᱤᱡᱼᱟ ᱥᱮ ᱵᱟᱝ? ᱤᱧ ᱢᱮᱱᱟᱹᱧ ᱡᱟᱦᱟᱸᱴᱟᱜ ᱟᱢ ᱨᱟᱱ, ᱚᱱᱟ ᱨᱟᱱ ᱛᱮ ᱴᱷᱤᱠᱚᱜ ᱠᱟᱱᱟ ᱡᱟᱦᱟᱸᱴᱟᱜ ᱵᱤᱢᱟᱨᱤ, ᱟᱨ ᱚᱱᱟ ᱨᱟᱱ ᱡᱩᱫᱤᱢ ᱡᱚᱢᱟ ᱟᱨ ᱚᱱᱟ ᱨᱟᱱ ᱛᱮ ᱡᱟᱦᱟᱸᱴᱟᱜ ᱵᱤᱢᱟᱨᱤ ᱵᱮᱥᱚᱜᱼᱟ, ᱟᱨ ᱚᱱᱟ ᱟᱡᱟᱨ ᱟᱢ ᱢᱮᱱᱟᱜ ᱜᱮ ᱵᱟᱹᱱᱩᱜ ᱛᱟᱢᱟ, ᱢᱮᱱᱠᱷᱟᱱ ᱪᱤᱠᱟᱹᱜᱼᱟ? ᱵᱮᱥᱚᱜ ᱟᱢ ᱥᱮᱢ ᱵᱟᱹᱲᱤᱡᱚᱜᱼᱟ? ᱵᱟᱹᱲᱤᱡᱚᱜᱼᱟ᱾ ᱛᱚ ᱠᱟᱛᱷᱟ ᱚᱱᱟ ᱠᱟᱱ ᱜᱮᱭᱟ, ᱡᱚᱠᱷᱚᱱ ᱢᱮᱱᱟᱜ ᱜᱮ ᱵᱟᱹᱱᱩᱜ ᱚᱱᱟ ᱟᱲᱟᱝ ᱥᱟᱱᱛᱟᱲᱤ ᱨᱮ, ᱢᱮᱱᱠᱷᱟᱱ ᱚᱱᱟ ᱨᱮ ᱵᱮᱣᱦᱟᱨ ᱪᱮᱫᱟᱜ? ᱱᱚᱣᱟ ᱴᱷᱤᱠᱟᱹ ᱢᱟᱠᱚ ᱥᱮ, ᱱᱩᱠᱩ ᱪᱮᱫᱟᱜ ᱵᱟᱠᱚ ᱴᱷᱤᱠᱟᱹ ᱟᱠᱟᱫᱟ? ᱚᱱᱟᱛᱤᱧ ᱢᱮᱱᱟ, ᱱᱚᱣᱟ ᱛᱤᱱᱟᱹᱜ ᱱᱤᱛ ᱦᱟᱹᱵᱤᱡ ᱚᱞ ᱟᱠᱟᱫᱟ ᱠᱚ ᱡᱮᱞᱮᱠᱟ ᱜᱮ, ᱢᱮᱱᱠᱷᱟᱱ ᱱᱚᱣᱟ ᱪᱮᱫ ᱠᱚ ᱢᱮᱛᱟᱜᱼᱟ, ᱛᱤᱥ ᱦᱚᱸ ᱵᱟᱵᱚ ᱚᱞᱟ ᱱᱤᱛᱚᱜ, ᱮᱠᱷᱚᱱ ᱵᱟᱹᱜᱤ ᱦᱩᱭᱩᱜᱼᱟ᱾ ᱡᱟᱦᱟᱸᱭ ᱯᱨᱚᱢᱳᱴᱟᱨ, ᱩᱱᱤ ᱱᱚᱣᱟ ᱤᱫᱤ ᱠᱟᱛᱮ ᱠᱩᱞᱤᱭᱮᱭᱟᱵᱚ ᱡᱮ ᱵᱟᱹᱲᱤᱡᱚᱜ ᱠᱟᱱᱟ ᱥᱟᱱᱛᱟᱲᱤ ᱯᱟᱹᱨᱥᱤ ᱟᱨ ᱵᱟᱝ ᱵᱮᱣᱦᱟᱨᱚᱜ ᱠᱟᱱᱟ᱾ ᱱᱚᱝᱠᱟ ᱟᱨᱦᱚᱸ ᱱᱚᱝᱠᱟ ᱥᱳᱥᱟᱞ ᱢᱤᱰᱤᱭᱟ ᱠᱚᱨᱮ ᱧᱮᱞ ᱵᱟᱲᱟ ᱟᱠᱟᱱᱟ, ᱢᱟᱱᱮ ᱩᱱᱟᱹᱜ ᱫᱤᱱ ᱠᱷᱚᱱ ᱱᱚᱣᱟ ᱫᱮᱣᱱᱟᱜᱚᱨᱤ ᱛᱮ ᱚᱞ ᱟᱠᱟᱱᱟ, ᱡᱟᱦᱟᱸ ᱫᱚᱠᱚ ᱢᱮᱱᱟ ᱠᱤ ᱚᱞᱪᱤᱠᱤ ᱨᱮᱱᱟᱜ ᱪᱮᱫ ᱡᱟᱹᱨᱩᱲ ᱢᱮᱱᱟᱜᱼᱟ, ᱡᱚᱵᱠᱤ ᱫᱮᱣᱱᱟᱜᱚᱨᱤ ᱟᱨ ᱨᱳᱢᱟᱱ ᱛᱮᱜᱮ ᱚᱞ ᱟᱠᱟᱱᱟ᱾ ᱫᱮᱣᱱᱟᱜᱚᱨᱤ ᱛᱮ ᱪᱮᱫ ᱤᱧ ᱢᱮᱱ ᱠᱮᱫᱟ ᱱᱤᱛᱚᱜ ᱜᱮ, ᱱᱤᱛᱚᱜ ᱜᱤᱧ ᱢᱮᱱ ᱠᱮᱫᱟ ᱡᱮ ᱫᱮᱣᱱᱟᱜᱚᱨᱤ ᱛᱮ ᱵᱟᱹᱲᱤᱡ ᱠᱟᱱᱟ ᱥᱟᱱᱛᱟᱲᱤ ᱯᱟᱹᱨᱥᱤ᱾ ᱟᱨ ᱩᱱᱠᱩ ᱦᱚᱲ ᱴᱷᱤᱠᱟᱹᱭ ᱫᱟᱠᱚ ᱵᱟᱝ ᱴᱷᱤᱠᱟᱹᱭ ᱫᱟᱠᱚ ᱤᱧ ᱵᱟᱹᱧ ᱵᱟᱲᱟᱭᱟ᱾ ᱪᱮᱫᱟᱜ ᱥᱮ ᱡᱚᱠᱷᱚᱱ ᱱᱚᱣᱟ ᱨᱟᱦᱟ ᱟᱲᱟᱝ ᱵᱚᱱ ᱧᱮᱞᱟ, ᱦᱤᱱᱫᱤ ᱵᱚᱨᱱᱢᱟᱞᱟ ᱨᱮ, ᱵᱟᱠᱷᱟᱱ ᱫᱮᱵᱽᱱᱟᱜᱚᱨᱤ ᱪᱤᱠᱤ ᱨᱮ ᱡᱮ ᱟᱲᱟᱝ ᱢᱮᱱᱟᱜᱼᱟ, ᱚᱱᱟ ᱨᱮ ᱥᱚᱨᱴ ᱤ ᱢᱮᱱᱟᱜᱼᱟ, ᱞᱚᱝ ᱤ ᱢᱮᱱᱟᱜᱼᱟ, ᱥᱚᱨᱴ ᱩ ᱢᱮᱱᱟᱜᱼᱟ, ᱞᱚᱝ ᱩ ᱢᱮᱱᱟᱜᱼᱟ, ᱟᱨ ᱥᱟᱱᱛᱟᱲᱤ ᱫᱚ ᱚᱱᱠᱟ ᱵᱟᱹᱱᱩᱜᱼᱟ᱾ ᱟᱨ ᱢᱮᱱᱠᱷᱟᱱ ᱱᱩᱠᱩ ᱚᱠᱟ ᱴᱷᱮᱱ ᱫᱚ ᱥᱚᱨᱴ ᱠᱚ ᱵᱮᱣᱦᱟᱨᱟ, ᱚᱠᱟ ᱴᱷᱮᱱ ᱫᱚ ᱞᱚᱝ ᱠᱚ ᱵᱮᱣᱦᱟᱨᱟ, ᱢᱮᱱᱠᱷᱟᱱ ᱥᱟᱱᱛᱟᱲᱤ ᱨᱮ ᱱᱚᱝᱠᱟ ᱢᱮᱱᱟᱜ ᱜᱮ ᱵᱟᱹᱱᱩᱜᱼᱟ᱾ ᱛᱤᱱᱟᱹᱜ ᱚᱱᱠᱟ ᱦᱩᱭ ᱟᱠᱟᱱᱟ ᱠᱚ ᱞᱮᱝᱜᱩᱭᱮᱡᱽ ᱥᱴᱟᱰᱤ ᱠᱟᱱᱟ ᱠᱚ ᱥᱟᱱᱛᱟᱲᱤ ᱞᱮᱝᱜᱩᱭᱮᱡᱽ, ᱱᱚᱝᱠᱟ ᱪᱤᱠᱟᱹᱛᱮ ᱩᱱᱠᱩ ᱥᱴᱟᱰᱤ ᱠᱚ᱾ ᱟᱨ ᱫᱚᱥᱟᱨ ᱠᱟᱛᱷᱟ, ᱩᱱᱠᱩ ᱥᱴᱟᱰᱤ ᱦᱩᱭ ᱠᱚᱜ ᱨᱮᱦᱚᱸ, ᱱᱚᱣᱟ ᱱᱤᱛᱚᱜ ᱟᱵᱚ ᱵᱚ ᱵᱮᱣᱦᱟᱨ ᱮᱫᱟ, ᱚᱠᱟᱴᱟᱜ ᱟᱹᱲᱟᱹ ᱵᱚ ᱟᱵᱚ ᱵᱚ ᱨᱚᱲ ᱮᱫᱟ ᱥᱟᱱᱛᱟᱲᱤ ᱯᱟᱹᱨᱥᱤ ᱨᱮ, ᱢᱮᱱᱠᱷᱟᱱ ᱱᱚᱣᱟ ᱥᱚᱨᱴ ᱟᱨ ᱞᱚᱝ ᱨᱮᱭᱟᱜ ᱠᱟᱛᱷᱟ ᱜᱮ ᱵᱟᱹᱱᱩᱜᱼᱟ᱾ ᱢᱮᱱᱠᱷᱟᱱ ᱱᱩᱠᱩ ᱡᱚᱵᱚᱨ ᱢᱚᱴᱷᱮ ᱥᱟᱢᱵᱟᱣ ᱫᱟᱠᱚ, ᱢᱮᱱᱠᱷᱟᱱ ᱱᱚᱝᱠᱟ ᱫᱚ ᱵᱟᱹᱲᱤᱡ ᱠᱟᱫᱟ ᱠᱚ ᱱᱩᱠᱩ ᱥᱟᱱᱛᱟᱲᱤ ᱯᱟᱹᱨᱥᱤ᱾ ᱟᱨ ᱪᱮᱫ ᱞᱮᱠᱟ ᱛᱮᱠᱚ ᱢᱮᱱᱫᱟ ᱡᱮ ᱪᱮᱫ ᱠᱚ ᱢᱮᱛᱟᱜᱼᱟ ᱱᱩᱠᱩ ᱱᱟᱥᱮ ᱦᱚᱸ ᱟᱹᱠᱤᱞ ᱵᱟᱹᱱᱩᱜ ᱛᱟᱠᱚᱣᱟ, ᱱᱩᱠᱩ ᱵᱟᱹᱲᱤᱡ ᱨᱮᱠᱚ ᱪᱷᱩᱴᱟᱹᱣ ᱟᱠᱟᱱᱟ᱾ ᱱᱤᱛᱚᱜ ᱟᱵᱚ ᱪᱮᱫ ᱞᱮᱠᱟᱛᱮ ᱥᱟᱱᱛᱟᱲᱤ ᱯᱟᱹᱨᱥᱤ ᱵᱚ ᱵᱟᱧᱪᱟᱣᱟ, ᱚᱱᱟ ᱨᱮᱵᱚ ᱪᱷᱩᱴᱟᱹᱜ ᱢᱟ, ᱠᱩᱨᱩᱢᱩᱴᱩᱭ ᱢᱟ, ᱡᱮᱢᱚᱱ ᱤᱱᱟᱹᱜ ᱢᱟᱨᱮ ᱯᱟᱹᱨᱥᱤ ᱠᱟᱱᱟ ᱥᱟᱱᱛᱟᱲᱤ, ᱡᱮᱢᱚᱱ ᱡᱤᱭᱟᱹᱲ ᱵᱚ ᱫᱚᱦᱚ ᱫᱟᱲᱮᱭᱟᱜᱼᱟ᱾ ᱟᱪᱪᱷᱟ, ᱟᱨ ᱢᱤᱫᱴᱮᱱ ᱱᱚᱣᱟ ᱜᱟᱹᱦᱞᱟᱹ ᱤᱫᱤ ᱠᱟᱛᱮᱧ ᱢᱮᱱᱮᱫᱼᱟ, ᱡᱮᱞᱮᱠᱟ ᱜᱟᱹᱭ, ᱢᱟᱹᱭ, ᱦᱮᱸ ᱥᱮ? ᱛᱚ ᱱᱚᱣᱟ ᱜᱟᱹᱭ, ᱢᱟᱹᱭ ᱫᱮᱵᱽᱱᱟᱜᱚᱨᱤ ᱨᱮ ᱚᱞᱚᱜ ᱠᱟᱱᱟ, ᱥᱮ ᱚᱱᱠᱟ ᱚᱞᱪᱤᱠᱤ ᱨᱮ ᱢᱮᱱᱟᱜ ᱠᱟᱫᱟ, ᱢᱟᱱᱮ ᱜᱟᱱᱚᱜ ᱠᱟᱱ ᱜᱮᱭᱟ? ᱜᱟᱱᱚᱜ ᱜᱮᱭᱟ᱾ ᱱᱩᱠᱩ ᱫᱮᱵᱽᱱᱟᱜᱚᱨᱤ ᱛᱮ ᱟᱹᱰᱤ ᱵᱟᱹᱲᱤᱡ ᱠᱚ ᱚᱞ ᱠᱟᱫᱟ᱾ ᱡᱮᱞᱮᱠᱟ ᱡᱚᱠᱷᱚᱱ ᱟᱵᱚ ᱢᱮᱱᱟ ᱜᱟᱹᱭ, ᱢᱟᱹᱭ, ᱫᱟᱹᱭ ᱵᱚ ᱢᱮᱱᱟ, ᱢᱮᱱᱠᱷᱟᱱ ᱩᱱᱠᱩ ᱫᱚ ᱴᱷᱤᱠᱟᱹᱭ ᱵᱟᱠᱚ ᱴᱷᱤᱠᱟᱹ ᱟᱠᱟᱫᱟ ᱫᱮᱵᱽᱱᱟᱜᱚᱨᱤ ᱟᱲᱟᱝ, ᱟᱨ ᱩᱱᱠᱩ ᱚᱞ ᱟᱠᱚ ᱪᱮᱫ ᱞᱮᱠᱟ? ᱩᱱᱠᱩᱣᱟᱜ ᱡᱩᱫᱤ ᱚᱞ ᱵᱚᱱ ᱧᱮᱞᱟ, ᱢᱮᱱᱠᱷᱟᱱ ᱩᱱᱠᱩᱣᱟᱜ ᱨᱟᱹᱲ ᱡᱩᱫᱟᱹ ᱜᱮᱭᱟ᱾ ᱪᱮᱫ ᱞᱮᱠᱟ? ᱡᱚᱠᱷᱚᱱ ᱟᱵᱚ ᱢᱮᱱᱟᱵᱚ ᱜᱟᱹᱭ, ᱢᱮᱱᱠᱷᱟᱱ ᱩᱱᱠᱩ ᱫᱮᱵᱽᱱᱟᱜᱚᱨᱤ ᱛᱮᱠᱚ ᱚᱞ ᱫᱟ ᱜᱟᱹᱭ᱾ ᱢᱮᱱᱟᱵᱚ ᱵᱟᱹᱭ, ᱛᱚ ᱩᱱᱠᱩ ᱠᱚ ᱞᱟᱹᱭᱟ ᱵᱟᱹᱭ᱾ ᱟᱵᱚ ᱢᱮᱱᱟ ᱫᱟᱹᱭ, ᱛᱚ ᱩᱱᱠᱩ ᱠᱚ ᱚᱞᱟ ᱫᱟᱹᱭ᱾ ᱛᱚ ᱱᱩᱠᱩ ᱫᱚ ᱞᱮᱞᱦᱟ ᱦᱚᱲ ᱠᱟᱱᱟ ᱠᱚ, ᱫᱮᱵᱽᱱᱟᱜᱚᱨᱤ ᱵᱟᱠᱚ ᱴᱷᱤᱠᱟᱹᱣ ᱠᱟᱫᱟ, ᱦᱤᱱᱫᱤ ᱨᱮᱭᱟᱜ ᱨᱩᱞ ᱡᱮ ᱢᱮᱱᱟᱜ, ᱚᱱᱟ ᱠᱚ ᱛᱷᱚᱯᱨᱟᱢ ᱫᱟ ᱱᱚᱣᱟ ᱥᱟᱱᱛᱟᱲᱤ ᱯᱟᱹᱨᱥᱤ ᱨᱮ, ᱟᱨ ᱱᱚᱝᱠᱟ ᱵᱟᱹᱲᱤᱡ ᱠᱚ ᱪᱷᱩᱴᱟᱹᱣ ᱠᱟᱱᱟ᱾ ᱦᱮᱸ, ᱟᱫᱚ ᱚᱱᱟ ᱫᱚ ᱡᱟᱱᱟᱢ ᱫᱚ ᱯᱟᱥᱮᱡ ᱜᱟᱹᱭ ᱜᱮ ᱚᱞᱚᱜ ᱠᱟᱱᱟ, ᱢᱟᱹᱭ ᱜᱮ ᱚᱞᱚᱜ ᱠᱟᱱᱟ, ᱢᱮᱱᱫᱚ ᱚᱱᱠᱟ ᱯᱩᱥᱴᱟᱹᱣ ᱨᱮ ᱦᱤᱡᱩᱜ ᱠᱟᱱᱟ᱾ ᱟᱢ ᱪᱤᱠᱟᱹᱛᱮᱢ ᱢᱮᱱ ᱫᱟᱲᱮᱭᱟᱜᱼᱟ ᱜᱟᱹᱭ, ᱢᱟᱹᱭ? ᱛᱚ ᱩᱱᱠᱩ ᱪᱮᱫ ᱠᱚ ᱵᱮᱵᱚᱦᱟᱨ ᱫᱟ? ᱚᱠᱟᱴᱟᱜ ᱡᱚᱠᱷᱚᱱ ᱟᱵᱚ ᱜᱟᱹᱭ ᱵᱚ ᱢᱮᱱᱫᱟ, ᱤᱧ ᱢᱮᱱ ᱠᱮᱜᱼᱟᱹᱧ ᱚᱞᱪᱤᱠᱤ ᱨᱮ ᱡᱩᱫᱤ ᱥᱯᱮᱞᱤᱝ ᱚᱱᱠᱟᱧ ᱞᱟᱹᱭᱟ, ᱢᱮᱱᱠᱷᱟᱱ ᱜᱟᱹᱭ ᱪᱮᱫ ᱞᱮᱠᱟ? ᱚ ᱵᱚ ᱮᱢᱟᱜᱼᱟ, ᱤᱱᱟᱹ ᱠᱟᱛᱮ ᱟ, ᱜᱟᱹᱦᱞᱟᱹᱭᱟᱵᱚ, ᱟᱨ ᱩᱭ ᱵᱚ ᱮᱢᱟᱜᱼᱟ᱾ ᱟᱫᱚ ᱡᱚᱠᱷᱚᱱ ᱫᱮᱵᱽᱱᱟᱜᱚᱨᱤ ᱛᱮ ᱩᱱᱠᱩ ᱪᱮᱫ ᱞᱮᱠᱟ ᱠᱚ ᱚᱞ ᱫᱟ? ᱢᱟᱥᱮ ᱟᱢ ᱧᱮᱞ ᱠᱟᱛᱟ ᱠᱚ᱾ ᱟᱨ ᱚᱱᱟᱨᱮ ᱜᱟ ᱟᱠᱟᱨ ᱞᱟᱜᱟᱜᱼᱟ, ᱟᱨ ᱚᱱᱟ ᱞᱟᱛᱟᱨ ᱚᱱᱟ ᱴᱩᱰᱟᱹᱜ᱾ ᱟᱨ ᱚᱠᱟ ᱜᱷᱟᱹᱲᱤᱡ ᱫᱚ ᱭᱟ ᱦᱚᱸ ᱟᱨ ᱚᱠᱟ ᱜᱷᱟᱹᱲᱤᱡ ᱫᱚ ᱫᱤᱨᱜᱷᱟᱹᱭ ᱦᱚᱸᱧ ᱢᱮᱱᱟ᱾ ᱦᱮᱸ, ᱛᱚ ᱡᱚᱠᱷᱚᱱ ᱞᱚᱝ ᱤ ᱠᱚ ᱮᱢᱟ ᱯᱮᱭᱟ, ᱢᱮᱱᱠᱷᱟᱱ ᱪᱮᱫ ᱯᱟᱲᱟᱜ ᱛᱟᱠᱚᱣᱟ? ᱫᱟᱹᱭ ᱯᱟᱲᱟᱜ ᱛᱟᱠᱚᱣᱟ ᱥᱮ ᱫᱟᱹᱭ ᱯᱟᱲᱟᱜ ᱛᱟᱠᱚᱣᱟ? ᱣᱮᱥᱮ ᱫᱮᱵᱽᱱᱟᱜᱚᱨᱤ ᱨᱮᱱᱟᱜ ᱩᱪᱪᱟᱨᱚᱱ ᱞᱮᱠᱟᱛᱮ ᱧᱮᱞ ᱞᱮᱠᱷᱟᱱ ᱫᱚ ᱫᱤᱨᱜᱷᱟᱹᱭ ᱯᱚᱨᱮ ᱤ, ᱢᱟᱱᱮ ᱞᱚᱝ ᱤ ᱚᱱᱠᱟ ᱵᱩᱡᱷᱟᱹᱜᱼᱟ᱾ ᱦᱮᱸ, ᱛᱚ ᱪᱮᱫ ᱞᱮᱠᱟ ᱯᱟᱲᱟᱜᱼᱟ? ᱜᱟᱹᱭ ᱯᱟᱲᱟᱜᱼᱟ ᱵᱟᱝ? ᱟᱫᱚ ᱡᱚᱠᱷᱚᱱ ᱱᱩᱠᱩ ᱫᱟᱹᱭ ᱫᱚ ᱜᱟᱹᱭ ᱠᱚ ᱢᱮᱱᱟ, ᱢᱮᱱᱠᱷᱟᱱ ᱩᱱᱠᱩ ᱵᱩᱜᱲᱤ ᱜᱮᱭᱟ ᱠᱚ᱾ ᱥᱮ ᱜᱟᱱ ᱜᱮ ᱵᱟᱠᱚ ᱜᱟᱱᱮᱜᱼᱟ ᱱᱚᱣᱟ᱾ ᱩᱱᱠᱩ ᱚᱠᱟ ᱠᱚ ᱞᱟᱹᱭ ᱟᱠᱟᱫ ᱠᱚᱣᱟ, ᱫᱤᱠᱩ ᱪᱮᱫ ᱞᱮᱠᱟ ᱠᱚ ᱪᱮᱫ ᱦᱚᱪᱚ ᱟᱠᱟᱫ ᱠᱚᱣᱟ, ᱚᱱᱟ ᱦᱤᱥᱟᱹᱵ ᱩᱱᱠᱩ ᱠᱚ ᱚᱞ ᱮᱫᱟ, ᱢᱮᱱᱠᱷᱟᱱ ᱵᱟᱠᱚ ᱴᱷᱤᱠᱟᱹ ᱟᱠᱟᱫᱟ ᱡᱮ ᱱᱚᱣᱟ ᱥᱟᱱᱛᱟᱲᱤ ᱡᱮ ᱟᱲᱟᱝ ᱞᱟᱹᱜᱤᱫ ᱚᱱᱟ ᱵᱮᱥᱟ ᱥᱮ ᱵᱟᱝ ᱵᱮᱥᱟ ᱢᱮᱱᱛᱮ᱾ ᱡᱮᱞᱮᱠᱟ ᱠᱚ ᱞᱟᱹᱭ ᱟᱠᱟᱫ ᱠᱚᱣᱟ, ᱚᱱᱠᱟ ᱠᱚ ᱪᱷᱩᱴᱟᱹᱣ᱾ ᱟᱨ ᱞᱟᱹᱴᱩ ᱞᱟᱹᱴᱩ ᱱᱤᱛᱚᱜ ᱪᱮᱫ ᱞᱮᱠᱟ ᱢᱮᱛᱟᱜᱼᱟ, ᱪᱩᱴᱩ ᱵᱟᱠᱚ ᱫᱚᱱᱟ, ᱰᱷᱩᱞᱟᱹ ᱞᱟᱛᱟᱨ, ᱰᱷᱩᱞᱟᱹ ᱪᱮᱛᱟᱱ, ᱥᱮ ᱥᱩᱢᱩᱝ ᱩᱱᱠᱩ ᱠᱚ ᱪᱷᱩᱴᱟᱹᱣ ᱟᱠᱟᱱᱟ᱾ ᱢᱮᱱᱠᱷᱟᱱ ᱩᱱᱠᱩ ᱨᱤᱭᱟᱞᱤᱴᱤ ᱨᱮ ᱥᱟᱹᱨᱤ ᱠᱟᱛᱷᱟ ᱢᱮᱱ ᱫᱟᱵᱚ, ᱢᱮᱱᱠᱷᱟᱱ ᱱᱤᱭᱟᱹ ᱜᱮ ᱴᱷᱤᱠᱟᱜ ᱠᱟᱱᱟ, ᱩᱱᱠᱩ ᱫᱮᱵᱽᱱᱟᱜᱚᱨᱤ ᱱᱤᱛ ᱦᱟᱹᱵᱤᱡ ᱵᱟᱠᱚ ᱴᱷᱤᱠᱟᱹ ᱟᱠᱟᱫᱟ᱾ ᱟᱪᱪᱷᱟ, ᱟᱨ ᱱᱚᱜᱼᱚ ᱱᱚᱣᱟ ᱦᱚᱸ ᱵᱟᱲᱟᱭ ᱧᱟᱢ ᱠᱟᱱᱟ ᱡᱮ ᱚᱞᱪᱤᱠᱤ ᱟᱨ ᱵᱟᱝ ᱡᱟᱦᱟᱸ ᱜᱮ, ᱢᱟᱱᱮ, ᱟᱠᱷᱚᱨ ᱤᱫᱤ ᱠᱟᱛᱮ ᱮᱴᱟᱜ ᱮᱨᱤᱭᱟ ᱨᱮᱭᱟᱜ ᱡᱩᱫᱤᱧ ᱢᱮᱱᱟ, ᱢᱟᱱᱮ, ᱞᱟᱦᱟ ᱛᱮᱧ ᱞᱟᱹᱭ ᱧᱚᱜ ᱠᱮᱫᱟ, ᱢᱟᱱᱮ, ᱥᱟᱣᱩᱛᱷ ᱨᱮᱭᱟᱜ ᱥᱮ ᱱᱚᱣᱟ ᱩᱛᱛᱚᱨ ᱱᱟᱠᱷᱟ ᱨᱮᱭᱟᱜ, ᱢᱟᱱᱮ, ᱡᱟᱦᱟᱸ ᱥᱟᱱᱛᱟᱲ ᱯᱟᱨᱜᱟᱱᱟ ᱨᱮᱱ ᱠᱚ ᱢᱮᱱᱟ, ᱚᱱᱟᱜᱮ ᱥᱟᱹᱦᱤᱭᱟ᱾ ᱟᱨ ᱡᱩᱫᱤ ᱚᱱᱟ ᱠᱚ ᱮᱴᱟᱜ ᱥᱮᱫ ᱨᱮᱱ ᱠᱚ ᱡᱟᱦᱟᱸ ᱠᱚ ᱞᱟᱹᱭᱟ ᱥᱮ ᱢᱟᱱᱠᱤᱠᱚᱨᱚᱱᱟ, ᱪᱮ ᱚᱠᱟᱴᱟᱜ ᱢᱮᱱ ᱠᱟᱛᱮ ᱪᱟᱞᱟᱜ ᱨᱮᱭᱟᱜ ᱠᱟᱱᱟ? ᱢᱮᱱ ᱫᱚ ᱱᱚᱝᱠᱟ ᱡᱮ ᱡᱮᱥᱮ ᱥᱟᱱᱛᱟᱲ ᱯᱟᱨᱜᱟᱱᱟ ᱨᱮᱱ ᱫᱚ ᱜᱟᱹᱠᱷᱩᱲᱤᱭᱟᱹ ᱨᱟᱭᱴᱟᱨ ᱠᱚ ᱢᱮᱱᱟᱜ ᱠᱚᱣᱟ, ᱢᱮᱱᱫᱚ ᱥᱟᱱᱛᱟᱲ ᱯᱟᱨᱜᱟᱱᱟ ᱨᱮᱱᱟᱜ ᱡᱟᱦᱟᱸ ᱠᱚ ᱢᱮᱱᱟ, ᱚᱱᱟ ᱢᱟᱱᱠᱤᱠᱚᱨᱚᱱ ᱨᱮ ᱪᱟᱞᱟᱜ ᱨᱮᱭᱟᱜ ᱥᱮ ᱮᱴᱟᱜ ᱨᱮᱭᱟᱜ? ᱪᱮᱫ ᱞᱮᱠᱟᱛᱮ ᱩᱱᱠᱩ ᱫᱚ ᱜᱟᱹᱠᱷᱩᱲᱤᱭᱟᱹ ᱵᱚᱱ ᱢᱮᱱ ᱫᱟᱲᱮᱭᱟᱠᱚᱣᱟ? ᱩᱱᱠᱩ ᱢᱟᱲᱟᱝ ᱟᱠᱚᱣᱟᱜ ᱱᱟᱜᱟᱢ ᱠᱚ ᱴᱟᱢᱵᱩᱭ ᱢᱟᱥᱮ᱾ ᱧᱮᱞ ᱢᱟᱠᱚ ᱯᱟᱹᱪᱷᱞᱟᱹ ᱠᱟᱛᱮ ᱪᱮᱫ ᱞᱮᱠᱟ ᱱᱟᱜᱟᱢ ᱢᱮᱱᱟᱜ ᱛᱟᱠᱚᱣᱟ ᱩᱱᱠᱩ᱾ ᱯᱟᱹᱦᱤᱞᱟᱜ ᱩᱱᱠᱩᱣᱟᱜ ᱨᱚᱲ ᱟᱨ ᱱᱮᱛᱟᱨᱟᱜ ᱨᱚᱲ, ᱩᱱᱠᱩ ᱠᱚ ᱛᱩᱞᱟᱹ ᱡᱚᱠᱷᱟᱭ ᱢᱟ, ᱚᱠᱟ ᱨᱮᱠᱚ ᱧᱟᱢ ᱮᱫᱟ ᱢᱤᱫ ᱥᱮ ᱵᱟᱝ᱾ ᱡᱩᱫᱤ ᱟᱵᱚ ᱢᱟᱱᱠᱤᱠᱚᱨᱚᱱ ᱞᱮᱠᱟᱛᱮ ᱵᱚᱱ ᱧᱮᱞᱟ, ᱥᱴᱮᱱᱰᱟᱨᱰ ᱯᱟᱹᱨᱥᱤ ᱞᱮᱠᱟᱛᱮ ᱵᱚᱱ ᱧᱮᱞᱟ ᱥᱟᱱᱛᱟᱲᱤ, ᱢᱮᱱᱠᱷᱟᱱ ᱧᱮᱞ ᱫᱟᱲᱮᱭᱟᱜᱼᱟ ᱠᱚ, ᱟᱭᱢᱟ ᱨᱤᱥᱟᱨᱪ ᱠᱟᱫᱟ ᱠᱚ ᱯᱤ ᱳ ᱵᱳᱨᱰᱤᱝ ᱞᱮᱠᱟᱛᱮ, ᱢᱮᱱᱠᱷᱟᱱ ᱯᱤ ᱳ ᱵᱳᱨᱰᱤᱝ ᱢᱟ ᱢᱤᱫ ᱟᱹᱰᱤ ᱞᱟᱹᱴᱩ ᱰᱤᱠᱥᱱᱟᱨᱤ ᱛᱮᱭᱟᱨ ᱦᱚᱴᱚ ᱠᱟᱛᱮ ᱥᱮᱱ ᱟᱠᱟᱱᱟ᱾ ᱩᱱᱠᱩ ᱠᱚ ᱧᱮᱞ ᱢᱟ ᱚᱸᱰᱮ ᱪᱮᱫ ᱞᱮᱠᱟ ᱟᱹᱲᱟᱹ ᱢᱮᱱᱟᱜᱼᱟ ᱥᱟᱱᱛᱟᱲᱤ ᱨᱮᱱᱟᱜ, ᱟᱨ ᱩᱱᱠᱩ ᱠᱚ ᱛᱩᱞᱟᱹ ᱡᱚᱠᱷᱟ ᱛᱟᱠᱚ ᱢᱟ ᱠᱚᱣᱟ᱾ ᱟᱨ ᱚᱱᱟᱨᱮ ᱥᱮᱱᱴᱮᱱᱥ ᱞᱮᱠᱟ ᱛᱮᱦᱚᱸ ᱢᱟᱱᱮ ᱢᱮᱪᱮᱞ ᱢᱮᱱᱟᱜᱼᱟ, ᱮᱠᱡᱟᱢᱯᱚᱞᱥ ᱢᱮᱱᱟᱜᱼᱟ᱾ ᱢᱮᱱᱠᱷᱟᱱ ᱤᱧ ᱛᱤᱱᱟᱹᱜ ᱤᱧ ᱧᱮᱞ ᱠᱟᱫᱟ ᱯᱤ ᱳ ᱵᱳᱨᱰᱤᱝ ᱟᱜ ᱰᱤᱠᱥᱱᱟᱨᱤ ᱨᱮ ᱥᱮᱱᱴᱮᱱᱥ, ᱥᱟᱱᱛᱟᱲᱤ ᱥᱮᱱᱴᱮᱱᱥ, ᱢᱮᱱᱠᱷᱟᱱ ᱱᱤᱛᱚᱜ ᱡᱟᱦᱟᱸ ᱡᱮᱠᱚ ᱨᱚᱲ ᱮᱫᱟ ᱥᱟᱱᱛᱟᱲ ᱯᱟᱨᱜᱟᱱᱟ ᱚᱵᱚᱥᱛᱷᱟ ᱵᱟᱝ ᱦᱩᱭᱩᱜ ᱠᱟᱱᱟ᱾ ᱛᱚ ᱩᱱᱠᱩ ᱦᱚᱲ ᱵᱩᱜᱲᱤ ᱠᱟᱱᱟ ᱠᱚ᱾ ᱛᱚ ᱚᱱᱟ ᱫᱚ ᱢᱮᱱ ᱫᱟᱲᱮᱭᱟᱜᱼᱟ ᱠᱚ ᱡᱮ ᱵᱟᱝ, ᱯᱟᱹᱦᱤᱞ ᱛᱟᱦᱮᱸ ᱞᱮᱱᱟ ᱱᱟᱯᱟᱭ, ᱱᱟᱯᱟᱭ ᱚᱱᱛᱮ ᱨᱚᱲ ᱛᱟᱦᱮᱸ ᱞᱮᱱ ᱛᱟᱠᱚᱣᱟ, ᱯᱟᱹᱨᱥᱤ ᱛᱟᱦᱮᱸ ᱞᱮᱱ ᱛᱟᱠᱚᱣᱟ, ᱦᱩᱭ ᱫᱟᱲᱮᱭᱟᱜᱼᱟ᱾ ᱢᱮᱱᱠᱷᱟᱱ ᱱᱤᱛᱚᱜ ᱡᱮ ᱟᱸᱡᱚᱢᱚᱜ ᱠᱟᱱᱟ, ᱧᱮᱞᱚᱜ ᱠᱟᱱᱟ ᱵᱷᱤᱰᱤᱭᱳ ᱛᱟᱞᱟᱛᱮ, ᱚᱱᱟ ᱫᱚ ᱵᱟᱝ ᱢᱮᱪᱚᱜ ᱠᱟᱱ ᱛᱟᱠᱚᱣᱟ᱾ ᱯᱤᱭᱟ ᱵᱳᱨᱰᱤᱝ ᱚᱠᱟ ᱟᱹᱲᱟᱹᱭ ᱚᱞ ᱦᱚᱪᱚ ᱠᱟᱫᱟ ᱟᱨ ᱚᱠᱟ ᱞᱮᱠᱟ ᱥᱮᱱᱴᱮᱱᱥ ᱮᱢᱟᱱ ᱠᱚ ᱢᱮᱱᱟᱜᱼᱟ ᱯᱤᱭᱟ ᱵᱳᱨᱰᱤᱝ ᱰᱤᱠᱥᱱᱟᱨᱤ ᱨᱮ, ᱚᱱᱟ ᱫᱚ ᱵᱟᱝ ᱢᱤᱫᱚᱜ ᱠᱟᱱ ᱛᱟᱠᱚᱣᱟ᱾ ᱚᱱᱟᱨᱮ ᱡᱩᱫᱤ ᱤᱱᱠᱟ ᱡᱟᱦᱟᱱ ᱥᱟᱵᱟᱫ ᱤᱧ ᱞᱟᱹᱭ ᱞᱮᱠᱷᱟᱱ? ᱦᱮᱸ, ᱩᱱᱠᱩ ᱮᱴᱟᱜ ᱞᱮᱠᱟ ᱠᱚ ᱨᱚᱲᱟ᱾ ᱡᱮᱭᱥᱮ, ᱡᱮᱞᱮᱠᱟᱧ ᱢᱮᱱᱟ, ᱟᱵᱚ ᱫᱤᱥᱚᱢ, ᱫᱤᱥᱚᱢ ᱵᱚ ᱢᱮᱱᱟ, ᱢᱮᱱᱠᱷᱟᱱ ᱱᱚᱣᱟ ᱫᱚ ᱯᱤᱭᱟ ᱵᱳᱨᱰᱤᱝ ᱨᱮ ᱥᱴᱮᱱᱰᱟᱨᱰ ᱜᱮᱭᱟ, ᱱᱚᱝᱠᱟ ᱜᱮ ᱢᱮᱱᱟᱜᱼᱟ᱾ ᱢᱮᱱᱠᱷᱟᱱ ᱚᱸᱰᱮᱱ ᱦᱚᱲ ᱮᱴᱟᱜ ᱞᱮᱠᱟ ᱠᱚ ᱨᱚᱲᱟ, ᱫᱤᱥᱚᱢ ᱟᱠᱚ᱾ ᱛᱚ ᱢᱤᱫ ᱠᱟᱹᱴᱤᱡ ᱤᱭᱟᱹ ᱠᱮᱫᱟ ᱠᱚ, ᱵᱷᱮᱜᱟᱨ ᱠᱮᱫᱟ ᱠᱚ᱾ ᱦᱮᱸ, ᱟᱫᱚ ᱡᱚᱛᱚ ᱦᱚᱲ ᱜᱮᱠᱚ ᱢᱮᱱᱮᱜᱼᱟ ᱥᱮ ᱚᱱᱠᱟ ᱡᱟᱦᱟᱸᱭ ᱚᱱᱠᱟ ᱢᱟᱱᱮ ᱵᱟᱨᱮ ᱵᱟᱨᱮ ᱦᱚᱲ ᱠᱚ ᱢᱮᱱᱮᱜᱼᱟ? ᱡᱟᱹᱥᱛᱤ ᱦᱚᱲ, ᱡᱟᱹᱥᱛᱤ ᱦᱚᱲ, ᱡᱟᱹᱥᱛᱤ ᱦᱚᱲ ᱚᱸᱰᱮ ᱚᱱᱠᱟ ᱜᱮᱠᱚ ᱢᱮᱱᱮᱜᱼᱟ᱾ ᱡᱮᱞᱮᱠᱟ ᱟᱵᱚ ᱡᱩᱫᱤ ᱢᱤᱫᱴᱮᱱ ᱯᱷᱨᱤᱰᱚᱢ ᱯᱷᱟᱭᱴᱟᱨ ᱛᱟᱦᱮᱸ ᱠᱟᱱ ᱛᱟᱵᱚᱱᱟ 1855 ᱨᱮ, ᱡᱚᱠᱷᱚᱱ ᱥᱟᱱᱛᱟᱲ ᱦᱩᱞ ᱦᱩᱭ ᱞᱮᱱᱟ᱾ ᱚᱠᱚᱭ ᱠᱚ ᱜᱟᱱ ᱫᱟᱲᱮᱭᱟᱜ ᱠᱟᱱᱟ ᱡᱟᱦᱟᱸ ᱯᱤᱭᱟ ᱵᱳᱨᱰᱤᱝ ᱡᱮᱞᱮᱠᱟ ᱚᱞ ᱟᱠᱟᱫᱟ, ᱚᱱᱟ ᱠᱚ ᱚᱞ ᱟᱨ ᱯᱟᱲᱦᱟᱣ ᱟᱨ ᱨᱚᱲ ᱨᱮᱫᱚ ᱚᱠᱟᱨᱮᱱ ᱠᱚ ᱜᱟᱱ ᱫᱟ? ᱥᱮ ᱦᱮᱸ᱾ ᱚᱠᱚᱭ ᱦᱚᱸ ᱵᱟᱠᱚ ᱜᱟᱱᱮᱜᱼᱟ? ᱜᱟᱱ ᱜᱮ᱾ ᱱᱤᱛᱚᱜ ᱡᱩᱫᱤ ᱱᱚᱣᱟ ᱢᱟᱨᱟᱜ ᱯᱷᱟᱹᱲᱤ ᱨᱤᱡᱤᱭᱚᱱ ᱨᱮᱠᱚ ᱧᱮᱞᱟ, ᱢᱟᱨᱟᱜ ᱯᱷᱟᱹᱲᱤ ᱴᱚᱴᱷᱟ ᱨᱮ, ᱢᱟᱱᱮ ᱪᱷᱳᱴᱟ ᱱᱟᱜᱽᱯᱩᱨ, ᱪᱷᱳᱴᱟ ᱱᱟᱜᱽᱯᱩᱨ ᱴᱚᱴᱷᱟ ᱨᱮ, ᱢᱮᱱᱠᱷᱟᱱ ᱢᱤᱫᱚᱜ ᱡᱮᱞᱮᱠᱟ ᱯᱤᱭᱟ ᱵᱳᱨᱰᱤᱝ ᱨᱮ ᱢᱮᱱᱟᱜᱼᱟ, ᱚᱱᱠᱟᱜᱮ ᱱᱚᱰᱮ ᱱᱤᱛ ᱨᱮᱦᱚᱸ ᱨᱤᱞᱟᱹᱢᱟᱞᱟ ᱟᱹᱲᱟᱹ ᱠᱚ ᱧᱟᱢᱚᱜ ᱠᱟᱱ ᱜᱮᱭᱟ᱾ ᱟᱨ ᱡᱮ ᱥᱮᱱᱴᱮᱱᱥ ᱢᱮᱱᱟᱜᱼᱟ, ᱢᱟᱱᱮ ᱨᱚᱱᱚᱲ ᱞᱮᱠᱟᱛᱮ ᱚᱱᱠᱟ ᱴᱷᱤᱠᱚᱜ ᱠᱟᱱ ᱜᱮᱭᱟ᱾ ᱟᱹᱰᱤ ᱪᱮᱦᱨᱟ ᱠᱟᱱᱟ᱾ ᱛᱚ ᱱᱚᱣᱟ ᱢᱮᱱ ᱫᱟᱲᱮᱭᱟᱜᱼᱟ ᱠᱚ, ᱪᱮᱫᱟᱜ ᱡᱮ ᱱᱚᱰᱮ ᱨᱮᱱ ᱦᱚᱲ, ᱢᱟᱨᱟᱜ ᱯᱷᱟᱹᱲᱤ ᱨᱤᱡᱤᱭᱚᱱ ᱨᱮ, ᱪᱷᱳᱴᱟ ᱱᱟᱜᱽᱯᱩᱨ ᱨᱮᱱ ᱡᱮ ᱥᱟᱱᱛᱟᱲ ᱢᱮᱱᱟᱜ ᱵᱚᱱᱟ, ᱟᱹᱰᱤ ᱪᱮᱦᱨᱟ ᱵᱟᱧᱪᱟᱣ ᱠᱟᱛᱮ ᱠᱚ ᱫᱚᱦᱚ ᱟᱠᱟᱫᱟ᱾ ᱱᱩᱠᱩ ᱫᱤᱠᱩ ᱞᱮᱠᱟ ᱵᱟᱝ, ᱫᱤᱠᱩ ᱟᱲᱟᱝ ᱛᱮ ᱵᱟᱠᱚ ᱥᱮᱱ ᱟᱠᱟᱱᱟ᱾ ᱪᱮᱫᱟᱜ ᱥᱮ ᱱᱚᱰᱮ ᱫᱮᱵᱽᱱᱟᱜᱚᱨᱤ ᱛᱮ ᱚᱞ ᱵᱮᱞ ᱵᱟᱝ ᱦᱩᱭ ᱟᱠᱟᱱᱟ᱾ ᱚᱱᱟᱛᱮ ᱱᱤᱛ ᱦᱟᱹᱵᱤᱡ ᱵᱟᱧᱪᱟᱣ ᱜᱮ ᱛᱟᱵᱚᱱᱟ᱾ ᱟᱹᱰᱤ ᱪᱮᱦᱨᱟ᱾ ᱡᱤᱱᱤᱥᱴᱟ ᱟᱪᱪᱷᱟᱨ ᱨᱮ ᱢᱮᱱᱟᱜᱼᱟ, ᱚᱱᱟᱨᱮ ᱟᱨᱦᱚᱸ ᱢᱤᱫ ᱠᱚ ᱞᱟᱹᱭᱟ, ᱪᱮᱫ ᱠᱚ ᱢᱮᱛᱟᱜᱼᱟ? ᱚ, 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 ᱚ᱾ ᱦᱮᱸ ᱥᱮ ᱵᱟᱝ? ᱚᱱᱟ ᱛᱟᱭᱚᱢ ᱚ᱾ ᱟᱫᱚ ᱱᱚᱜᱼᱚ ᱱᱚᱣᱟ ᱫᱚ ᱚᱠᱟ ᱞᱮᱠᱟ ᱠᱚ ᱯᱟᱲᱦᱟᱜᱼᱟ? ᱱᱚᱣᱟ ᱨᱮᱠᱚ ᱢᱮᱱᱮᱫᱼᱟ ᱠᱤ ᱱᱟᱣᱟ ᱚᱞ ᱵᱟᱝ ᱜᱟᱱᱚᱜ ᱠᱟᱱᱟ ᱥᱮ ᱥᱟᱶᱛᱟ ᱚᱞ ᱵᱟᱝ ᱜᱟᱱᱚᱜ ᱠᱟᱱᱟ? ᱱᱚᱣᱟ ᱨᱮᱦᱚᱸ ᱚᱱᱠᱟ ᱧᱮᱞ ᱵᱟᱲᱟ ᱟᱠᱟᱱᱟ᱾ ᱵᱟᱝ, ᱚᱱᱠᱟ ᱵᱟᱹᱱᱩᱜᱼᱟ᱾ ᱡᱚᱠᱷᱚᱱ ᱚᱱᱟ ᱪᱤᱠᱟᱹᱜ ᱠᱟᱱᱟ, ᱡᱟᱦᱟᱸᱴᱟᱜ ᱠᱚᱱᱥᱚᱱᱮᱱᱴ ᱠᱟᱱᱟ, ᱚᱱᱟ ᱢᱟᱲᱟᱝ ᱨᱮᱜᱮ ᱱᱮᱥᱟᱞᱟᱭᱡᱮᱥᱚᱱ ᱢᱮᱱᱟᱜᱼᱟ᱾ ᱚᱱᱟᱛᱮ ᱚᱱᱟ ᱵᱮᱣᱦᱟᱨ ᱜᱮ ᱠᱟᱱ ᱜᱮᱭᱟ, ᱟᱹᱰᱤ ᱱᱟᱯᱟᱭ᱾ ᱛᱚᱠᱷᱚᱱ ᱪᱮᱫ ᱥᱟᱶᱛᱟ ᱠᱚ ᱢᱮᱱᱫᱟ, ᱜᱟᱶᱛᱟ ᱠᱚ ᱢᱮᱱᱫᱟ, ᱚᱱᱟ ᱨᱮᱦᱚᱸ ᱵᱮᱣᱦᱟᱨᱮᱫ ᱜᱮᱭᱟ᱾ ᱟᱫᱚ ᱩᱱᱠᱩ ᱵᱟᱠᱚ ᱴᱷᱤᱠᱟᱹ ᱠᱟᱫᱟ ᱵᱮᱥ ᱥᱟᱭᱤᱡ ᱯᱟᱞᱮ, ᱚᱱᱟᱛᱮ ᱚᱱᱠᱟ ᱠᱚ ᱢᱮᱱᱟ᱾ ᱢᱟᱱᱮ ᱡᱟᱦᱟᱸ ᱜᱮ ᱚᱞᱪᱤᱠᱤ ᱠᱚ ᱵᱮᱣᱦᱟᱨᱮᱫᱼᱟ ᱟᱨ ᱱᱩᱠᱩ ᱡᱟᱦᱟᱸ ᱫᱮᱵᱽᱱᱟᱜᱚᱨᱤ ᱠᱚ ᱵᱮᱣᱦᱟᱨᱮᱫᱼᱟ, ᱫᱮᱵᱽᱱᱟᱜᱚᱨᱤ ᱫᱚ ᱚᱞᱚᱜ ᱠᱟᱱᱟ ᱫᱟᱜ, ᱟᱨᱦᱚᱸ ᱚᱞᱚᱜᱼᱟ ᱢᱟᱜ᱾ ᱟᱫᱚ ᱚᱞᱪᱤᱠᱤ ᱨᱮᱱ ᱫᱚᱠᱚ ᱢᱮᱱᱟ ᱢᱟᱜ ᱠᱷᱚᱱ ᱢᱟᱜᱟᱭ, ᱫᱟᱜ ᱠᱷᱚᱱ ᱫᱟᱜᱟᱭ ᱥᱮ ᱫᱟᱠᱟᱭ᱾ ᱟᱫᱚ ᱚᱱᱟ ᱜᱟ ᱦᱟᱞᱟᱱᱛ ᱚᱱᱟ ᱦᱩᱭᱩᱜᱼᱟ ᱥᱮ ᱠᱟ ᱦᱟᱞᱟᱱᱛ ᱦᱩᱭᱩᱜᱼᱟ? ᱥᱮ ᱚᱞᱪᱤᱠᱤ ᱫᱚ ᱚᱠᱟ ᱞᱮᱠᱟ? ᱚᱞᱪᱤᱠᱤ ᱨᱮᱫᱚ ᱚᱱᱟ ᱚ ᱟᱛᱮ ᱜᱮ ᱜᱟ ᱨᱮ ᱛᱤᱨᱮ ᱠᱟᱱᱟ ᱥᱮ ᱱᱚᱣᱟ ᱫᱮᱵᱽᱱᱟᱜᱚᱨᱤ ᱨᱮ ᱡᱟᱦᱟᱸ ᱚᱯᱚᱡᱽ ᱨᱮ ᱨᱚᱲᱚᱜᱼᱟ, ᱢᱟᱱᱮ ᱱᱤᱝᱠᱟ ᱠᱚ ᱨᱚᱲᱟ ᱠᱤ ᱫᱟᱜ ᱚᱞᱚᱜ ᱠᱟᱱᱟ, ᱫᱟᱠᱟᱭ ᱠᱚ ᱨᱚᱲᱟ, ᱟᱨ ᱵᱚᱫᱚᱞ ᱜᱚᱫᱚᱜ ᱠᱟᱱᱟ ᱫᱟᱜ ᱠᱷᱚᱱ ᱜᱟᱭ᱾ ᱟᱨ ᱡᱩᱫᱤ ᱚᱱᱟ ᱫᱟᱜ ᱜᱮ, ᱱᱚᱣᱟ ᱫᱚ ᱫᱟᱜ ᱫᱚ ᱢᱤᱫᱴᱮᱱ ᱱᱟᱣᱩᱱ ᱠᱟᱱᱟ, ᱟᱨ ᱫᱟᱜᱟᱭ, ᱱᱚᱣᱟ ᱫᱚ ᱦᱟᱸᱜ ᱵᱷᱟᱨᱵ ᱨᱮ ᱦᱮᱡ ᱮᱱᱟ᱾ ᱟᱨ ᱱᱚᱝᱠᱟ ᱡᱮᱥᱮ ᱢᱤᱫᱴᱮᱱ ᱢᱟᱥᱴᱟᱨ ᱤᱧ ᱧᱮᱞ ᱟᱠᱟᱫᱟ, ᱢᱟᱱᱮ ᱱᱩᱭ ᱢᱤᱫᱴᱮᱱ ᱴᱤᱪᱟᱨ ᱤᱧ ᱧᱮᱞ ᱟᱠᱟᱫᱮᱭᱟ, ᱡᱟᱦᱟᱸ ᱫᱚ ᱵᱷᱤᱰᱤᱭᱳ ᱨᱮ ᱩᱱᱤᱭᱮ ᱢᱮᱱᱟ ᱠᱤ ᱱᱚᱣᱟ ᱱᱟᱣᱩᱱ ᱠᱷᱚᱱ ᱠᱮᱨᱤᱭᱟᱨ ᱠᱚ ᱤᱫᱤᱭᱮᱫᱟ ᱟᱨ ᱢᱮᱱᱫᱟ ᱠᱚ ᱱᱚᱣᱟ ᱜᱮ ᱥᱩᱫᱷ ᱚᱞᱚᱜ ᱠᱟᱱᱟ, ᱢᱟᱱᱮ ᱱᱚᱝᱠᱟᱭ ᱜᱟᱱᱚᱜ ᱠᱟᱱᱟ᱾ ᱟᱫᱚ ᱱᱚᱣᱟ ᱢᱟᱥᱮ ᱪᱮᱫ ᱞᱮᱠᱟᱢ ᱵᱤᱥᱛᱟᱨ ᱛᱮᱢ ᱞᱟᱹᱭ ᱠᱮᱭᱟ? ᱦᱮᱸ, ᱥᱟᱱᱛᱟᱲᱤ ᱨᱮ ᱡᱮ ᱟᱹᱲᱟᱹ ᱢᱮᱱᱟᱜᱼᱟ, ᱢᱤᱫᱴᱮᱱ ᱟᱹᱲᱟᱹ ᱨᱮ, ᱟᱹᱲᱟᱹ ᱨᱮᱭᱟᱜ ᱢᱟᱱᱮ ᱵᱷᱮᱜᱟᱨ ᱵᱷᱮᱜᱟᱨ ᱯᱟᱹᱨᱤᱥ ᱦᱩᱭ ᱫᱟᱲᱮᱭᱟᱜᱼᱟ᱾ ᱡᱮᱞᱮᱠᱟ ᱨᱟᱹᱥᱠᱟᱹ, ᱨᱟᱹᱥᱠᱟᱹ ᱵᱚ ᱢᱮᱱ ᱞᱮᱠᱷᱟᱱ ᱪᱮᱫ ᱵᱟᱲᱟᱭᱚᱜ ᱠᱟᱱᱟ? ᱨᱟᱹᱥᱠᱟᱹ ᱛᱮ ᱧᱩᱱᱩᱢ ᱠᱟᱱᱟ᱾ ᱨᱟᱹᱥᱠᱟᱹ ᱛᱮ ᱧᱩᱱᱩᱢ, ᱧᱩᱱᱩᱢ, ᱧᱩᱱᱩᱢ ᱯᱷᱚᱴᱮᱞᱚᱜ ᱠᱟᱱᱟ᱾ ᱢᱮᱱᱠᱷᱟᱱ ᱡᱩᱫᱤ ᱵᱚ ᱢᱮᱱᱟ ᱩᱱᱤ ᱨᱟᱹᱥᱠᱟᱹᱭᱮᱱᱟᱭ, ᱢᱮᱱᱠᱷᱟᱱ ᱱᱚᱣᱟ ᱪᱮᱫ ᱠᱟᱹᱢᱤᱭᱮᱫᱟ? ᱪᱮᱫ ᱞᱮᱠᱟ? ᱠᱟᱱᱚ ᱞᱮᱠᱟᱭ ᱠᱟᱹᱢᱤᱭᱮᱫᱟ᱾ ᱡᱚᱠᱷᱚᱱ ᱮᱱᱟ ᱞᱟᱜᱟᱣ ᱮᱱᱟ, ᱱᱚᱣᱟ ᱨᱮ ᱠᱟᱱᱚ ᱡᱮᱨᱮᱫ ᱞᱮᱠᱟᱛᱮ, ᱢᱮᱱᱠᱷᱟᱱ ᱫᱚ ᱱᱚᱣᱟ ᱠᱟᱱᱚ ᱞᱮᱠᱟ ᱠᱟᱹᱢᱤ ᱠᱮᱫ, ᱨᱟᱹᱥᱠᱟᱹᱭᱮᱱᱟ᱾ ᱟᱨ ᱥᱩᱢᱩᱝ ᱨᱟᱹᱥᱠᱟᱹ, ᱨᱟᱹᱥᱠᱟᱹ ᱫᱚ ᱟᱹᱰᱤ ᱱᱟᱯᱟᱭ, ᱚᱱᱠᱟ ᱥᱮᱱᱴᱮᱱᱥ ᱠᱚ ᱛᱮᱭᱟᱨ ᱫᱟᱲᱮᱭᱟᱜᱼᱟ᱾ ᱢᱮᱱᱠᱷᱟᱱ ᱱᱚᱣᱟ ᱧᱮᱞ ᱫᱟᱲᱮᱭᱟᱜ ᱠᱟᱱᱟ ᱵᱚ, ᱨᱟᱹᱥᱠᱟᱹ ᱠᱷᱚᱱ ᱧᱩᱱᱩᱢ, ᱢᱟᱱᱮ ᱨᱟᱹᱥᱠᱟᱹ ᱧᱩᱱᱩᱢ ᱨᱮᱦᱚᱸ ᱧᱩᱱᱩᱢ ᱯᱟᱹᱨᱤᱥ ᱨᱮᱦᱚᱸ ᱵᱚᱞᱚ ᱫᱟᱲᱮᱭᱟᱜᱼᱟ ᱟᱨ ᱠᱟᱱᱚ ᱯᱟᱹᱨᱤᱥ ᱨᱮᱦᱚᱸ᱾ ᱦᱮᱸ, ᱟᱫᱚ ᱱᱚᱣᱟ ᱫᱚ ᱛᱟᱹᱯᱤᱧ ᱥᱟᱶᱛᱮ ᱡᱚᱲᱟᱣ ᱨᱮᱱᱟᱜ ᱠᱟᱛᱷᱟᱧ ᱢᱮᱱ ᱠᱮᱫᱟ, ᱡᱮ ᱱᱚᱣᱟ ᱫᱟᱜ, ᱟᱫᱚ ᱫᱟᱜ ᱡᱚᱠᱷᱚᱱ ᱫᱮᱣᱱᱟᱜᱚᱨᱤ ᱛᱮ ᱚᱞᱚᱜ ᱠᱟᱱᱟ ᱥᱮ, ᱟᱫᱚ ᱚᱱᱟᱜᱮ ᱫᱮᱣᱱᱟᱜᱚᱨᱤ ᱛᱮ ᱫᱟᱜᱟᱭ᱾ ᱟᱫᱚ ᱯᱷᱤᱨ ᱚᱞᱪᱤᱠᱤ ᱨᱮ ᱡᱟᱦᱟᱸ ᱢᱮᱱᱮᱫ ᱛᱟᱵᱚᱱᱟ, ᱛᱚ ᱚᱱᱟᱨᱮ ᱫᱟᱜ ᱦᱩᱭᱩᱜᱼᱟ, ᱛᱚ ᱯᱷᱤᱨ ᱚᱱᱟᱨᱮ ᱟ ᱟᱨ ᱩᱭ ᱞᱟᱜᱟᱣ ᱮᱱᱟ, ᱟᱫᱚ ᱫᱟᱜᱟᱭ ᱦᱩᱭᱱᱟ᱾ ᱟᱫᱚ ᱱᱚᱣᱟ ᱚᱠᱟ ᱞᱮᱠᱟᱢ ᱧᱮᱞ ᱮᱫᱟ? ᱱᱚᱣᱟ ᱱᱩᱠᱩ ᱵᱟᱠᱚ ᱴᱷᱤᱠᱟᱹᱣ ᱠᱟᱫᱟ ᱵᱮᱥ ᱛᱮ᱾ ᱡᱚᱠᱷᱚᱱ ᱢᱮᱱᱮᱫ ᱟᱢ ᱫᱟᱜ, ᱫᱟᱜ ᱴᱷᱤᱠ ᱜᱮ ᱯᱟᱥᱱᱟᱣ ᱵᱚ ᱵᱟᱲᱟᱭ ᱜᱮ ᱧᱩᱛᱩᱢ ᱠᱟᱱᱟ, ᱧᱩᱢ ᱟᱲᱟᱝ ᱠᱟᱱᱟ᱾ ᱢᱮᱱᱠᱷᱟᱱ ᱫᱟᱜᱟᱭ ᱡᱚᱠᱷᱚᱱ ᱵᱚ ᱢᱮᱱᱟ, ᱚᱱᱟ ᱪᱮᱫ ᱢᱟᱱᱮ ᱠᱟᱱᱟ? ᱚᱠᱚᱭ ᱫᱟᱜᱟᱭ? ᱢᱟᱱᱮ ᱫᱟᱜᱟᱭ ᱢᱟᱱᱮ ᱡᱟᱦᱟᱸ ᱥᱮᱨᱢᱟ ᱠᱷᱚᱱ ᱫᱟᱜᱟᱭ᱾ ᱥᱮᱨᱢᱟ ᱫᱟᱜᱟᱭ ᱫᱚ ᱪᱮᱫ ᱢᱩᱛᱟᱹᱱ ᱠᱟᱱᱟ ᱥᱮ ᱥᱮᱨᱢᱟ ᱫᱚ ᱫᱟᱜᱟᱭ? ᱚᱱᱠᱟ ᱫᱚ ᱵᱟᱵᱚ ᱢᱮᱱᱟ, ᱚᱱᱠᱟ ᱵᱟᱵᱚ ᱢᱮᱱᱟ᱾ ᱱᱚᱣᱟ ᱦᱚᱸ ᱡᱩᱫᱤ ᱨᱚᱱᱚᱲ ᱞᱮᱠᱟᱛᱮ ᱵᱚ ᱧᱮᱞᱟ, ᱢᱮᱱᱠᱷᱟᱱ ᱱᱚᱣᱟ ᱦᱚᱸ ᱵᱟᱹᱲᱤᱡ ᱜᱮ, ᱱᱚᱝᱠᱟ ᱫᱚ ᱵᱟᱠᱚ ᱵᱮᱣᱦᱟᱨᱟ᱾ ᱢᱮᱱᱠᱷᱟᱱ ᱠᱟᱛᱷᱟ ᱤᱧ ᱞᱟᱹᱭ ᱠᱮᱜᱼᱟᱹᱧ ᱡᱮ ᱡᱩᱫᱤ ᱚᱠᱟᱴᱟᱜ ᱛᱟᱹᱯᱩᱜᱚᱜ ᱠᱟᱱᱟ, ᱥᱟᱱᱛᱟᱲᱤ ᱟᱲᱟᱝ ᱟᱨ ᱚᱞ ᱪᱤᱠᱤ ᱨᱮ ᱢᱮᱱᱟᱜᱼᱟ ᱛᱟᱹᱯᱩᱜ ᱪᱤᱠᱤ, ᱤᱧ ᱢᱟᱲᱟᱝ ᱨᱮᱜᱮᱧ ᱢᱮᱱ ᱠᱟᱜᱼᱟ, ᱡᱩᱫᱤ ᱚᱦᱚᱫ ᱟᱨ ᱨᱟᱦᱟ ᱦᱤᱡᱩᱜᱼᱟ ᱛᱟᱹᱯᱩᱜ ᱪᱤᱠᱤ ᱛᱟᱭᱱᱚᱢ, ᱢᱮᱱᱠᱷᱟᱱ ᱚᱱᱟ ᱫᱚ ᱩᱫᱽᱜᱟᱹᱜ᱾ ᱛᱚ ᱡᱚᱠᱷᱚᱱ ᱟᱢ ᱢᱮᱱ ᱠᱮᱜᱼᱟ ᱫᱟᱜ, ᱵᱟᱝᱟ, ᱫᱟᱜ, ᱟᱨ ᱤᱱᱟᱹ ᱠᱟᱛᱮ ᱡᱩᱫᱤ ᱡᱟᱦᱟᱸᱭ ᱮᱡᱮᱱᱥᱤᱢ ᱟᱹᱜᱩᱭᱮ, ᱮᱡᱮᱱᱥᱤ ᱢᱟᱱᱮ ᱫᱟᱜ ᱟᱹᱱᱤᱡ, ᱡᱮᱞᱮᱠᱟ ᱢᱮᱱ ᱠᱮᱫᱟ ᱥᱮᱨᱢᱟ ᱫᱟᱜ, ᱦᱮᱸ? ᱛᱚ ᱪᱮᱫ ᱠᱚ ᱢᱮᱛᱟᱜᱼᱟ ᱱᱚᱰᱮ ᱤᱭᱟᱹ, ᱢᱟᱱᱮ ᱟᱹᱜᱩ ᱠᱮᱫᱟᱢ, ᱢᱟᱱᱮ ᱡᱚᱠᱷᱚᱱ ᱟᱢ ᱛᱮᱭᱟᱨ ᱮᱫᱟ ᱦᱟᱸᱜ, ᱡᱮᱞᱮ ᱮᱢ ᱵᱮᱣᱦᱟᱨ ᱮᱫᱟ, ᱡᱮᱞᱮᱠᱟ ᱟᱢ ᱢᱮᱱ ᱠᱮᱫᱟᱢ ᱥᱮ ᱫᱟᱜ, ᱤᱱᱟᱹ ᱠᱟᱛᱮ ᱟᱭ᱾ ᱛᱚ ᱫᱟᱜᱟᱭ ᱢᱮᱱ ᱠᱟᱜ ᱪᱮᱫᱟᱜ? ᱦᱮᱸ, ᱟᱨᱦᱚᱸ ᱮᱴᱟᱜᱟᱱ ᱟᱹᱲᱟᱹ ᱚᱱᱠᱟ ᱢᱮᱱᱟᱜ ᱠᱟᱫᱟ ᱟᱭᱢᱟ ᱜᱟᱱ᱾ ᱢᱟᱱᱮ ᱨᱚᱲᱚᱜ ᱠᱟᱱᱟ ᱡᱟᱦᱟᱸ ᱠᱟ ᱦᱟᱞᱟᱝ, ᱟᱨ ᱚᱱᱟᱜᱮ ᱟᱫᱚ ᱜᱟ ᱨᱮ ᱪᱟᱞᱟᱜᱼᱟ᱾ ᱟᱫᱚ ᱚᱞᱪᱤᱠᱤ ᱟᱹᱱᱤᱡ ᱫᱚᱠᱚ ᱢᱮᱱᱟ ᱱᱚᱣᱟ ᱫᱚ ᱜᱟ ᱦᱟᱞᱟᱝ ᱛᱮᱜᱮ ᱥᱮ᱾ ᱦᱮᱸ, ᱪᱮᱫᱟᱜ ᱵᱟᱝ, ᱪᱮᱫᱟᱜ ᱵᱟᱝ? ᱡᱚᱠᱷᱚᱱ ᱩᱱᱠᱩ ᱢᱮᱱ ᱫᱟᱲᱮᱭᱟᱜᱼᱟ ᱠᱚ᱾ ᱪᱮᱫᱟᱜ ᱥᱮ ᱡᱚᱠᱷᱚᱱ ᱩᱱᱠᱩ ᱢᱟᱱᱮ ᱦᱟᱞᱟᱝ ᱠᱚ ᱮᱢᱟᱜ ᱠᱟᱱᱟ, ᱠᱟ ᱨᱮ ᱦᱟᱞᱟᱝ ᱠᱚ ᱮᱢᱟᱜ ᱠᱟᱱᱟ, ᱟᱨ ᱠᱚ ᱛᱟᱹᱯᱩᱜ ᱦᱚᱪᱚᱭᱮᱫᱟ, ᱢᱮᱱᱠᱷᱟᱱ ᱚᱱᱟ ᱫᱚ ᱫᱤᱱ ᱦᱚᱸ ᱵᱟᱠᱚ ᱮᱠᱥᱯᱞᱮᱱ ᱫᱟᱲᱮᱭᱟᱜᱼᱟ᱾ ᱡᱮᱞᱮᱠᱟ ᱫᱟᱜ ᱠᱷᱚᱱ ᱫᱟᱜᱟᱭ ᱵᱚ ᱢᱮᱱᱮᱫᱼᱟ, ᱚᱞᱪᱤᱠᱤ ᱛᱮ ᱱᱚᱣᱟ ᱮᱠᱥᱯᱞᱮᱱᱚᱜ ᱠᱟᱱᱟ ᱯᱩᱥᱴᱟᱹᱣ ᱥᱟᱺᱦᱤᱡ᱾ ᱤᱧ ᱡᱮᱞᱮᱠᱟᱧ ᱢᱮᱱ ᱠᱮᱫᱟ, ᱡᱩᱫᱤ ᱚᱦᱚᱫ ᱟᱨ ᱨᱟᱦᱟ ᱟᱲᱟᱝ ᱵᱮᱣᱦᱟᱨᱚᱜᱼᱟ ᱛᱟᱹᱯᱩᱜ ᱪᱤᱠᱤ ᱟᱲᱟᱝ ᱛᱟᱭᱱᱚᱢ, ᱢᱮᱱᱠᱷᱟᱱ ᱚᱱᱟ ᱫᱚ ᱩᱫᱽᱜᱟᱹᱜᱼᱟ᱾ ᱟᱫᱚ ᱡᱚᱠᱷᱚᱱ ᱩᱱᱠᱩ ᱪᱮᱫ ᱠᱚ ᱢᱮᱛᱟ ᱠᱚᱣᱟ, ᱦᱟᱞᱟᱝ ᱞᱮᱠᱟ ᱛᱮᱠᱚ ᱚᱞᱮᱜᱼᱟ, ᱛᱟᱹᱯᱩᱜ ᱦᱚᱪᱚᱭ ᱫᱟᱠᱚ, ᱢᱮᱱᱠᱷᱟᱱ ᱩᱱᱠᱩ ᱮᱠᱥᱯᱞᱮᱱ ᱵᱟᱠᱚ ᱫᱟᱲᱮᱭᱟᱜᱼᱟ᱾ ᱚᱠᱟ ᱞᱮᱠᱟ? ᱡᱩᱫᱤ ᱩᱱᱠᱩ ᱥᱟᱱᱫᱷᱤ ᱠᱚ ᱧᱮᱞ ᱨᱮᱦᱚᱸ, ᱥᱟᱱᱫᱷᱤ ᱨᱮ ᱚᱠᱟᱴᱟᱜ ᱨᱩᱞ ᱠᱟᱱᱟ, ᱢᱮᱱᱠᱷᱟᱱ ᱩᱱᱠᱩᱣᱟᱜ ᱫᱚ ᱦᱩᱭᱩᱜᱼᱟ ᱡᱟᱦᱟᱸ ᱞᱮᱠᱟᱛᱮ ᱨᱮᱦᱚᱸ, ᱡᱩᱫᱤ ᱩᱱᱠᱩ ᱫᱟᱜ, ᱡᱩᱫᱤ ᱠᱚ ᱦᱟᱞᱟᱝ ᱠᱟᱛᱮ ᱠᱚ ᱫᱟᱜ ᱦᱚᱪᱚ ᱨᱮᱦᱚᱸ, ᱫᱟᱜ ᱤᱱᱟᱹ ᱠᱟᱛᱮ ᱟᱭ, ᱛᱚ ᱫᱟᱜ ᱟᱭ, ᱚᱱᱠᱟ ᱦᱩᱭᱩᱜ ᱛᱟᱠᱚᱣᱟ᱾ ᱟᱨ ᱡᱩᱫᱤ ᱥᱟᱱᱫᱷᱤ ᱨᱩᱞ ᱛᱮᱠᱚ ᱪᱟᱞᱟᱜᱼᱟ, ᱢᱮᱱᱠᱷᱟᱱ ᱫᱟᱠᱟᱭ, ᱚᱱᱠᱟ ᱦᱩᱭᱩᱜ ᱛᱟᱠᱚᱣᱟ᱾ ᱛᱚ ᱱᱩᱠᱩ ᱦᱚᱲ ᱵᱮᱥ ᱛᱮ ᱵᱟᱠᱚ ᱴᱷᱤᱠᱟᱹ ᱠᱟᱫᱟ, ᱚᱠᱚᱭ ᱫᱤᱠᱩ ᱠᱚᱣᱟᱜ ᱩᱱᱩᱫᱩᱜ ᱛᱮᱠᱚ ᱪᱟᱞᱟᱜ ᱠᱟᱱᱟ, ᱚᱱᱟ ᱛᱮᱠᱚ ᱵᱟᱹᱲᱤᱡ ᱪᱟᱵᱟᱣ ᱠᱟᱱᱟ᱾ ᱟᱨᱦᱚᱸ ᱡᱮᱞᱮᱠᱟ ᱥᱳᱥᱟᱞ ᱢᱤᱰᱤᱭᱟ ᱨᱤᱧ ᱧᱮᱞ ᱵᱟᱲᱟ ᱟᱠᱟᱫᱟ ᱥᱮᱠᱚ ᱞᱟᱹᱭ ᱟᱠᱟᱫᱟ, ᱩᱫ ᱟ, ᱩᱫ ᱟ, ᱟᱫᱚ ᱠᱚ ᱢᱮᱱᱟ ᱩᱫᱟᱹ ᱩᱫᱟᱹ᱾ ᱟᱨᱦᱚᱸ ᱢᱟᱱᱮ ᱟᱹᱰᱤ ᱚᱱᱠᱟ ᱜᱮ ᱟᱹᱲᱟᱹ ᱦᱮᱱᱟᱜᱼᱟ᱾ ᱛᱚ ᱤᱧ ᱡᱮᱞᱮᱠᱟᱧ ᱧᱮᱞ ᱵᱟᱲᱟ ᱟᱠᱟᱫᱟ, ᱟᱫᱚ ᱱᱚᱜᱼᱚ ᱱᱚᱝᱠᱟ ᱠᱚ ᱯᱟᱲᱦᱟᱣᱮᱫᱼᱟ, ᱟᱫᱚ ᱢᱮᱱᱮᱫᱼᱟ ᱠᱚ ᱱᱚᱜᱼᱚ ᱱᱚᱝᱠᱟ ᱛᱮᱦᱚᱸ ᱠᱚᱱᱯᱷᱤᱭᱩᱡᱽ ᱵᱩᱡᱷᱟᱹᱜ ᱠᱟᱱ ᱫᱚ᱾ ᱟᱫᱚ ᱠᱚᱱᱯᱷᱤᱭᱩᱡᱽ ᱫᱚ ᱪᱮᱫᱟᱜ? ᱡᱚᱠᱷᱚᱱ ᱩᱱᱠᱩ ᱨᱳᱢᱟᱱ ᱪᱤᱠᱤ ᱛᱮ ᱵᱟᱠᱚ ᱯᱟᱲᱦᱟᱣ ᱟᱠᱟᱱ ᱛᱮ, ᱨᱳᱢᱟᱱ ᱪᱤᱠᱤ ᱪᱮᱫ BA, BA ᱛᱚ ᱵᱟᱵᱟ ᱪᱮᱫᱟᱜ ᱠᱚ ᱯᱟᱲᱦᱟᱣ ᱮᱫᱟ? BA, BA ᱠᱚ ᱢᱮᱱ ᱠᱮᱭᱟ ᱫᱚ ᱟᱹᱰᱤ ᱱᱟᱯᱟᱭ ᱠᱚᱜᱼᱟ᱾ ᱦᱮᱸ, CA, CA ᱠᱚ ᱢᱮᱱ ᱠᱮᱭᱟ᱾ ᱚᱱᱠᱟ ᱛᱚ ᱱᱩᱠᱩ ᱪᱮᱫ ᱦᱚᱸ ᱵᱟᱝ, ᱱᱩᱠᱩ ᱯᱨᱚᱯᱟᱜᱮᱱᱰᱟ ᱠᱟᱱ ᱛᱟᱠᱚᱣᱟ, ᱜᱚᱨᱚᱡᱽ ᱵᱟᱹᱱᱩᱜ ᱛᱟᱠᱚᱣᱟ, ᱟᱨ ᱵᱟᱝ ᱥᱮᱬᱟ ᱥᱟᱱᱟᱭᱮᱫ ᱠᱚᱣᱟ, ᱚᱱᱟᱛᱮ ᱦᱟᱱᱟ ᱱᱚᱣᱟ ᱩᱱᱠᱩ ᱢᱮᱱᱥᱟᱭ᱾ ᱦᱮᱸ, ᱟᱫᱚ ᱠᱚ ᱢᱮᱱᱮᱫᱼᱟ, ᱦᱮᱸ, ᱟᱫᱚ ᱠᱚ ᱢᱮᱱᱮᱫᱼᱟ ᱱᱚᱣᱟ ᱫᱚ ᱤᱭᱟᱹ ᱠᱟᱱᱟ, ᱣᱟᱨᱱ ᱢᱟᱞᱟ ᱫᱚ ᱵᱟᱝ ᱠᱟᱱᱟ, ᱱᱚᱣᱟ ᱫᱚ ᱥᱟᱵᱫ ᱢᱟᱞᱟ ᱠᱟᱱᱟ, ᱥᱟᱵᱫ ᱢᱟᱞᱟ ᱞᱮᱠᱟ ᱨᱚᱲᱚᱜ ᱠᱟᱱᱟ᱾ ᱥᱟᱵᱫ ᱢᱟᱞᱟ ᱠᱟᱱᱟ, ᱢᱮᱱᱠᱷᱟᱱ ᱫᱚ ᱨᱳᱢᱟᱱ ᱟᱞᱯᱷᱟᱵᱮᱴ ᱪᱮᱫᱟᱜ ᱵᱟᱠᱚ ᱧᱮᱞ ᱮᱫᱟ? ᱚᱱᱟ ᱥᱤ ᱫᱚ ᱪᱮᱫ ᱦᱩᱭᱩᱜ ᱠᱟᱱᱟ? ᱥᱤ ᱫᱚ ᱪᱮᱫ ᱦᱩᱭᱩᱜ ᱠᱟᱱᱟ? ᱡᱚᱠᱷᱚᱱ ᱠᱚ ᱢᱮᱱᱟ ᱠᱤ, ᱪᱮᱫ ᱠᱚ ᱢᱮᱛᱟᱜᱼᱟ? ᱥᱤ ᱫᱮᱭᱟᱨ, ᱚᱱᱟ ᱪᱮᱫ ᱮᱢ ᱵᱩᱡᱽ ᱠᱮᱫᱟ? ᱚᱸᱰᱮ ᱧᱮᱞ ᱢᱮ᱾ ᱦᱮᱸ, ᱛᱚ ᱪᱮᱫ ᱦᱩᱭ ᱠᱟᱱᱟ ᱱᱚᱣᱟ ᱥᱤ ᱫᱚ? ᱢᱤᱫᱴᱮᱡ ᱥᱤ ᱛᱮ ᱪᱮᱫ ᱠᱚ ᱢᱮᱛᱟᱜᱼᱟ? ᱣᱟᱨᱰ ᱵᱟᱝ ᱠᱟᱱᱟ? ᱦᱮᱸ, ᱟᱫᱚ ᱱᱚᱣᱟ ᱠᱚ ᱢᱮᱱᱮᱜᱼᱟ, ᱵᱚᱞᱮ ᱩᱱᱠᱩ ᱢᱟᱲᱟᱝ ᱛᱤᱱᱟᱹᱜ ᱠᱚ ᱫᱩᱥᱟᱹᱣ ᱫᱟ ᱚᱞ ᱪᱤᱠᱤ, ᱚᱱᱟ ᱢᱟᱲᱟᱝ ᱨᱮ ᱤᱧ ᱢᱮᱛᱟ ᱠᱚᱣᱟ, ᱟᱯᱮ ᱥᱟᱱᱟᱢ, ᱟᱭᱢᱟ ᱨᱚᱠᱚᱢ ᱪᱤᱠᱤ ᱢᱮᱱᱟᱜᱼᱟ ᱱᱚᱣᱟ ᱡᱮᱜᱮᱛ ᱡᱟᱠᱟᱛ ᱨᱮ, ᱠᱟᱹᱴᱤᱡ ᱛᱩᱞᱟᱹ ᱡᱚᱠᱷᱟ ᱠᱟᱛᱮ ᱧᱮᱞ ᱯᱮ᱾ ᱵᱮᱜᱚᱨ ᱛᱩᱞᱟᱹ ᱡᱚᱠᱷᱟ ᱫᱚ ᱦᱟᱱᱟ ᱱᱚᱣᱟ ᱟᱱᱟᱯ ᱥᱟᱱᱟᱯ ᱫᱚ ᱟᱞᱚᱯᱮ ᱢᱮᱱᱟ᱾ ᱱᱚᱣᱟ ᱫᱚ ᱟᱯᱮᱭᱟᱜ ᱠᱮᱨᱮᱠᱴᱟᱨ ᱯᱮ ᱩᱫᱩᱜ ᱮᱫᱟ ᱡᱮ ᱟᱯᱮ ᱪᱮᱫ ᱞᱮᱠᱟᱱ ᱦᱚᱲ᱾ ᱡᱩᱫᱤ ᱟᱯᱮ ᱤᱱᱟᱹ ᱜᱮ ᱢᱮᱱᱟᱜ ᱛᱟᱯᱮᱭᱟ, ᱢᱮᱱᱠᱷᱟᱱ ᱫᱚ ᱢᱮᱛᱟ ᱠᱚᱯᱮ ᱥᱮ ᱵᱷᱟᱭ, ᱚᱠᱚᱭ ᱨᱳᱢᱟᱱ ᱟᱯᱮ ᱯᱮ ᱵᱮᱣᱦᱟᱨᱮᱫ ᱜᱮᱭᱟ, ᱢᱮᱛᱟ ᱛᱟᱠᱚ ᱯᱮ ᱨᱳᱢᱟᱱ ᱟᱱᱥᱟᱭᱮᱱᱴᱤᱯᱷᱤᱠ ᱜᱮᱭᱟ᱾ ᱪᱮᱫᱟᱜ ᱯᱮ ᱢᱮᱛᱟ ᱛᱟᱠᱚᱣᱟ? ᱡᱮᱢᱚᱱ ᱚᱞ ᱪᱤᱠᱤ ᱨᱮ ᱪᱮᱫᱟᱜ ᱱᱚᱝᱠᱟ ᱚᱞ ᱪᱤᱠᱤ ᱤᱫᱤ ᱠᱟᱛᱮ ᱯᱮ ᱢᱮᱱᱫᱟ? ᱛᱚ ᱱᱩᱠᱩᱣᱟᱜ ᱠᱟᱛᱷᱟ ᱱᱤᱭᱟᱹ ᱠᱟᱱᱟ ᱡᱮ ᱩᱱᱠᱩ ᱥᱟᱱᱟᱢ ᱠᱚ ᱴᱷᱤᱠᱟᱹᱭᱮᱫ ᱜᱮᱭᱟ, ᱢᱮᱱᱠᱷᱟᱱ ᱩᱱᱠᱩᱣᱟᱜ ᱡᱮ ᱠᱟᱱᱟ, ᱪᱮᱫ ᱵᱟᱹᱲᱤᱡᱚᱜ ᱠᱟᱱᱟ, ᱚᱱᱟ ᱵᱟᱠᱚ ᱥᱚᱫᱚᱨ ᱴᱷᱤᱠ ᱫᱟ᱾ ᱚᱱᱟᱛᱮ ᱥᱩᱢᱩᱝ ᱚᱞᱪᱤᱠᱤ ᱫᱩᱥᱟᱹᱣ ᱨᱮᱠᱚ ᱪᱷᱩᱴᱟᱹᱣ᱾ ᱦᱮᱸ, ᱟᱫᱚ ᱠᱚ ᱢᱮᱱᱮᱜᱼᱟ ᱡᱮ ᱚᱱᱟ ᱡᱟᱦᱟᱸ ᱥᱤ, ᱟᱨᱦᱚᱸ ᱥᱟᱭᱟᱫ ᱟᱨ ᱚᱱᱠᱟᱱᱟᱜ ᱮᱠᱡᱟᱢᱯᱚᱞ ᱠᱚ ᱥᱤ ᱮᱠᱟᱭ ᱜᱮ ᱢᱮᱱᱟᱜᱼᱟ ᱥᱮ ᱟᱨᱦᱚᱸ ᱚᱱᱠᱟ ᱢᱤᱫ ᱵᱟᱨ ᱮᱠᱡᱟᱢᱯᱚᱞ ᱮᱢ ᱞᱟᱹᱭ ᱠᱮᱭᱟ? ᱦᱮᱸ, ᱦᱮᱸ, ᱪᱮᱫᱟᱜ ᱵᱟᱝ? ᱮᱥ ᱡᱚᱠᱷᱚᱱ ᱪᱮᱫ ᱠᱚ ᱢᱮᱛᱟᱜᱼᱟ, ᱮᱥ ᱵᱚ ᱢᱮᱱᱟ, ᱮᱱ ᱪᱮᱫ ᱠᱚ ᱢᱮᱛᱟᱜᱼᱟ? ᱢᱚᱛᱞᱚᱵ ᱮᱱ ᱜᱮ ᱦᱩᱭᱩᱜ ᱠᱟᱱᱟ᱾ ᱚᱱᱟᱛᱮ ᱟᱨᱦᱚᱸ ᱮᱢᱟᱱ ᱛᱮᱢᱟᱱ ᱟᱨᱦᱚᱸ ᱦᱩᱭᱩᱜᱼᱟ, ᱮᱪ ᱵᱚ ᱢᱮᱱᱟ᱾ ᱦᱮᱸ᱾ ᱮᱪ ᱫᱚ ᱪᱮᱫ? ᱮᱪ ᱫᱚ ᱵᱟᱲᱟᱭ ᱜᱮᱭᱟ ᱵᱚ᱾ ᱦᱮᱸ, ᱟᱫᱚ ᱠᱚ ᱯᱮᱱ, ᱯᱮᱱ, ᱦᱮᱸ? ᱦᱮᱸ᱾ ᱛᱚ ᱟᱭᱢᱟ ᱨᱚᱠᱚᱢ ᱢᱮᱱᱟᱜᱼᱟ, ᱛᱚ ᱚᱱᱟ ᱪᱮᱫᱟᱜ ᱵᱟᱠᱚ ᱢᱮᱛᱟᱜ ᱠᱟᱱᱟ? ᱪᱮᱫᱟᱜ ᱠᱚ ᱢᱮᱛᱟᱜ ᱠᱟᱱᱟ ᱚᱱᱟ ᱟᱞᱯᱷᱟᱵᱮᱴ ᱞᱮᱠᱟ ᱢᱮᱱᱛᱮ? ᱚᱱᱠᱟᱜᱮ ᱡᱮᱞᱮᱠᱟ ᱵᱚᱨᱱ ᱢᱟᱞᱟ ᱞᱮᱠᱟᱛᱮ ᱟᱞᱚ ᱠᱚ ᱢᱮᱱ ᱢᱟ, ᱥᱟᱵ ᱢᱟᱞᱟ ᱞᱮᱠᱟᱛᱮ ᱚᱱᱟ ᱫᱚ ᱪᱷᱟᱹᱴᱭᱟᱹᱨ ᱢᱮ᱾ ᱦᱮᱸ, ᱟᱫᱚ ᱠᱚ ᱢᱮᱱᱮᱜᱼᱟ ᱚᱱᱟ ᱫᱚ ᱤᱝᱞᱤᱥ ᱨᱮᱭᱟᱜ ᱟᱠᱷᱚᱨ ᱠᱟᱱᱟ, ᱚᱱᱟ ᱫᱚ ᱤᱝᱞᱤᱥ ᱞᱮᱠᱟᱜᱮ ᱚᱱᱟ ᱫᱚ ᱢᱮᱱᱟᱜ ᱟᱠᱟᱫᱟ, ᱢᱮᱱᱠᱷᱟᱱ ᱚᱱᱟ ᱥᱟᱱᱛᱟᱞᱤ ᱞᱟᱹᱜᱤᱫ ᱫᱚ ᱟᱞᱟᱜᱽ ᱛᱮ ᱢᱮᱱᱟᱜ ᱟᱠᱟᱫᱟ, ᱚᱱᱟ ᱫᱚ ᱢᱟᱱᱠᱤᱠᱚᱨᱚᱱ ᱢᱮᱱᱟᱜ ᱟᱠᱟᱫᱟ, ᱚᱱᱟ ᱫᱚᱵᱚᱱ ᱤᱠᱟᱹ ᱠᱟᱜ ᱢᱟ, ᱟᱵᱚ ᱫᱚ ᱥᱟᱱᱛᱟᱞᱤ ᱨᱮᱭᱟᱜ ᱵᱚᱱ ᱧᱮᱞ ᱢᱟ, ᱚᱱᱠᱟ ᱠᱚ ᱞᱟᱹᱭᱟ᱾ ᱩᱱᱠᱩ ᱠᱚ ᱚᱞᱮᱜᱼᱟ ᱥᱮ ᱵᱟᱝ, ᱚᱱᱟ ᱪᱮᱫ ᱞᱮᱠᱟ ᱠᱚ ᱢᱟᱱᱠᱤᱠᱚᱨᱚᱱ ᱠᱟᱫᱟ? ᱢᱟᱱᱠᱤᱠᱚᱨᱚᱱ ᱜᱮ ᱵᱟᱹᱱᱩᱜᱼᱟ ᱚᱱᱟ ᱨᱮ᱾ ᱡᱮᱞᱮᱠᱟ ᱵᱮᱣᱦᱟᱨᱚᱜ ᱠᱟᱱᱟ ᱱᱚᱣᱟ ᱨᱳᱢᱟᱱ ᱨᱮᱱᱟᱜ ᱤᱝᱞᱤᱥ ᱯᱟᱹᱨᱥᱤ ᱨᱮ, ᱚᱱᱠᱟ ᱜᱮ ᱱᱚᱣᱟ ᱥᱟᱱᱛᱟᱲᱤ ᱯᱟᱹᱨᱥᱤ ᱨᱮ ᱠᱚ ᱵᱮᱣᱦᱟᱨ ᱠᱟᱫᱟ᱾ ᱪᱮᱫ ᱞᱮᱠᱟ ᱠᱚ ᱢᱟᱱᱠᱤᱠᱚᱨᱚᱱ ᱠᱟᱫᱟ ᱚᱱᱟ ᱫᱚ? ᱢᱟᱱᱠᱤᱠᱚᱨᱚᱱ ᱫᱚ ᱡᱮᱞᱮᱠᱟ ᱱᱚᱣᱟ ᱟᱞᱯᱷᱟᱵᱮᱴ ᱨᱮᱭᱟᱜ ᱢᱟᱱᱮ ᱢᱤᱫᱴᱮᱱ ᱜᱮ ᱩᱪᱪᱟᱨᱚᱱ ᱦᱤᱡᱩᱜ ᱪᱟᱦᱮ, ᱡᱮᱞᱮᱠᱟ ᱠᱟ, ᱠᱷᱟ, ᱚᱱᱠᱟ ᱠᱟᱛᱮ᱾ ᱛᱚ ᱱᱚᱣᱟ ᱨᱮᱜᱮ ᱢᱟᱱᱮ ᱯᱟᱛᱟ ᱪᱟᱞᱟᱜ ᱠᱟᱱᱟ ᱠᱤ ᱚᱱᱟ ᱫᱚ ᱥᱟᱣᱩᱱᱰ ᱵᱟᱞᱟ ᱠᱟᱱᱟ ᱟᱨ ᱱᱚᱣᱟ ᱫᱚ ᱣᱟᱨᱰ ᱵᱟᱞᱟ ᱠᱟᱱᱟ᱾ ᱟᱪᱪᱷᱟ, ᱪᱮᱫ ᱞᱮᱠᱟ ᱠᱚ ᱢᱟᱱᱠᱤ? ᱡᱚᱠᱷᱚᱱ ᱩᱱᱠᱩ ᱟᱨ ᱥᱟᱨᱦᱟᱣ ᱵᱚ ᱢᱮᱱᱫᱟ, ᱢᱮᱱᱠᱷᱟᱱ ᱪᱮᱫ ᱩᱱᱠᱩ ᱚ ᱵᱟᱠᱚ ᱵᱮᱣᱦᱟᱨ ᱫᱟ? ᱦᱮᱸ᱾ ᱪᱮᱫ ᱚᱸᱰᱮ ᱠᱚ ᱵᱮᱣᱦᱟᱨ W ᱵᱟᱝ ᱜᱟᱱᱚᱜᱼᱟ? ᱛᱚ ᱪᱮᱫ ᱵᱟᱨᱟᱵᱟᱨᱤ ᱜᱮᱭᱟ? W ᱟᱨ ᱚᱱᱟ ᱪᱮᱫ ᱠᱚ ᱢᱮᱛᱟᱜᱼᱟ, ᱚ ᱨᱮᱭᱟᱜ ᱟᱲᱟᱝ ᱪᱮᱫ ᱢᱤᱫ ᱠᱚ ᱢᱚᱱᱮᱭᱮᱫᱟ? ᱪᱮᱫ ᱞᱮᱠᱟ ᱠᱚ ᱢᱟᱱᱠᱤᱠᱚᱨᱚᱱ ᱠᱟᱫᱟ? ᱚᱱᱟ ᱨᱮᱭᱟᱜ ᱫᱚ ᱰᱤᱯᱛᱷᱚᱝ ᱞᱮᱠᱟ ᱦᱚᱸ ᱥᱟᱭᱮᱫ ᱦᱩᱭ ᱫᱟᱲᱮᱭᱟᱜᱼᱟ᱾ ᱰᱤᱯᱛᱷᱚᱝ ᱩᱱᱠᱩ ᱪᱮᱫ ᱦᱚᱸ ᱵᱟᱝ ᱠᱟᱱᱟ, ᱩᱱᱠᱩ ᱚᱠᱟ ᱞᱮᱠᱟ ᱟᱞᱜᱟ ᱠᱚ ᱟᱹᱭᱠᱟᱹᱣᱟ ᱚᱱᱠᱟ ᱠᱚ ᱠᱟᱹᱢᱤᱭᱟ᱾ ᱟᱪᱪᱷᱟ, ᱚᱱᱟ ᱥᱟᱨᱦᱟᱣ ᱡᱟᱦᱟᱸ, ᱪᱮ ᱚᱱᱟ ᱫᱚ ᱥᱟᱨᱦᱟᱣ ᱩᱪᱪᱟᱨᱚᱱᱚᱜ ᱠᱟᱱ ᱞᱮᱠᱟ ᱵᱩᱡᱷᱟᱹᱜ ᱠᱟᱱᱟ ᱠᱚ᱾ ᱩᱱᱠᱩ ᱥᱟᱱᱟᱢ ᱡᱚᱵᱚᱨ ᱠᱟᱛᱮ ᱠᱚ ᱵᱮᱣᱦᱟᱨ ᱮᱫᱟ᱾ ᱟᱪᱪᱷᱟ, ᱚᱱᱟ ᱫᱚ ᱪᱮᱫ ᱞᱮᱠᱟ ᱦᱟᱸᱜ ᱩᱪᱪᱟᱨᱚᱱ ᱠᱮᱭᱟ? ᱢᱟᱱᱮ ᱡᱮᱞᱮᱠᱟ, ᱩᱱᱠᱩᱣᱟᱜ ᱦᱤᱥᱟᱹᱵ ᱛᱮ ᱢᱩᱞ ᱥᱟᱵᱟᱫ ᱠᱟᱱᱟ ᱥᱮ ᱢᱩᱞ ᱚᱲᱟᱜ ᱩᱪᱪᱟᱨᱚᱱ ᱠᱟᱱᱟ? ᱤᱧ ᱫᱚ ᱩᱱᱠᱩ ᱚᱱᱟ ᱟᱜᱮᱱᱥᱴ ᱫᱚ ᱵᱟᱹᱱᱩᱧᱟ᱾ ᱤᱧ ᱩᱱᱤ ᱡᱟᱦᱟᱸ ᱞᱮᱠᱟᱛᱮ ᱩᱱᱤ ᱜᱟᱱ ᱦᱚᱪᱚᱭᱮᱫᱟᱭ, ᱜᱟᱱ ᱦᱚᱪᱚᱭ ᱢᱟ, ᱯᱨᱚᱵᱞᱮᱢ ᱮᱴᱠᱮᱴᱚᱬᱮ ᱵᱟᱝ ᱠᱟᱱᱟ᱾ ᱦᱮᱸ, ᱢᱮᱱᱠᱷᱟᱱ ᱡᱩᱫᱤ ᱢᱮᱱᱟ ᱠᱤ ᱢᱟᱱᱠᱤᱠᱚᱨᱚᱱ ᱠᱟᱹᱫᱟᱹᱧ, ᱥᱴᱮᱱᱰᱟᱨᱰ ᱠᱟᱹᱫᱟᱹᱧ, ᱢᱤᱫᱴᱮᱡ ᱟᱲᱟᱝ ᱜᱤᱧ ᱚᱰᱚᱠ ᱦᱚᱪᱚᱭᱮᱫᱟ, ᱚᱱᱟ ᱵᱟᱝ ᱠᱟᱱᱟ᱾ ᱩᱱᱠᱩ ᱟᱠᱚᱣᱟᱜ ᱧᱮᱞ ᱢᱟᱠᱚ, ᱱᱚᱣᱟ ᱨᱳᱢᱟᱱ ᱥᱠᱨᱤᱯᱴ ᱵᱮᱥ ᱠᱚ ᱠᱚ ᱧᱮᱞ ᱢᱟ᱾ ᱟᱨ ᱢᱤᱫᱴᱮᱡ ᱟᱲᱟᱝ ᱞᱟᱹᱜᱤᱫ ᱵᱟᱨ ᱜᱚᱴᱮᱡ ᱨᱟᱭᱴᱤᱝ ᱠᱚ ᱵᱮᱣᱦᱟᱨ ᱠᱟᱫᱟ᱾ ᱚᱱᱟ ᱥᱟᱹᱨᱤ ᱠᱟᱛᱷᱟ᱾ ᱟᱪᱪᱷᱟ, ᱟᱨ ᱱᱚᱣᱟ ᱠᱚ ᱞᱟᱹᱭᱟ, ᱡᱚᱠᱷᱚᱱ ᱥᱟᱱᱛᱟᱞᱤ ᱯᱟᱹᱨᱥᱤ, ᱢᱟᱱᱮ, ᱵᱷᱟᱨᱚᱛᱤ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱥᱮᱞᱮᱫ ᱞᱮᱱ ᱛᱟᱦᱮᱱᱟ, ᱛᱚ ᱠᱚ ᱢᱮᱱᱮᱜᱼᱟ, ᱵᱷᱟᱨᱚᱛᱤ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱚᱞᱪᱤᱠᱤ ᱫᱚ ᱵᱟᱝ ᱥᱮᱞᱮᱫ ᱟᱠᱟᱱᱟ, ᱯᱟᱹᱨᱥᱤ ᱜᱮ ᱥᱮᱞᱮᱫ ᱟᱠᱟᱱᱟ᱾ ᱦᱮᱸ, ᱯᱟᱹᱨᱥᱤ ᱨᱮᱭᱟᱜ ᱠᱟᱛᱷᱟ ᱜᱮ ᱢᱮᱱᱟᱜ ᱜᱮᱭᱟ, ᱠᱟᱛᱷᱟ ᱫᱚ᱾ ᱥᱤᱰᱩᱞ ᱞᱮᱝᱜᱩᱭᱮᱡᱽ ᱞᱮᱠᱟᱛᱮ, ᱥᱤᱰᱩᱞ ᱞᱮᱝᱜᱩᱭᱮᱡᱽ ᱞᱮᱠᱟᱛᱮ᱾ ᱢᱮᱱᱠᱷᱟᱱ ᱡᱩᱫᱤ ᱢᱤᱫᱴᱮᱱ ᱯᱟᱹᱨᱥᱤ, ᱟᱨ ᱡᱩᱫᱤ ᱟᱵᱚ ᱚᱞ ᱛᱚᱞ ᱨᱮᱭᱟᱜ ᱵᱚ ᱠᱩᱨᱩᱢᱩᱴᱩᱭᱟ, ᱢᱮᱱᱠᱷᱟᱱ ᱫᱚ ᱪᱤᱠᱤ ᱨᱮᱭᱟᱜ ᱞᱟᱹᱠᱛᱤ ᱦᱩᱭᱩᱜ ᱜᱮᱭᱟ ᱥᱮ? ᱟᱫᱚ ᱪᱮᱫ ᱛᱮᱵᱚ ᱚᱞ ᱠᱮᱭᱟ ᱥᱟᱱᱛᱟᱲᱤ ᱯᱟᱹᱨᱥᱤ? ᱡᱩᱫᱤ ᱚᱸᱰᱮ ᱥᱮᱞᱮᱫ ᱟᱠᱟᱱ ᱨᱮᱦᱚᱸ ᱪᱮᱫ ᱚᱸᱰᱮ ᱱᱟᱥᱮᱱᱟᱜ ᱦᱚᱸ ᱰᱤᱥᱠᱨᱤᱯᱥᱚᱱ ᱵᱟᱝ ᱚᱞ ᱠᱟᱱᱟ ᱡᱮ ᱪᱮᱫ ᱛᱮ ᱚᱞ ᱞᱮ ᱜᱟᱱᱚᱜᱼᱟ ᱥᱟᱱᱛᱟᱲᱤ ᱯᱟᱹᱨᱥᱤ, ᱚᱠᱟᱴᱟᱜ ᱪᱤᱠᱤ ᱛᱮ ᱯᱷᱤᱞᱴᱟᱨ ᱛᱟᱦᱮᱱ ᱠᱟᱱᱟ᱾ ᱢᱮᱱᱠᱷᱟᱱ ᱰᱤᱢᱟᱱᱰ ᱡᱮ ᱫᱟᱹᱵᱤ ᱡᱮ ᱛᱟᱦᱮᱸ ᱞᱮᱱ ᱛᱟᱠᱚᱣᱟ ᱟᱵᱚᱨᱮᱱ ᱦᱚᱲ ᱠᱚᱣᱟᱜ, ᱛᱤᱱᱟᱹᱜ ᱢᱤᱪᱷᱤᱞ ᱞᱮᱫᱼᱟ ᱠᱚ, ᱚᱱᱟ ᱟᱱᱫᱳᱞᱚᱱ ᱨᱮᱠᱚ ᱥᱮᱞᱮᱫ ᱞᱮᱱᱟ, ᱩᱱᱠᱩ ᱫᱟᱹᱵᱤ ᱱᱤᱭᱟᱹ ᱜᱮ ᱛᱟᱦᱮᱸ ᱞᱮᱱᱟ ᱡᱮ ᱥᱟᱱᱛᱟᱲᱤ ᱯᱟᱹᱨᱥᱤ ᱚᱞᱚᱜ ᱢᱟ ᱚᱞ ᱪᱤᱠᱤ ᱛᱮᱜᱮ, ᱱᱚᱣᱟ ᱜᱮ ᱰᱤᱢᱟᱱᱰ ᱛᱟᱦᱮᱸ ᱞᱮᱱ ᱛᱟᱠᱚᱣᱟ᱾ ᱟᱫᱚ ᱠᱚ ᱢᱮᱱᱮᱫᱼᱟ, ᱞᱤᱯᱤ ᱨᱮᱭᱟᱜ ᱫᱚ ᱠᱳᱭ ᱡᱤᱠᱨ ᱵᱟᱝ ᱦᱩᱭ ᱠᱟᱱᱟ᱾ ᱚᱞ ᱢᱟ ᱜᱟᱱᱚᱜ ᱠᱟᱱ ᱜᱮ, ᱢᱮᱱᱠᱷᱟᱱ ᱞᱤᱯᱤ ᱨᱮᱭᱟᱜ ᱫᱚ ᱵᱟᱝ ᱡᱤᱠᱨ ᱠᱟᱱᱟ᱾ ᱟᱨ ᱡᱟᱦᱟᱸᱴᱟᱜ ᱛᱮᱜᱮ ᱥᱩᱫᱷᱚᱞᱚᱜᱚᱜᱼᱟ, ᱚᱱᱟᱴᱟᱜ ᱛᱮᱜᱮ ᱚᱞᱚᱜᱼᱟ᱾ ᱛᱚ ᱚᱠᱟᱴᱟᱜ ᱛᱮ ᱥᱩᱫᱷᱚᱞᱚᱜᱼᱟ? ᱫᱮᱵᱽᱱᱟᱜᱚᱨᱤ ᱛᱮᱠᱚ ᱞᱟᱹᱭᱟ᱾ ᱟᱨ ᱫᱮᱵᱽᱱᱟᱜᱚᱨᱤ ᱛᱮ ᱢᱤᱫᱴᱤᱡ ᱞᱟᱹᱭ ᱢᱮ, ᱪᱮᱫ ᱠᱚ ᱢᱮᱛᱟᱜᱼᱟ ᱫᱮᱵᱽᱱᱟᱜᱚᱨᱤ ᱛᱮ ᱵᱟᱹᱲᱤᱡ ᱠᱟᱱᱟ, ᱢᱮᱱᱠᱷᱟᱱ ᱥᱩᱫᱷ ᱚᱠᱟ ᱞᱮᱠᱟ? ᱦᱮᱸ, ᱟᱫᱚ ᱩᱱᱠᱩ ᱦᱚᱸ ᱥᱩᱫᱷ ᱠᱚ ᱞᱟᱹᱭᱟ, ᱟᱨ ᱟᱢ ᱦᱚᱸ ᱱᱚᱰᱮ ᱢᱮᱱᱮᱜᱼᱟ ᱠᱤ ᱫᱮᱵᱽᱱᱟᱜᱚᱨᱤ ᱨᱮ ᱟᱥᱩᱫᱷ ᱢᱮᱱᱟᱜᱼᱟ, ᱟᱨ ᱵᱟᱝ ᱛᱚ ᱪᱮᱫ ᱥᱩᱫᱷ ᱢᱮᱱᱟᱜ ᱛᱟᱠᱚᱣᱟ? ᱤᱧ ᱠᱚ ᱞᱟᱹᱭᱟᱹᱧ ᱢᱮᱥᱮ ᱵᱷᱟᱹᱭ, ᱪᱮᱫ ᱠᱚ ᱢᱮᱛᱟᱜᱼᱟ ᱱᱚᱣᱟ ᱡᱮ ᱟ ᱟᱲᱟᱝ ᱛᱮ ᱢᱤᱫᱴᱮᱱ ᱟᱹᱲᱟᱹ ᱠᱚ ᱞᱟᱹᱭᱟᱹᱧ ᱢᱮ ᱥᱟᱱᱛᱟᱲᱤ ᱯᱟᱹᱨᱥᱤ᱾ ᱤᱧ ᱦᱚᱸ ᱫᱮᱵᱽᱱᱟᱜᱚᱨᱤ ᱛᱮᱜᱮᱧ ᱚᱞᱟ, ᱪᱮᱫ ᱵᱟᱹᱲᱤᱡ ᱢᱮᱱᱟᱜᱼᱟ? ᱟᱪᱪᱷᱟ, ᱢᱤᱫᱴᱮᱱ ᱱᱚᱝᱠᱟ ᱦᱳᱣᱟᱴᱥᱮᱯ ᱨᱤᱧ ᱧᱮᱞ ᱠᱮᱫᱟ, ᱡᱚᱵᱟ ᱵᱟᱦᱟ᱾ ᱟᱫᱚ ᱚᱞᱪᱤᱠᱤ ᱥᱟᱯᱳᱨᱴᱟᱨ ᱜᱮ ᱚᱱᱟ ᱡᱚᱵᱟ ᱵᱟᱦᱟ ᱚᱞᱪᱤᱠᱤ ᱛᱮ ᱚᱞ ᱟᱠᱟᱫ, ᱢᱮᱱᱠᱷᱟᱱ ᱫᱮᱵᱽᱱᱟᱜᱚᱨᱤ ᱛᱮ ᱡᱟᱦᱟᱸ ᱚᱞ ᱟᱠᱟᱱ ᱛᱟᱦᱮᱱᱟ ᱚᱱᱟ ᱡᱟᱵᱟ ᱵᱟᱦᱟ᱾ ᱟᱨ ᱩᱱᱠᱩ ᱦᱚᱸᱠᱚ ᱢᱮᱱᱮᱜᱼᱟ ᱠᱤ ᱚᱠᱟ ᱫᱚ ᱱᱟᱦᱟᱜ ᱟ ᱟᱪᱷᱟᱨ ᱛᱮ ᱵᱟᱹᱱᱩᱜ ᱟᱠᱟᱫᱟ᱾ ᱟᱫᱚ ᱩᱱᱠᱩ ᱱᱚᱝᱠᱟ ᱪᱤᱠᱟᱹ ᱛᱮᱠᱚ ᱢᱮᱱ ᱫᱟᱲᱮᱭᱟᱜ ᱠᱟᱱᱟ? ᱟᱨ ᱯᱷᱤᱨ ᱠᱚ ᱢᱮᱱᱮᱜᱼᱟ ᱡᱟᱵᱟ ᱦᱚᱸᱠᱚ ᱯᱟᱲᱦᱟᱣᱮᱜᱼᱟ, ᱡᱚᱵᱟ ᱠᱚ ᱯᱟᱲᱦᱟᱣᱮᱜᱼᱟ᱾ ᱤᱧ ᱢᱟᱲᱟᱝ ᱨᱮ ᱪᱮᱫ ᱤᱧ ᱢᱮᱱ ᱠᱮᱫᱟ? ᱡᱮ ᱚᱠᱚᱭ ᱫᱮᱵᱽᱱᱟᱜᱚᱨᱤ ᱛᱮ ᱚᱞ ᱫᱟᱭ, ᱩᱱᱤ ᱵᱮᱥ ᱛᱮ ᱵᱟᱭ ᱴᱷᱤᱠᱟᱹᱣ ᱠᱟᱫᱟ ᱫᱮᱵᱽᱱᱟᱜᱚᱨᱤ ᱨᱮᱭᱟᱜ ᱟᱲᱟᱝ᱾ ᱢᱮᱱᱠᱷᱟᱱ ᱩᱱᱠᱩ ᱴᱷᱤᱠᱟᱹ ᱵᱟᱠᱚ ᱴᱷᱤᱠᱟᱹᱣ ᱠᱟᱫᱟ, ᱡᱮᱞᱮᱠᱟ ᱠᱚ ᱞᱟᱹᱭ ᱟᱠᱟᱫ ᱠᱚᱣᱟ, ᱫᱤᱠᱩᱣᱟᱜ ᱦᱚᱨ ᱛᱮᱠᱚ ᱛᱟᱲᱟᱢ ᱫᱟ, ᱥᱟᱱᱛᱟᱲᱤ ᱯᱟᱹᱨᱥᱤ ᱠᱚ ᱵᱟᱹᱲᱤᱡ᱾ ᱛᱚ ᱱᱩᱠᱩ ᱫᱚ ᱵᱟᱹᱲᱤᱡᱚᱜ ᱠᱟᱱᱟ, ᱵᱟᱹᱲᱤᱡ ᱨᱮᱠᱚ ᱜᱚᱲᱚᱜ ᱠᱟᱱᱟ, ᱵᱮᱥᱚᱜ ᱨᱮᱫᱚ ᱵᱟᱝ᱾ ᱱᱩᱠᱩ ᱢᱮᱱ ᱫᱟᱠᱚ ᱥᱟᱱᱛᱟᱲᱤ ᱯᱟᱹᱨᱥᱤ ᱵᱟᱧᱪᱟᱣ ᱨᱮ ᱟᱹᱰᱤ ᱜᱮ ᱠᱩᱨᱩᱢᱩᱴᱩ ᱠᱟᱫᱟ ᱠᱚ, ᱢᱮᱱᱠᱷᱟᱱ ᱱᱚᱣᱟ ᱠᱟᱛᱷᱟ ᱥᱟᱹᱨᱤ ᱵᱟᱝ ᱠᱟᱱᱟ᱾ ᱟᱪᱪᱷᱟ, ᱱᱚᱣᱟ ᱟᱠᱚ ᱠᱚ ᱢᱩᱫᱽᱨᱮ ᱱᱚᱜᱼᱚ ᱱᱟ ᱢᱮᱱ ᱨᱮᱭᱟᱜ ᱱᱟ, ᱟᱹᱰᱤᱜᱟᱱ ᱥᱴᱩᱰᱮᱱᱴᱥ ᱟᱨ ᱯᱨᱚᱯᱷᱮᱥᱟᱨ ᱠᱚ ᱞᱟᱹᱭᱟ, ᱢᱮᱱ ᱫᱟᱠᱚ ᱡᱮ ᱱᱩᱠᱩ ᱟᱹᱰᱤᱜᱟᱱ ᱠᱚ ᱫᱮᱵᱽᱱᱟᱜᱚᱨᱤ ᱠᱚ ᱯᱟᱲᱦᱟᱣ ᱠᱟᱱᱟ, ᱟᱨ ᱡᱩᱫᱤ ᱚᱞᱪᱤᱠᱤ ᱞᱟᱹᱜᱩᱜᱼᱟ, ᱛᱚ ᱩᱱᱟᱹᱜ ᱠᱚ ᱯᱟᱲᱦᱟᱣ ᱠᱟᱱᱟ, ᱩᱱᱠᱩ ᱫᱚ ᱚᱠᱟ ᱞᱮᱠᱟ ᱛᱚᱵᱮ ᱱᱚᱝᱠᱟ ᱦᱤᱡᱩᱜ ᱠᱟᱱ ᱫᱤᱱ ᱨᱮ ᱱᱚᱝᱠᱟ ᱚᱞᱪᱤᱠᱤ ᱛᱮ ᱞᱟᱹᱜᱩ ᱛᱟᱦᱮᱱᱟ, ᱢᱮᱱᱠᱷᱟᱱ ᱱᱚᱝᱠᱟ ᱫᱮᱵᱽᱱᱟᱜᱚᱨᱤ ᱛᱮ ᱯᱟᱲᱦᱟᱜ ᱟᱠᱚ, ᱩᱱᱠᱩ ᱫᱚ ᱪᱮᱫ ᱠᱚ ᱪᱤᱠᱟᱹᱭᱟ? ᱡᱟᱦᱟᱸ ᱤᱱᱟᱹ ᱡᱮᱭᱥᱮ ᱰᱚᱠᱴᱚᱨ, ᱤᱧᱡᱤᱱᱤᱭᱟᱨ ᱠᱚ ᱢᱮᱱᱟᱜ ᱠᱚᱣᱟ, ᱩᱱᱠᱩ ᱪᱮᱫ ᱠᱚ ᱪᱤᱠᱟᱹᱭᱟ ᱡᱟᱦᱟᱸ ᱯᱟᱲᱦᱟᱣ ᱠᱟᱱᱟ ᱠᱚ? ᱪᱮᱫ ᱩᱱᱠᱩ ᱫᱚ ᱫᱮᱵᱽᱱᱟᱜᱚᱨᱤ ᱠᱚ ᱤᱠᱟᱹ ᱠᱟᱜᱼᱟ? ᱵᱟᱝᱟ, ᱪᱮᱫᱟᱜ? ᱵᱟᱹᱲᱤᱡ ᱛᱟᱠᱚ, ᱵᱟᱝ ᱵᱟᱹᱲᱤᱡ ᱛᱟᱠᱚ᱾ ᱯᱟᱲᱦᱟᱣ ᱠᱟᱱᱟ ᱠᱚ, ᱱᱟᱯᱟᱭ ᱠᱟᱛᱷᱟ ᱠᱟᱱᱟ᱾ ᱢᱮᱱᱠᱷᱟᱱ ᱱᱤᱛᱚᱜ ᱥᱣᱤᱪ ᱨᱮᱭᱟᱜ ᱠᱟᱱᱟ ᱡᱮ ᱦᱤᱡᱩᱜ ᱢᱟᱠᱚ, ᱡᱟᱦᱟᱸ ᱛᱤᱱᱟᱹᱜ ᱜᱮ ᱚᱞ ᱛᱚᱞ ᱦᱩᱭᱩᱜᱼᱟ ᱥᱟᱱᱛᱟᱲᱤ ᱯᱟᱹᱨᱥᱤ, ᱚᱱᱟ ᱚᱞᱪᱤᱠᱤ ᱛᱮ ᱦᱩᱭᱩᱜ ᱢᱟ᱾ ᱟᱫᱚ ᱤᱱᱟᱹ ᱟᱸᱴ ᱫᱚ ᱵᱟᱹᱱᱩᱜᱼᱟ ᱡᱮ ᱱᱚᱣᱟ ᱥᱟᱱᱛᱟᱲᱤ ᱯᱟᱹᱨᱥᱤ, ᱱᱚᱣᱟ ᱪᱮᱫ ᱠᱚ, ᱱᱚᱣᱟ ᱚᱞᱪᱤᱠᱤ ᱤᱱᱟᱹ ᱟᱸᱴ ᱵᱟᱹᱱᱩᱜᱼᱟ ᱡᱮ ᱵᱟᱠᱚ ᱥᱮᱬᱟ ᱫᱟᱲᱮᱭᱟᱜᱼᱟ᱾ ᱦᱩᱰᱤᱧ ᱦᱩᱰᱤᱧ ᱜᱤᱫᱽᱨᱟᱹ ᱠᱚ ᱥᱮᱬᱟ ᱫᱟᱲᱮᱭᱟᱜᱼᱟ, ᱢᱮᱱᱠᱷᱟᱱ ᱞᱟᱹᱴᱩ ᱞᱟᱹᱴᱩ ᱯᱨᱚᱯᱷᱮᱥᱚᱨ ᱪᱮᱫᱟᱜ ᱵᱟᱠᱚ ᱥᱮᱬᱟ ᱫᱟᱲᱮᱭᱟᱜᱼᱟ? ᱟᱪᱪᱷᱟ, ᱟᱨ ᱱᱚᱣᱟ ᱠᱚ ᱢᱮᱱᱮᱜᱼᱟ, ᱡᱩᱫᱤ ᱚᱞᱪᱤᱠᱤ ᱛᱮᱵᱚᱱ ᱯᱟᱲᱦᱟᱜᱼᱟ, ᱟᱵᱚ ᱱᱚᱰᱮ ᱵᱚᱱ ᱞᱟᱹᱜᱩ ᱦᱚᱪᱚᱭᱟ, ᱛᱚ ᱩᱲᱤᱥᱥᱟ ᱨᱮᱱ ᱥᱮ ᱵᱟᱝᱜᱟᱞ ᱨᱮᱱ ᱱᱚᱰᱮ ᱦᱚᱲ ᱠᱚ ᱦᱤᱡᱩᱜᱼᱟ ᱢᱮᱱᱛᱮ ᱚᱱᱠᱟ ᱠᱚ ᱞᱟᱹᱭᱟ᱾ ᱟᱨ ᱱᱚᱰᱮ ᱨᱮᱱ ᱦᱚᱲ ᱫᱚ ᱚᱠᱟ ᱛᱮᱠᱚ ᱥᱮᱱᱚᱜᱼᱟ? ᱥᱟᱱᱟᱢ ᱧᱤᱨ ᱵᱟᱹᱜᱤᱭᱟᱠᱚ ᱥᱮ ᱪᱮᱫ ᱞᱮᱠᱟ? ᱟᱫᱚ ᱱᱚᱰᱮ ᱨᱮᱱ ᱦᱚᱲ ᱚᱞᱪᱤᱠᱤ ᱵᱟᱠᱚ ᱵᱟᱰᱟᱭᱟ᱾ ᱛᱚ ᱚᱱᱟ ᱜᱮᱛᱚ ᱢᱮᱛᱟ ᱠᱚ ᱠᱟᱱᱟ ᱡᱮ ᱵᱟᱝ ᱪᱮᱫ ᱯᱮ, ᱱᱚᱣᱟ ᱥᱟᱱᱛᱟᱲᱤ ᱯᱟᱹᱨᱥᱤ ᱫᱚ ᱫᱮᱵᱽᱱᱟᱜᱚᱨᱤ ᱛᱮ ᱵᱟᱹᱲᱤᱡᱚᱜ ᱠᱟᱱᱟ᱾ ᱟᱨ ᱡᱩᱫᱤ ᱟᱵᱚ ᱡᱚᱜᱟᱣ ᱡᱚᱛᱚᱱ ᱥᱟᱱᱟ ᱵᱚᱱᱟ ᱟᱵᱚᱣᱟᱜ ᱱᱤᱡᱮᱨ ᱟᱭᱳ ᱟᱲᱟᱝ, ᱢᱮᱱᱠᱷᱟᱱ ᱫᱚ ᱫᱮᱵᱽᱱᱟᱜᱚᱨᱤ ᱵᱟᱹᱜᱤ ᱜᱮ ᱦᱩᱭᱩᱜ ᱛᱟᱵᱚᱱᱟ, ᱚᱞᱪᱤᱠᱤ ᱟᱸᱜᱚᱪ ᱜᱮ ᱦᱩᱭᱩᱜ ᱛᱟᱵᱚᱱᱟ, ᱛᱚᱵᱮ ᱜᱮ ᱵᱟᱧᱪᱟᱣ ᱛᱟᱦᱮᱱᱟ᱾ ᱦᱮᱸ, ᱟᱫᱚ ᱱᱚᱜᱼᱚᱭ ᱦᱟᱸᱜ ᱦᱟᱞ ᱯᱷᱤᱞᱦᱟᱞ ᱦᱟᱸᱜ ᱟᱫᱚ ᱚᱞᱪᱤᱠᱤ ᱜᱮ ᱞᱟᱹᱜᱩ ᱨᱮᱭᱟᱜ ᱠᱟᱛᱷᱟ ᱠᱚ ᱢᱮᱱᱮᱜᱼᱟ᱾ ᱟᱫᱚ ᱩᱱᱟᱹᱜ ᱩᱥᱟᱹᱨᱟ ᱫᱚ ᱵᱟᱠᱚ ᱪᱮᱫ ᱜᱚᱫᱚᱜᱼᱟ ᱥᱮ᱾ ᱢᱮᱱᱠᱷᱟᱱ ᱚᱠᱟ ᱨᱮᱠᱚ ᱦᱤᱡᱩᱜᱼᱟ? ᱵᱟᱦᱨᱮ ᱨᱮᱠᱚ ᱦᱤᱡᱩᱜᱼᱟ᱾ ᱱᱚᱣᱟ ᱩᱥᱟᱹᱨᱟ ᱨᱮᱭᱟᱜ ᱠᱟᱛᱷᱟ ᱜᱮ ᱵᱟᱝ ᱠᱟᱱᱟ, ᱱᱚᱣᱟ ᱟᱸᱴ ᱜᱮ ᱵᱟᱹᱱᱩᱜᱼᱟ᱾ ᱡᱚᱠᱷᱚᱱ ᱤᱱᱟᱹᱜ ᱞᱟᱹᱴᱩ ᱞᱟᱹᱴᱩ ᱦᱚᱲ ᱢᱮᱱᱟᱜ ᱠᱚᱣᱟ, ᱵᱮᱱᱟᱣ ᱠᱟᱱᱟ ᱠᱚ ᱫᱮᱵᱽᱱᱟᱜᱚᱨᱤ ᱯᱟᱲᱦᱟᱣ ᱠᱟᱛᱮ, ᱥᱮᱪᱮᱫ ᱠᱟᱱᱟ ᱠᱚ, ᱢᱟᱪᱮᱫ ᱠᱟᱱᱟ ᱠᱚ, ᱟᱨᱦᱚᱸ ᱞᱟᱹᱴᱩ ᱞᱟᱹᱴᱩ ᱦᱩᱫᱟᱹ ᱨᱮᱠᱚ ᱥᱮᱱ ᱠᱟᱱᱟ, ᱢᱮᱱᱠᱷᱟᱱ ᱩᱱᱠᱩ ᱞᱟᱹᱜᱤᱫ ᱱᱚᱣᱟ ᱟᱸᱴ ᱠᱟᱛᱷᱟ ᱜᱮ ᱵᱟᱹᱱᱩᱜᱼᱟ᱾ ᱦᱮᱸ, ᱟᱫᱚ ᱱᱚᱝᱠᱟ ᱦᱚᱸᱠᱚ ᱢᱮᱱᱟ, ᱢᱟᱱᱮ ᱚᱞᱪᱤᱠᱤ ᱞᱟᱹᱜᱩᱭᱮᱱᱟ, ᱴᱤᱪᱟᱨ ᱨᱮᱱᱟᱜ ᱵᱟᱦᱟᱞᱤ ᱦᱩᱭᱩᱜᱼᱟ, ᱟᱫᱚ ᱚᱸᱰᱮ ᱨᱮᱱ ᱠᱚ ᱦᱤᱡᱩᱜᱼᱟ᱾ ᱟᱨ ᱡᱟᱦᱟᱸ ᱛᱤᱱᱟᱹᱜ ᱯᱩᱛᱷᱤ ᱦᱚᱸ ᱯᱟᱲᱦᱟᱣ ᱦᱩᱭᱩᱜᱼᱟ, ᱩᱱᱠᱩᱣᱟᱜ ᱜᱮ ᱯᱟᱲᱦᱟᱣ ᱦᱩᱭᱩᱜᱼᱟ᱾ ᱛᱚ ᱚᱱᱠᱟ ᱫᱚ ᱚᱞ, ᱢᱟᱱᱮ ᱚᱞ ᱛᱚᱠᱚ ᱚᱞ ᱜᱮᱭᱟ, ᱢᱟᱱᱮ ᱨᱚᱲ ᱠᱚ ᱵᱟᱝ ᱵᱟᱹᱲᱤᱡᱚᱜ ᱠᱟᱱᱟ? ᱵᱟᱝ, ᱵᱟᱝ, ᱵᱟᱝ ᱵᱟᱹᱲᱤᱡᱚᱜᱼᱟ᱾ ᱱᱚᱣᱟ ᱩᱱᱠᱩ ᱯᱨᱚᱯᱟᱜᱮᱱᱰᱟ ᱠᱚ ᱯᱟᱥᱱᱟᱣ ᱮᱫᱟ ᱡᱮ ᱵᱟᱹᱲᱤᱡᱚᱜᱼᱟ ᱢᱮᱱᱛᱮ, ᱢᱮᱱᱠᱷᱟᱱ ᱤᱧ ᱞᱟᱹᱭ ᱟᱯᱱᱟᱨᱟᱜ ᱡᱮ ᱱᱤᱡᱮ ᱴᱚᱴᱷᱟ ᱨᱮ ᱚᱠᱟ ᱨᱟᱹᱲ ᱢᱮᱱᱟᱜᱼᱟ, ᱚᱠᱟ ᱨᱚᱲ ᱢᱮᱱᱟᱜᱼᱟ, ᱚᱠᱟ ᱟᱲᱟᱝ ᱢᱮᱱᱟᱜᱼᱟ, ᱚᱱᱟ ᱪᱤᱠᱟᱹᱛᱮ ᱵᱟᱹᱲᱤᱡᱚᱜᱼᱟ? ᱵᱟᱝ, ᱦᱚᱲ ᱛᱚ ᱵᱟᱭ ᱱᱚᱰᱮ ᱯᱷᱮᱨᱟᱜ ᱠᱟᱱᱟ᱾ ᱱᱚᱣᱟ ᱚᱠᱟ ᱡᱤᱱᱤᱥ ᱟᱡ ᱨᱚᱲ ᱫᱟᱭ, ᱵᱮᱣᱦᱟᱨ ᱫᱟᱭ, ᱟᱹᱲᱟᱹ ᱥᱟᱱᱛᱟᱲᱤ ᱨᱮᱱᱟᱜ, ᱚᱱᱟ ᱫᱚ ᱚᱱᱠᱟ ᱜᱮ ᱛᱟᱦᱮᱱᱟ᱾ ᱟᱫᱚ ᱱᱚᱝᱠᱟ ᱦᱚᱸᱠᱚ ᱢᱮᱱᱮᱜᱼᱟ, ᱚᱞᱪᱤᱠᱤ ᱦᱮᱡ ᱞᱮᱱᱠᱷᱟᱱ ᱫᱚ ᱟᱹᱞᱤᱧ ᱟᱵᱮᱱ ᱦᱤᱡᱩᱜᱼᱟ, ᱟᱨᱦᱚᱸ ᱟᱭᱳ ᱦᱤᱡᱩᱜᱼᱟ, ᱟᱬᱜᱚ ᱦᱤᱡᱩᱜᱼᱟ᱾ ᱱᱚᱣᱟ ᱪᱮᱫ ᱠᱚ ᱢᱮᱱᱟ? ᱪᱮᱫ ᱠᱚ ᱟᱫᱚ ᱩᱱᱠᱩ ᱵᱟᱠᱚ ᱵᱮᱣᱦᱟᱨᱮᱫ ᱛᱮ ᱚᱱᱟ ᱠᱚ ᱡᱤᱱᱤᱥ? ᱚᱠᱟ ᱟᱭᱳ ᱠᱚ ᱢᱮᱱᱮᱜᱼᱟ, ᱟᱬᱜᱚ ᱠᱚ ᱢᱮᱱᱮᱜᱼᱟ, ᱟᱨ ᱪᱮᱫ ᱢᱮᱱ ᱠᱮᱫᱟ ᱟᱨᱦᱚᱸ? ᱟᱬᱜᱚ, ᱦᱮᱸ᱾ ᱟᱨᱦᱚᱸ ᱟᱹᱞᱤᱧ ᱟᱵᱮᱱ, ᱱᱚᱜᱼᱚ ᱱᱚᱣᱟ ᱠᱚ᱾ ᱟᱹᱞᱤᱧ ᱟᱵᱮᱱ ᱵᱟᱠᱚ ᱵᱮᱣᱦᱟᱨᱮᱫ ᱛᱮ ᱟᱠᱚ ᱫᱚ? ᱦᱮᱸ, ᱡᱚᱠᱷᱚᱱ ᱵᱟᱨ ᱦᱚᱲ ᱠᱚ ᱵᱮᱣᱦᱟᱨᱮᱜᱼᱟ, ᱩᱱ ᱚᱠᱛᱮ ᱟᱨ ᱦᱚᱧᱦᱟᱨ ᱵᱟᱦᱚᱧᱦᱟᱨ ᱟᱨ ᱡᱟᱶᱟᱭ ᱚᱱᱠᱟ ᱜᱮᱠᱚ ᱵᱮᱣᱦᱟᱨᱮᱜᱼᱟ᱾ ᱛᱚ ᱩᱱᱠᱩ ᱡᱮᱞᱮᱠᱟ ᱟᱠᱚᱣᱟᱜ ᱵᱮᱱᱟᱜᱼᱟ, ᱟᱠᱚ ᱴᱚᱴᱷᱟ ᱨᱮ ᱚᱱᱠᱟ ᱜᱮᱠᱚ ᱵᱮᱣᱦᱟᱨ, ᱵᱟᱠᱚ ᱢᱮᱛᱟᱣ ᱠᱟᱱᱟ ᱟᱵᱮᱱ ᱟᱵᱮᱱ ᱫᱚ, ᱟᱹᱞᱤᱧ ᱟᱹᱵᱤᱱ ᱠᱟᱛᱮ ᱥᱤᱝᱜᱮᱞ ᱦᱚᱲ ᱟᱠᱚ ᱞᱮᱠᱟ ᱠᱚ ᱛᱟᱦᱮᱱᱟ᱾ ᱦᱮᱸ, ᱟᱫᱚ ᱠᱟᱛᱷᱟ ᱫᱚ ᱱᱚᱣᱟ ᱜᱮ ᱠᱟᱱᱟ, ᱚᱞᱪᱤᱠᱤ ᱦᱮᱡ ᱞᱮᱱᱠᱷᱟᱱ ᱫᱚ ᱡᱟᱹᱥᱛᱤ ᱜᱮ ᱯᱨᱚᱵᱷᱟᱵᱽ ᱯᱟᱲᱟᱜᱼᱟ᱾ ᱪᱮᱫ ᱦᱚᱸ ᱵᱟᱝ, ᱤᱧ ᱡᱮ ᱟᱠᱚᱣᱟᱜ ᱡᱮ ᱨᱚᱲ ᱟᱨ ᱯᱟᱹᱨᱥᱤ ᱜᱮ ᱚᱞ ᱛᱚᱞᱚᱜᱼᱟ ᱥᱮ ᱪᱤᱠᱟᱹᱛᱮ? ᱦᱟᱱᱠᱩᱣᱟᱜ ᱫᱚ ᱵᱟᱝ ᱚᱞ ᱛᱚᱞᱚᱜᱼᱟ ᱟᱠᱚ ᱴᱚᱴᱷᱟ ᱨᱮ᱾ ᱛᱚ ᱱᱚᱣᱟ ᱟᱹᱞᱤᱧ ᱟᱹᱵᱤᱱ ᱴᱷᱮᱱ ᱠᱟᱛᱷᱟ ᱠᱚ ᱢᱮᱱᱫᱟ, ᱱᱚᱣᱟ ᱫᱚ ᱵᱟᱝ ᱥᱟᱹᱨᱤᱭᱟ᱾ ᱟᱫᱚ ᱱᱚᱣᱟ ᱦᱚᱸ, ᱟᱪᱪᱷᱟ, ᱚᱱᱠᱟ ᱵᱟᱝ ᱦᱩᱭ ᱫᱟᱲᱮᱭᱟᱜᱼᱟ, ᱵᱟᱝ ᱥᱟᱹᱨᱤᱭᱟ᱾ ᱟᱫᱚ ᱡᱟᱦᱟᱸ ᱯᱩᱛᱷᱤ ᱫᱚ ᱢᱮᱠᱥᱤᱢᱟᱢ ᱢᱟ ᱚᱞᱪᱤᱠᱤ ᱛᱮ ᱚᱞ ᱟᱠᱟᱱᱟ, ᱢᱮᱱᱠᱷᱟᱱ ᱫᱚ ᱩᱲᱤᱥᱥᱟ ᱨᱮᱱ ᱦᱚᱲ ᱠᱚᱣᱟᱜ ᱜᱮ ᱚᱞ ᱟᱠᱟᱱᱟ, ᱥᱮ ᱵᱟᱝᱜᱟᱞ ᱨᱮᱱ ᱦᱚᱲ ᱠᱚᱣᱟᱜ ᱜᱮ ᱚᱞ ᱟᱠᱟᱱᱟ᱾ ᱱᱚᱰᱮ ᱨᱮᱱ ᱢᱟ ᱢᱮᱠᱥᱤᱢᱟᱢ ᱫᱮᱵᱽᱱᱟᱜᱚᱨᱤ ᱛᱮᱠᱚ ᱯᱟᱲᱦᱟᱣ ᱟᱠᱟᱱᱟ᱾ ᱛᱚ ᱫᱮᱵᱽᱱᱟᱜᱚᱨᱤ ᱛᱮ ᱡᱟᱦᱟᱸ ᱚᱞ ᱟᱠᱟᱱᱟ, ᱚᱱᱟ ᱢᱟ ᱚᱞᱪᱤᱠᱤ ᱛᱮ ᱦᱚᱸ ᱵᱟᱝ ᱚᱞ ᱟᱠᱟᱱᱟ, ᱥᱮ ᱚᱞᱪᱤᱠᱤ ᱛᱮ ᱵᱟᱠᱚ ᱚᱞ ᱟᱠᱟᱫᱟ᱾ ᱟᱨ ᱚᱸᱰᱮ ᱨᱮᱱ ᱦᱚᱲ ᱱᱚᱰᱮ ᱠᱚ ᱦᱮᱡ ᱡᱟᱦᱟᱸ ᱞᱮᱱᱟ, ᱛᱚ ᱯᱷᱤᱨ ᱱᱚᱣᱟ ᱯᱨᱚᱵᱷᱟᱵᱽ ᱫᱚ ᱯᱟᱲᱟᱜ ᱜᱮᱭᱟ᱾ ᱢᱟᱱᱮ ᱟᱢ ᱪᱮᱫ ᱢᱮᱱ ᱥᱟᱱᱟᱭᱮᱫ ᱢᱮᱭᱟ? ᱢᱟᱱᱮ ᱪᱮᱫ ᱠᱚ ᱢᱮᱛᱟᱜᱼᱟ, ᱴᱚᱴᱷᱟ ᱪᱤᱠᱟᱹᱜᱼᱟ, ᱵᱟᱹᱲᱤᱡᱚᱜᱼᱟ ᱥᱮ ᱪᱮᱫ, ᱪᱮᱫ ᱞᱮᱠᱟ? ᱦᱮᱸ, ᱴᱚᱴᱷᱟ ᱦᱚᱸ ᱵᱟᱹᱲᱤᱡᱚᱜᱼᱟ᱾ ᱟᱨ ᱚᱸᱰᱮᱱᱟᱜ ᱨᱩ ᱨᱟᱦᱟ ᱠᱚ ᱢᱮᱱᱟᱜᱼᱟ, ᱡᱮᱞᱮᱠᱟ ᱱᱚᱰᱮᱱᱟᱜ ᱫᱚᱝ ᱠᱚ ᱢᱮᱱᱟᱜᱼᱟ, ᱞᱟᱜᱽᱲᱮ ᱠᱚ ᱢᱮᱱᱟᱜᱼᱟ, ᱥᱚᱦᱨᱟᱭ ᱠᱚ ᱢᱮᱱᱟᱜᱼᱟ᱾ ᱛᱚ ᱚᱱᱟ ᱞᱮᱠᱟ ᱱᱚᱰᱮᱱᱟᱜ ᱫᱚ ᱟᱫᱚᱜᱼᱟ᱾ ᱟᱨ ᱦᱟᱱᱛᱮᱱᱟᱜ ᱡᱟᱦᱟᱸ ᱮᱱᱮᱡ ᱥᱮᱨᱮᱧ ᱨᱩ ᱨᱟᱦᱟ ᱡᱟᱦᱟᱸ ᱢᱮᱱᱟᱜᱼᱟ, ᱱᱚᱛᱮ ᱯᱨᱚᱵᱷᱟᱵᱽ ᱯᱟᱲᱟᱜᱼᱟ᱾ ᱟᱨ ᱚᱱᱠᱟ ᱞᱮᱠᱟᱛᱮ ᱟᱵᱚᱣᱟᱜ ᱨᱚᱲ ᱡᱟᱦᱟᱸ ᱢᱮᱱᱟᱜᱼᱟ, ᱚᱱᱟ ᱫᱚ ᱵᱮᱵᱚᱦᱟᱨᱚᱜᱼᱟ, ᱡᱟᱦᱟᱸ ᱚᱞᱪᱤᱠᱤ ᱡᱩᱫᱤ ᱱᱤᱝᱠᱟ ᱞᱟᱹᱜᱩ ᱞᱮᱱᱠᱷᱟᱱ᱾ ᱵᱟᱝ, ᱱᱚᱝᱠᱟ ᱫᱚ ᱵᱟᱝ ᱠᱟᱱᱟ, ᱱᱚᱣᱟ ᱫᱚ ᱢᱤᱪᱷᱟᱹ ᱠᱟᱛᱷᱟ ᱠᱟᱱᱟ᱾ ᱤᱧ ᱢᱮᱱᱫᱟ, ᱡᱩᱫᱤ ᱵᱟᱦᱨᱮ ᱫᱤᱥᱚᱢ ᱠᱷᱚᱱ ᱡᱟᱦᱟᱸᱭ ᱦᱚᱲ ᱦᱤᱡᱩᱜᱼᱟ, ᱢᱮᱱᱠᱷᱟᱱ ᱴᱷᱟᱶ ᱮᱢ ᱟᱲᱟᱜ ᱟᱭᱟ ᱪᱮᱫ ᱞᱮᱠᱟᱛᱮ? ᱢᱟᱱᱮ ᱟᱢᱟᱜ ᱛᱤᱱᱟᱹᱜ ᱢᱟᱱᱮ ᱛᱟᱦᱮᱸ ᱴᱷᱟᱶ ᱠᱟᱱᱟ, ᱢᱮᱱᱠᱷᱟᱱ ᱥᱟᱱᱟᱢ ᱠᱚ ᱵᱟᱹᱜᱤ ᱵᱟᱲᱟᱭᱟ ᱪᱮ ᱩᱱᱤ ᱜᱮᱢ ᱟᱞᱟᱭᱮᱭᱟ ᱪᱮᱫ? ᱵᱟᱢ ᱟᱞᱟᱭᱟ ᱛᱚ᱾ ᱦᱮᱸ, ᱟᱫᱚ ᱚᱠᱟᱛᱮᱢ ᱥᱮᱱᱚᱜᱼᱟ? ᱯᱟᱲᱦᱟᱣ ᱵᱟᱠᱚ ᱛᱟᱦᱮᱱ ᱠᱷᱟᱱ ᱫᱚ ᱩᱱᱠᱩ ᱜᱮᱠᱚ ᱵᱚᱞᱚᱜᱼᱟ᱾ ᱵᱟᱝ, ᱪᱤᱠᱟᱹᱛᱮ ᱚᱞ ᱯᱟᱲᱦᱟᱣ ᱛᱚ ᱢᱮᱱᱟᱜ ᱜᱮᱭᱟ, ᱥᱟᱱᱛᱟᱲᱤ ᱯᱟᱹᱨᱥᱤ ᱨᱮ ᱠᱟᱛᱷᱟ ᱠᱟᱱᱟ ᱥᱮ, ᱪᱮᱫᱟᱜ ᱵᱟᱝ ᱥᱟᱱᱛᱟᱲᱤ ᱯᱟᱹᱨᱥᱤ ᱛᱮᱠᱚ ᱚᱞ ᱯᱟᱲᱦᱟᱣ ᱠᱟᱱ ᱛᱮ ᱵᱟᱹᱲᱤᱡ ᱪᱮᱫ ᱢᱮᱱᱟᱜᱼᱟ? ᱥᱩᱢᱩᱝ ᱚᱞ ᱪᱤᱠᱤ ᱛᱮ ᱱᱤᱛᱚᱜ ᱥᱟᱱᱛᱟᱲᱤ ᱚᱞ ᱛᱚᱞ ᱨᱮᱭᱟᱜ ᱠᱟᱛᱷᱟ ᱠᱟᱱᱟ᱾ ᱩᱱᱠᱩ ᱯᱟᱲᱦᱟᱣ ᱠᱟᱱᱟ ᱠᱚ, ᱩᱱᱠᱩ ᱟᱹᱠᱤᱞ ᱢᱟ ᱢᱮᱱᱟᱜ ᱜᱮ, ᱮᱱᱠᱷᱟᱱ ᱵᱟᱹᱲᱤᱡ ᱫᱚ ᱪᱤᱠᱟᱹᱛᱮ? ᱵᱟᱹᱲᱤᱡ ᱨᱮᱭᱟᱜ ᱠᱟᱛᱷᱟ ᱜᱮ ᱵᱟᱹᱱᱩᱜᱼᱟ᱾ ᱟᱨᱦᱚᱸ ᱚᱱᱟ ᱟᱠᱷᱚᱨ ᱨᱮᱭᱟᱜ ᱜᱤᱧ ᱢᱮᱱᱟ, ᱡᱮᱞᱮᱠᱟ ᱱᱚᱣᱟ ᱮᱰ ᱟᱨ ᱚᱜ, ᱟᱨᱦᱚᱸ ᱱᱚᱣᱟ ᱩᱭ ᱢᱮᱱᱟᱜᱼᱟ, ᱟᱨ ᱟᱣ᱾ ᱟᱫᱚ ᱱᱚᱜᱼᱚ ᱱᱚᱣᱟ ᱠᱚᱠᱚ ᱞᱟᱹᱭᱟ, ᱟᱨᱦᱚᱸ ᱟᱭᱢᱟ ᱢᱮᱱᱟᱜᱼᱟ, ᱚᱱᱟ ᱫᱚ ᱢᱤᱫ ᱜᱮ ᱧᱮᱞᱚᱜᱼᱟ, ᱥᱚᱢᱟᱱ ᱥᱚᱢᱟᱱ ᱧᱮᱞᱚᱜ ᱠᱟᱱᱟ᱾ ᱥᱮᱠᱚ ᱞᱟᱹᱭᱟ ᱠᱤ ᱢᱤᱫᱴᱮᱱ ᱴᱩᱠᱨᱤ ᱨᱮᱢ ᱫᱚᱦᱚᱭᱟ ᱥᱮ, ᱛᱚ ᱟᱢ ᱩᱨᱩᱢ ᱜᱮᱢ ᱫᱟᱲᱮᱭᱟᱜᱼᱟ᱾ ᱟᱫᱚ ᱱᱩᱠᱩ ᱦᱚᱲ ᱟᱨ ᱚᱱᱟ ᱤᱭᱟᱹ ᱛᱮᱜᱮ ᱚᱞᱪᱤᱠᱤ ᱫᱚ ᱵᱤᱨᱳᱫᱷ ᱮ, ᱢᱟᱱᱮ ᱠᱚᱱᱯᱷᱤᱭᱩᱡᱚᱱ ᱧᱮᱞᱚᱜᱚᱜ ᱠᱟᱱᱟ᱾ ᱠᱚᱱᱯᱷᱤᱭᱩᱡᱚᱱ ᱫᱚ ᱪᱮᱫ ᱦᱚᱸ ᱵᱟᱝ ᱠᱟᱱᱟ᱾ ᱟᱭᱢᱟ ᱡᱤᱱᱤᱥ ᱫᱮᱵᱽᱱᱟᱜᱚᱨᱤ ᱨᱮᱦᱚᱸ ᱚᱱᱠᱟ ᱢᱮᱱᱟᱜᱼᱟ ᱟᱨ ᱨᱳᱢᱟᱱ ᱨᱮᱦᱚᱸ ᱢᱮᱱᱟᱜᱼᱟ, ᱢᱮᱱᱠᱷᱟᱱ ᱩᱱᱠᱩ ᱵᱟᱠᱚ ᱵᱟᱪᱷᱟᱣ ᱴᱷᱤᱠ ᱮᱫᱟ, ᱧᱮᱞ ᱧᱮᱞ ᱛᱮ ᱦᱮᱣᱟ ᱟᱠᱚ, ᱢᱮᱱᱠᱷᱟᱱ ᱟᱞᱮ ᱛᱮᱜᱮ ᱥᱚᱞᱦᱮ ᱮᱱᱟ, ᱪᱮᱫ ᱦᱚᱸ ᱚᱱᱠᱟ ᱮᱴᱠᱮᱴᱚᱬᱮ ᱫᱚ ᱵᱟᱝ᱾ ᱟᱫᱚ ᱟᱢᱮᱢ ᱞᱟᱹᱭᱟ ᱮᱴᱠᱮᱴᱚᱬᱮ ᱵᱟᱝ ᱠᱟᱱᱟ, ᱢᱮᱱᱠᱷᱟᱱ ᱡᱟᱦᱟᱸᱭ ᱠᱚ ᱢᱮᱱᱮᱜᱼᱟ ᱩᱱᱠᱩ ᱢᱟ ᱮᱴᱠᱮᱴᱚᱬᱮ ᱠᱚ ᱞᱟᱹᱭᱟ᱾ ᱤᱧ ᱡᱩᱫᱤ ᱢᱟᱲᱟᱝ ᱪᱮᱫ ᱠᱚ ᱢᱮᱛᱟᱜᱼᱟ ᱤᱝᱨᱮᱡᱤ ᱟᱞᱯᱷᱟᱵᱮᱴ ᱠᱚ ᱵᱟᱲᱟᱭᱟ? ᱥᱮᱬᱟ ᱠᱮᱫ ᱜᱮᱭᱟ ᱯᱮ ᱥᱮ? ᱫᱮᱵᱽᱱᱟᱜᱚᱨᱤ ᱡᱩᱫᱤ ᱡᱟᱦᱟᱸᱭ ᱵᱟᱭ ᱵᱟᱲᱟᱭ ᱠᱟᱱ ᱛᱟᱦᱮᱱᱟ ᱢᱟᱲᱟᱝ ᱫᱚ, ᱟᱨ ᱩᱱᱤ ᱡᱚᱠᱷᱚᱱ ᱪᱷᱩᱴᱟᱹᱣ ᱮᱱᱟᱭ ᱥᱮᱬᱟ ᱨᱮ, ᱛᱚ ᱩᱱᱤ ᱜᱟᱱ ᱠᱮᱫ ᱥᱮ? ᱪᱮᱫ ᱢᱤᱫ ᱴᱤᱯᱤᱡ ᱛᱮᱜᱮ ᱥᱮ ᱢᱤᱫ ᱴᱤᱲᱤᱡ ᱛᱮᱜᱮ ᱥᱮᱬᱟ ᱞᱮᱫᱼᱟ ᱪᱮ? ᱵᱟᱝ ᱥᱮ, ᱴᱟᱭᱤᱢ ᱛᱚ ᱞᱟᱜᱟᱣ ᱜᱮ ᱛᱟᱦᱮᱱ ᱜᱮᱭᱟ᱾ ᱛᱚ ᱚᱠᱛᱚ ᱞᱟᱜᱟᱜ ᱜᱮᱭᱟ, ᱢᱮᱱᱠᱷᱟᱱ ᱡᱟᱹᱥᱛᱤ ᱵᱟᱝ ᱞᱟᱜᱟᱜᱼᱟ᱾ ᱦᱮᱸ, ᱟᱨ ᱱᱚᱣᱟ ᱫᱚ ᱚᱱᱠᱟ ᱱᱮᱪᱟᱨᱟᱞ ᱥᱤᱢᱵᱚᱞ ᱠᱟᱱ ᱜᱮᱭᱟ, ᱱᱮᱪᱟᱨᱟᱞ ᱥᱤᱢᱵᱚᱞ ᱠᱟᱱ ᱜᱮᱭᱟ᱾ ᱱᱚᱣᱟ ᱟᱞᱜᱟᱛᱮ ᱜᱟᱱᱚᱜ ᱜᱮᱭᱟ, ᱚᱱᱠᱟ ᱪᱮᱫ ᱦᱚᱸ ᱮᱴᱠᱮᱴᱚᱬᱮ ᱵᱟᱝ, ᱪᱮᱫ ᱞᱮᱠᱟ ᱠᱚ ᱯᱟᱥᱱᱟᱣ ᱠᱟᱱᱟ᱾ ᱟᱪᱪᱷᱟ, ᱟᱢᱮᱢ ᱢᱮᱱᱮᱜᱼᱟ ᱡᱮ ᱚᱞᱪᱤᱠᱤ ᱛᱮ ᱱᱚᱰᱮ ᱨᱮᱱ ᱦᱚᱲ ᱠᱚ ᱯᱟᱲᱦᱟᱣ ᱞᱮᱱᱠᱷᱟᱱ ᱫᱚ ᱚᱱᱠᱟ ᱯᱨᱚᱵᱷᱟᱵᱽ ᱵᱟᱝ ᱯᱟᱲᱟᱜᱼᱟ, ᱢᱟᱱᱮ ᱱᱚᱰᱮᱱᱟᱜ ᱟᱹᱨᱤᱪᱟᱹᱞᱤ ᱦᱚᱸ ᱚᱱᱠᱟ ᱜᱮ ᱛᱟᱦᱮᱱᱟ ᱡᱮᱞᱮᱠᱟ ᱞᱟᱦᱟᱛᱮ ᱛᱟᱦᱮᱸ ᱠᱟᱱᱟ, ᱱᱚᱣᱟ ᱜᱮ ᱥᱮ? ᱦᱮᱸ, ᱱᱚᱣᱟ ᱜᱮ ᱤᱧᱟᱹᱜ ᱢᱮᱱ ᱫᱚ, ᱡᱮ ᱚᱞᱪᱤᱠᱤ ᱤᱭᱟᱹ ᱞᱮᱱᱠᱷᱟᱱ ᱫᱚ ᱱᱚᱣᱟ ᱞᱟᱠᱪᱟᱨ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱱᱟ ᱨᱮ ᱚᱨᱥᱚᱝ ᱵᱟᱝ ᱦᱩᱭᱩᱜᱼᱟ᱾ ᱡᱮᱞᱮᱠᱟ ᱴᱚᱴᱷᱟᱠᱤᱭᱟᱹ ᱢᱮᱱᱟᱜᱼᱟ, ᱚᱱᱠᱟ ᱜᱮ ᱛᱟᱦᱮᱱᱟ᱾ ᱦᱮᱸ, ᱡᱩᱫᱤ ᱟᱫᱚ ᱠᱟᱛᱷᱟ ᱦᱩᱭᱩᱜ ᱠᱟᱱᱟ ᱡᱮ ᱯᱟᱹᱨᱥᱤ, ᱥᱟᱱᱛᱟᱲᱤ ᱯᱟᱹᱨᱥᱤ ᱨᱮᱭᱟᱜ ᱡᱮ ᱠᱟᱛᱷᱟ ᱢᱮᱱᱟᱜᱼᱟ, ᱡᱮ ᱱᱤᱛ ᱨᱮᱦᱚᱸ ᱥᱴᱮᱱᱰᱟᱨᱰ ᱞᱮᱠᱟ ᱛᱮᱫᱚ ᱵᱟᱝ ᱦᱩᱭ ᱟᱠᱟᱱ ᱜᱮᱭᱟ᱾ ᱡᱮᱞᱮᱠᱟ ᱫᱮᱵᱽᱱᱟᱜᱚᱨᱤ ᱛᱮ ᱚᱞ ᱛᱚᱞᱮᱫ ᱜᱮᱭᱟ ᱠᱚ ᱥᱟᱱᱛᱟᱲ ᱯᱟᱨᱜᱟᱱᱟ ᱨᱮ, ᱚᱞᱪᱤᱠᱤ ᱛᱮ, ᱦᱟᱱᱛᱮ ᱠᱚᱞᱦᱟᱱ ᱨᱤᱡᱚᱱ ᱨᱮ, ᱦᱟᱱᱛᱮ ᱳᱰᱤᱥᱟ ᱨᱤᱡᱚᱱ ᱨᱮ᱾ ᱛᱚ ᱪᱤᱠᱟᱹᱜ ᱠᱟᱱ ᱜᱮᱭᱟ, ᱰᱟᱭᱨᱮᱠᱴ ᱠᱟᱱ ᱜᱮᱭᱟ᱾ ᱯᱟᱹᱨᱥᱤ ᱫᱚ ᱢᱤᱫᱴᱮᱡ ᱜᱮ ᱠᱟᱱᱟ, ᱢᱮᱱᱠᱷᱟᱱ ᱴᱚᱴᱷᱟᱠᱤᱭᱟᱹ ᱚᱱᱠᱟ ᱰᱟᱭᱨᱮᱠᱴ ᱞᱮᱠᱟᱛᱮ ᱵᱟᱲᱟᱭᱚᱜ ᱠᱟᱱᱟ᱾ ᱵᱟᱲᱟᱭ ᱫᱟᱲᱮᱭᱟᱜ ᱜᱮᱭᱟ᱾ ᱥᱟᱱᱛᱟᱲ ᱯᱟᱨᱜᱟᱱᱟ ᱨᱮᱦᱚᱸ ᱵᱟᱲᱟᱭᱚᱜ ᱜᱮᱭᱟ, ᱳᱰᱤᱥᱟ ᱨᱮᱦᱚᱸ ᱵᱟᱲᱟᱭᱚᱜ ᱜᱮᱭᱟ, ᱠᱚᱞᱦᱟᱱ ᱨᱮᱦᱚᱸ ᱵᱟᱲᱟᱭᱚᱜ ᱜᱮᱭᱟ, ᱮᱴᱟᱜ ᱨᱮᱦᱚᱸ ᱵᱟᱲᱟᱭᱚᱜ ᱜᱮᱭᱟ᱾ ᱱᱚᱣᱟ ᱫᱚ ᱞᱟᱹᱴᱩ ᱠᱟᱛᱷᱟ ᱵᱟᱝ ᱠᱟᱱᱟ᱾ ᱦᱮᱸ, ᱚᱱᱟᱛᱮ ᱥᱴᱮᱱᱰᱟᱨᱰᱟᱭᱡᱮᱥᱚᱱ ᱫᱚ ᱫᱚᱨᱠᱟᱨ ᱠᱟᱱᱟ, ᱢᱟᱱᱠᱤᱠᱚᱨᱚᱱ ᱫᱚ ᱫᱚᱨᱠᱟᱨ ᱠᱟᱱᱟ᱾ ᱦᱮᱸ, ᱱᱚᱣᱟ ᱟᱪᱪᱷᱟ, ᱦᱮᱸ, ᱥᱴᱮᱱᱰᱟᱨᱰ ᱡᱟᱦᱟᱸᱢ ᱞᱟᱹᱭ ᱠᱮᱫᱟ, ᱥᱴᱮᱱᱰᱟᱨᱰᱟᱭᱡᱮᱥᱚᱱ ᱡᱟᱦᱟᱸᱢ ᱞᱟᱹᱭ ᱠᱮᱫᱟ, ᱢᱟᱱᱮ ᱥᱴᱮᱱᱰᱟᱨᱰ ᱱᱚᱣᱟ ᱛᱟᱦᱮᱱ ᱫᱚᱨᱠᱟᱨ᱾ ᱪᱮᱫ ᱱᱚᱣᱟ ᱚᱞᱪᱤᱠᱤ ᱨᱮ ᱥᱴᱮᱱᱰᱟᱨᱰ ᱚᱱᱠᱟ ᱢᱮᱱᱟᱜ ᱟᱠᱟᱫᱟ? ᱵᱟᱝ, ᱚᱱᱠᱟ ᱢᱟᱱᱮ ᱚᱞ ᱛᱚᱞ ᱵᱟᱹᱱᱩᱜᱼᱟ ᱚᱱᱠᱟ, ᱡᱮᱞᱮᱠᱟ ᱯᱤ ᱳ ᱵᱳᱨᱰᱤᱝ ᱨᱮ ᱢᱮᱱᱟᱜᱼᱟ᱾ ᱟᱨ ᱡᱩᱫᱤ ᱚᱱᱟ ᱠᱚ ᱧᱮᱞ ᱞᱮᱠᱷᱟᱱ ᱫᱚ ᱢᱤᱫ ᱴᱚᱴᱷᱟ ᱨᱮᱫᱚ ᱟᱹᱰᱤ ᱢᱤᱫᱚᱜ ᱠᱟᱱᱟ, ᱡᱮᱞᱮᱠᱟ ᱱᱚᱣᱟ ᱪᱷᱳᱴᱟ ᱱᱟᱜᱽᱯᱩᱨ ᱨᱮᱭᱟᱜ ᱡᱮ ᱟᱹᱲᱟᱹ ᱢᱮᱱᱟᱜᱼᱟ, ᱥᱟᱱᱟᱢ ᱢᱤᱫᱚᱜ ᱠᱟᱱᱟ ᱤᱭᱟᱹ ᱠᱚᱨᱮ᱾ ᱛᱚ ᱱᱚᱣᱟ ᱡᱩᱫᱤ ᱱᱮᱥᱱᱟᱞ ᱞᱮᱠᱟᱛᱮ ᱵᱚ ᱵᱟᱛᱟᱣᱟ, ᱢᱮᱱᱠᱷᱟᱱ ᱱᱟᱯᱟᱭ ᱠᱟᱛᱷᱟ ᱠᱟᱱᱟ, ᱥᱟᱱᱛᱟᱲᱤ ᱯᱟᱹᱨᱥᱤ ᱞᱟᱦᱟᱜ ᱛᱟᱵᱚᱱᱟ, ᱟᱵᱚ ᱥᱟᱱᱛᱟᱲ ᱞᱟᱦᱟᱜ᱾ ᱟᱨ ᱪᱮᱫᱟᱜ ᱥᱮ ᱥᱟᱱᱛᱟᱲᱤ ᱯᱟᱹᱨᱥᱤ ᱫᱚ ᱢᱤᱫ ᱥᱟᱵᱡᱮᱠᱴ ᱥᱩᱢᱩᱝ ᱫᱚ ᱵᱟᱝ ᱠᱟᱱᱟ, ᱱᱚᱣᱟ ᱢᱤᱫ ᱢᱤᱰᱤᱭᱟᱢ ᱞᱮᱠᱟᱛᱮ, ᱢᱟᱱᱮ ᱱᱚᱣᱟ ᱥᱟᱱᱛᱟᱲᱤ ᱢᱤᱰᱤᱭᱟᱢ ᱛᱮ, ᱥᱟᱱᱛᱟᱲᱤ ᱯᱟᱹᱨᱥᱤ ᱛᱮ ᱮᱴᱟᱜ ᱥᱟᱵᱡᱮᱠᱴ ᱨᱮᱭᱟᱜ ᱦᱚᱸ ᱥᱮᱪᱮᱫ ᱠᱟᱹᱢᱤ ᱦᱩᱭ ᱫᱟᱲᱮᱭᱟᱜᱼᱟ, ᱡᱮᱞᱮᱠᱟ ᱯᱷᱤᱡᱤᱠᱥ, ᱠᱮᱢᱮᱥᱴᱨᱤ, ᱢᱮᱛᱷᱟᱢᱮᱴᱤᱠᱥ ᱮᱢᱟᱱ ᱠᱚ ᱯᱟᱲᱦᱟᱣ ᱫᱟᱲᱮᱭᱟᱜᱼᱟ᱾ ᱟᱪᱪᱷᱟ, ᱟᱨ ᱢᱤᱫᱴᱮᱡ ᱠᱟᱛᱷᱟᱧ ᱨᱚᱲᱮᱜᱼᱟ, ᱱᱚᱣᱟ ᱡᱟᱦᱟᱸ ᱚᱞᱪᱤᱠᱤ, ᱢᱟᱱᱮ ᱚᱞᱪᱤᱠᱤ ᱨᱮᱭᱟᱜ ᱠᱟᱛᱷᱟ ᱜᱮ ᱡᱟᱦᱟᱸ ᱨᱚᱲᱮᱜᱼᱟ, ᱢᱟᱱᱮ ᱱᱚᱣᱟ ᱚᱞᱪᱤᱠᱤ ᱯᱟᱲᱦᱟᱣ ᱛᱮ ᱚᱱᱠᱟᱱ ᱚᱱᱠᱟᱱᱟᱜ ᱣᱟᱨᱰ ᱢᱮᱱᱟᱜ ᱟᱠᱟᱫᱟ ᱥᱮ ᱥᱟᱵᱟᱫ ᱢᱮᱱᱟᱜ ᱟᱠᱟᱫᱟ, ᱡᱟᱦᱟᱸ ᱫᱚ ᱡᱟᱦᱟᱸ ᱩᱛᱨᱤ ᱱᱟᱠᱷᱟ ᱨᱮᱱᱟᱜ ᱡᱟᱦᱟᱸ ᱨᱚᱲ ᱢᱮᱱᱟᱜᱼᱟ, ᱚᱱᱟ ᱡᱮᱞᱮᱠᱟ ᱨᱚᱲᱚᱜ ᱠᱟᱱᱟ ᱥᱮ, ᱚᱱᱟ ᱠᱷᱚᱱ ᱵᱚᱫᱚᱞ ᱠᱟᱛᱮ ᱮᱴᱟᱜ ᱞᱮᱠᱟ ᱨᱚᱲᱚᱜ ᱠᱟᱱᱟ᱾ ᱡᱮᱞᱮᱠᱟ ᱱᱚᱛᱮ ᱨᱮᱫᱚ ᱠᱚ ᱢᱮᱱᱟ ᱥᱟᱱᱛᱟᱲ, ᱟᱨ ᱫᱟᱹᱠᱷᱤᱱ ᱱᱟᱠᱷᱟ ᱨᱮᱫᱚ ᱠᱚ ᱢᱮᱱᱟ ᱥᱟᱱᱛᱟᱲ᱾ ᱟᱫᱚ ᱢᱮᱱᱮᱫ ᱟᱠᱚ ᱥᱟᱱᱛᱟᱲ ᱠᱷᱚᱱ ᱥᱟᱱᱛᱟᱲ, ᱱᱚᱝᱠᱟ ᱫᱚ ᱪᱮᱫ ᱞᱮᱠᱟᱢ ᱢᱮᱱᱮᱫᱼᱟ ᱱᱚᱣᱟ? ᱱᱩᱠᱩ, ᱦᱮᱸ, ᱥᱟᱱᱛᱟᱲ ᱯᱟᱨᱜᱟᱱᱟ ᱨᱮᱱ ᱡᱮ ᱤᱧ ᱦᱚᱸ ᱥᱟᱱᱛᱟᱲ ᱜᱤᱧ ᱢᱮᱱᱟ, ᱥᱟᱱᱛᱟᱲ, ᱚᱱᱟ ᱫᱚ ᱚᱨᱤᱡᱤᱱ ᱧᱮᱞ ᱦᱩᱭᱩᱜᱼᱟ, ᱣᱟᱨᱰ ᱨᱮᱭᱟᱜ ᱚᱨᱤᱡᱤᱱ ᱚᱠᱟ ᱞᱮᱠᱟᱛᱮ ᱵᱮᱱᱟᱣ ᱟᱠᱟᱱᱟ ᱥᱟᱱᱛᱟᱲ᱾ ᱡᱩᱫᱤ ᱯᱤ.ᱳ ᱠᱳᱰᱤᱝ ᱟᱜ ᱰᱤᱠᱥᱱᱟᱨᱤ ᱠᱚ ᱧᱮᱞᱟ, ᱵᱟᱝᱠᱷᱟᱱ ᱫᱚ ᱮᱴᱟᱜ ᱠᱚᱣᱟᱜ ᱦᱚᱸ ᱧᱮᱞ ᱫᱟᱲᱮᱭᱟᱜ ᱠᱚ ᱯᱚᱛᱚᱵ ᱨᱮ ᱚᱞ ᱠᱟᱱᱟ ᱡᱮ ᱚᱨᱤᱡᱤᱱ ᱚᱯᱷ ᱣᱟᱨᱰ ᱥᱟᱱᱛᱟᱲ᱾ ᱛᱚ ᱚᱱᱟ ᱫᱚ ᱥᱟᱣᱩᱛᱷ ᱠᱟᱱᱴᱨᱤ ᱠᱷᱚᱱ ᱦᱮᱡ ᱟᱠᱟᱱᱟ ᱥᱟᱱᱛᱟᱲ ᱣᱟᱨᱰ ᱫᱚ᱾ ᱚᱱᱟ ᱫᱚ ᱩᱱ ᱚᱠᱛᱚ ᱥᱤᱞᱫᱟ ᱯᱟᱨᱜᱟᱱᱟ, ᱯᱚᱥᱪᱤᱢ ᱵᱮᱝᱜᱚᱞ ᱨᱮᱱᱟᱜ ᱚᱱᱠᱟ ᱴᱚᱴᱷᱟ ᱛᱟᱦᱮᱸ ᱠᱟᱱᱟ᱾ ᱚᱸᱰᱮ ᱠᱷᱚᱱ ᱥᱟᱣᱩᱛᱷ ᱞᱮᱠᱟ ᱛᱮᱦᱚᱸ ᱦᱩᱭ ᱠᱟᱱᱟ ᱟᱨ ᱥᱟᱱᱛᱟᱲ ᱞᱮᱠᱟ ᱛᱮᱦᱚᱸ᱾ ᱚᱱᱟ ᱫᱚ ᱤᱥᱟᱹᱭ ᱠᱷᱨᱤᱥᱪᱟᱱ ᱢᱤᱥᱚᱱᱟᱨᱤ ᱠᱚ ᱛᱟᱦᱮᱸ ᱞᱮᱱᱟ ᱥᱮ, ᱩᱱᱠᱩ ᱥᱟᱱᱛᱟᱲ ᱠᱚ ᱞᱟᱹᱭ ᱠᱚ ᱵᱮᱣᱦᱟᱨ ᱠᱟᱫᱟ᱾ ᱢᱮᱱᱠᱷᱟᱱ ᱚᱱᱟ ᱪᱷᱟᱰᱟ ᱠᱟᱛᱮ ᱛᱤᱱᱟᱹᱜ ᱴᱚᱴᱷᱟ ᱨᱮᱵᱚᱱ ᱧᱮᱞᱟ ᱡᱮ ᱟᱵᱚ ᱦᱚᱲ ᱦᱚᱯᱚᱱ ᱞᱟᱹᱜᱤᱫ ᱢᱤᱫᱴᱤᱡ ᱠᱚᱢᱚᱱ ᱣᱟᱨᱰ ᱵᱮᱣᱦᱟᱨ ᱠᱟᱱᱟ, ᱚᱱᱟ ᱫᱚ ᱥᱟᱱᱛᱟᱲ ᱠᱟᱱᱟ᱾ ᱦᱳᱭ, ᱟᱫᱚ ᱠᱚ ᱞᱟᱹᱭᱟ, ᱡᱟᱦᱟᱸ ᱚᱞᱪᱤᱠᱤ ᱠᱚ ᱥᱟᱯᱳᱨᱴᱮᱜᱼᱟ, ᱩᱱᱠᱩ ᱜᱮ ᱥᱟᱱᱛᱟᱲ ᱠᱚ ᱨᱚᱲᱮᱜᱼᱟ, ᱡᱟᱦᱟᱸᱭ ᱫᱮᱵᱽᱱᱟᱜᱚᱨᱤ ᱥᱟᱯᱳᱨᱴᱮᱜᱼᱟ, ᱩᱱᱠᱩ ᱟᱨ ᱵᱟᱝ ᱡᱟᱦᱟᱸᱭ ᱪᱮ ᱚᱱᱟ ᱠᱚ ᱯᱟᱲᱦᱟᱣ ᱠᱟᱱᱟ, ᱩᱱᱠᱩ ᱫᱚ ᱥᱟᱱᱛᱟᱲ ᱠᱚ ᱨᱚᱲᱟ᱾ ᱦᱮᱸ, ᱛᱚ ᱩᱱᱠᱩ ᱚᱠᱟ ᱡᱤᱱᱤᱥ ᱠᱚ ᱧᱮᱞ ᱟᱠᱟᱫᱟ, ᱚᱠᱟ ᱡᱤᱱᱤᱥ ᱠᱚ ᱯᱟᱲᱦᱟᱣ ᱟᱠᱟᱫᱟ, ᱚᱱᱟ ᱜᱮᱠᱚ ᱞᱟᱹᱭᱟ ᱥᱮ᱾ ᱟᱨ ᱢᱤᱫᱴᱮᱱ ᱱᱚᱝᱠᱟ, ᱡᱮᱥᱮ ᱱᱚᱣᱟ ᱡᱷᱟᱲᱠᱷᱚᱸᱰ ᱨᱮ ᱥᱟᱱᱛᱟᱲ ᱢᱟ ᱡᱟᱦᱟᱱᱟᱜ ᱰᱚᱠᱩᱢᱮᱱᱴ ᱠᱚᱨᱮ ᱦᱚᱸ ᱡᱟᱦᱟᱱᱟᱜ ᱡᱤᱱᱤᱥ ᱠᱚ ᱯᱮᱨᱮᱡᱚᱜ ᱠᱟᱱᱟ, ᱥᱟᱱᱛᱟᱞ ᱟᱨ ᱵᱟᱝᱠᱷᱟᱱ ᱥᱟᱱᱛᱟᱞ ᱢᱮᱱᱟᱜ ᱟᱠᱟᱫᱟ, ᱟᱫᱚ ᱥᱟᱱᱛᱟᱲ ᱵᱟᱹᱱᱩᱜ ᱟᱠᱟᱫᱟ᱾ ᱟᱫᱚ ᱚᱱᱟ ᱵᱟᱵᱚᱫ ᱛᱮ ᱪᱮᱫ ᱞᱮᱠᱟᱢ ᱢᱮᱱᱮᱫᱼᱟ? ᱚᱠᱟᱴᱟᱜ ᱵᱚ ᱥᱟᱵ? ᱤᱧ ᱢᱮᱱᱟᱹᱧ ᱡᱮ ᱪᱮᱫ ᱠᱚ ᱢᱮᱛᱟᱜᱼᱟ, ᱟᱵᱚ ᱴᱷᱮᱱ ᱚᱱᱠᱟ ᱚᱱᱠᱟ ᱡᱤᱱᱤᱥ ᱢᱮᱱᱟᱜᱼᱟ ᱡᱮ ᱫᱤᱠᱩ ᱱᱤᱛ ᱦᱟᱹᱵᱤᱡ ᱵᱟᱠᱚ ᱵᱟᱲᱟᱭ ᱠᱟᱫᱟ ᱡᱮ ᱨᱤᱭᱟᱞᱤᱴᱤ ᱪᱮᱫ ᱠᱟᱱᱟ, ᱯᱷᱮᱰᱟᱛ ᱡᱤᱱᱤᱥ ᱪᱮᱫ ᱠᱟᱱᱟ᱾ ᱚᱱᱛᱮ ᱯᱷᱮᱰᱟᱛ ᱠᱟᱛᱷᱟ ᱵᱟᱝ ᱵᱟᱲᱟᱭ ᱠᱷᱟᱹᱛᱤᱨ ᱛᱮ ᱟᱠᱚᱣᱟᱜ ᱚᱠᱟ ᱞᱮᱠᱟ ᱟᱞᱜᱟ ᱠᱚ ᱟᱹᱭᱠᱟᱹᱣᱟ ᱚᱱᱠᱟ ᱠᱚ ᱨᱚᱲᱮᱫᱼᱟ᱾ ᱡᱮᱞᱮᱠᱟ ᱱᱩᱠᱩ ᱦᱟᱹᱛᱤ ᱜᱤᱧ ᱢᱮᱱᱟ, ᱟᱵᱚ ᱡᱟᱹᱥᱛᱤ ᱠᱟᱛᱮ ᱛᱤᱱᱟᱹᱜ ᱢᱮᱱᱟᱜ ᱵᱚᱱᱟ ᱥᱟᱱᱟᱢ ᱥᱟᱱᱛᱟᱲ ᱜᱮ ᱦᱟᱹᱛᱤ ᱠᱚ᱾ ᱦᱮᱸ, ᱟᱫᱚ ᱚᱱᱟ ᱫᱩᱱᱤᱭᱟᱹ ᱨᱚᱝ ᱜᱮ᱾ ᱟᱫᱚ ᱡᱚᱠᱷᱚᱱ ᱱᱚᱣᱟ ᱟᱵᱚ ᱢᱟ ᱥᱮᱫᱟᱭ ᱠᱷᱚᱱ ᱵᱚᱱ ᱵᱟᱲᱟᱭ ᱠᱟᱱ ᱜᱮᱭᱟ ᱦᱟᱹᱛᱤ ᱪᱤᱞᱤ ᱠᱚ ᱢᱮᱛᱟᱜᱼᱟ᱾ ᱦᱮᱸ, ᱟᱫᱚ ᱦᱟᱹᱛᱤ ᱞᱮᱠᱟ ᱛᱮ ᱱᱚᱝᱠᱟ ᱛᱤᱱᱟᱹᱜ ᱫᱮᱵᱽᱱᱟᱜᱚᱨᱤ ᱛᱮᱠᱚ ᱯᱟᱲᱦᱟᱜ ᱠᱟᱱᱟ ᱪᱮ ᱫᱤᱠᱩ ᱟᱠᱚᱣᱟᱜ ᱦᱤᱱᱫᱤ ᱞᱮᱝᱜᱩᱭᱮᱡᱽ ᱛᱮᱠᱚ ᱯᱟᱲᱦᱟᱜ ᱠᱟᱱᱟ, ᱚᱱᱮ ᱚᱱᱠᱟ ᱦᱟᱹᱛᱤ ᱜᱮᱭᱟ ᱠᱚ᱾ ᱛᱚ ᱚᱠᱟ ᱩᱱᱠᱩ ᱟᱞᱜᱟ ᱠᱚ ᱟᱹᱭᱠᱟᱹᱣᱟ ᱚᱱᱛᱮ ᱠᱚ᱾ ᱦᱮᱸ, ᱟᱪᱪᱷᱟ, ᱟᱨ ᱢᱤᱫᱴᱮᱱ ᱤᱧ ᱢᱮᱱᱮᱜᱼᱟ, ᱡᱮᱞᱮᱠᱟ ᱱᱚᱣᱟ ᱢᱟᱨᱟᱱᱰᱤ, ᱥᱟᱱᱛᱟᱞᱤ ᱩᱪᱪᱟᱨᱚᱱ ᱨᱮ ᱢᱟᱨᱟᱱᱰᱤ᱾ ᱟᱪᱪᱷᱟ, ᱱᱚᱣᱟ ᱫᱮᱵᱽᱱᱟᱜᱚᱨᱤ ᱛᱮ ᱚᱞᱪᱤᱠᱤ ᱥᱮ ᱨᱳᱢᱟᱱ ᱛᱮ ᱠᱟᱹᱴᱤᱡ ᱰᱷᱮᱨ ᱠᱟᱛᱮ ᱞᱟᱹᱭ ᱫᱟᱲᱮᱭᱟᱜᱼᱟ ᱵᱚᱱ ᱠᱤ? ᱢᱟᱱᱮ ᱱᱚᱣᱟ ᱨᱮᱭᱟᱜ ᱟᱪᱪᱷᱟᱨ ᱚᱠᱟ ᱞᱮᱠᱟ ᱞᱟᱜᱟᱜ ᱠᱟᱱᱟ? ᱫᱮᱵᱽᱱᱟᱜᱚᱨᱤ ᱨᱮ ᱡᱟᱦᱟᱱᱟᱜ ᱦᱩᱲᱟᱹᱝ ᱦᱩᱭ ᱫᱟᱲᱮᱭᱟᱜᱼᱟ ᱥᱮ ᱢᱟᱱᱮ ᱡᱟᱦᱟᱱᱟᱜ ᱥᱚᱞᱦᱮ ᱞᱮᱠᱟ ᱧᱮᱞᱚᱜ ᱠᱟᱱᱟ? ᱢᱟᱨᱟᱱᱰᱤ ᱫᱚ ᱪᱮᱫ ᱞᱮᱠᱟ ᱢᱮᱱᱟᱜᱼᱟ? ᱱᱚᱣᱟ ᱫᱚ ᱢᱤᱫᱴᱟᱝ ᱡᱩᱫᱤ ᱵᱚᱱ ᱧᱮᱞᱟ ᱠᱤ ᱚᱠᱟᱴᱟᱜ ᱣᱟᱨᱰ ᱱᱟᱯᱟᱭᱟ, ᱢᱟᱱᱮ ᱢᱟᱨᱟᱱᱰᱤ ᱡᱮ ᱢᱤᱫᱴᱟᱝ ᱯᱟᱹᱨᱤᱥ ᱦᱩᱭᱱᱟ ᱥᱟᱱᱛᱟᱲ, ᱵᱟᱝᱟ? ᱟᱫᱚ ᱥᱟᱱᱛᱟᱲ ᱨᱮ ᱡᱚᱠᱷᱚᱱ ᱢᱤᱫ ᱯᱟᱹᱨᱤᱥ ᱠᱟᱱᱟ, ᱢᱮᱱᱠᱷᱟᱱ ᱱᱚᱣᱟ ᱨᱮᱦᱚᱸ ᱛᱚ ᱟᱨᱚ ᱨᱩᱯ ᱢᱮᱱᱟᱜᱼᱟ᱾ ᱚᱠᱚᱭ ᱢᱟᱱᱰᱤ ᱠᱚ ᱞᱟᱹᱭᱮᱜᱼᱟ, ᱚᱠᱚᱭ ᱢᱟᱨᱰᱤ ᱠᱚ ᱞᱟᱹᱭᱮᱜᱼᱟ, ᱢᱮᱱᱠᱷᱟᱱ ᱚᱠᱟ ᱡᱚᱛᱷᱟᱛ? ᱪᱤᱠᱟᱹᱛᱮ ᱵᱟᱵᱚᱱ ᱢᱮᱱ ᱫᱟᱲᱮᱭᱟᱜᱼᱟ ᱡᱮ ᱢᱟᱨᱟᱱᱰᱤ ᱜᱮ ᱚᱱᱟ ᱜᱮ ᱠᱟᱨᱮᱠᱴ? ᱟᱫᱚ ᱟᱫᱷᱟ ᱦᱚᱲ ᱤᱧ ᱦᱚᱸᱧ ᱧᱮᱞ ᱠᱟᱫᱟ ᱡᱮ ᱚᱱᱠᱟ ᱩᱱᱠᱩ ᱢᱟ ᱟᱹ ᱟᱲᱟᱝ ᱥᱮᱞᱮᱫ ᱠᱚ ᱨᱚᱲ, ᱢᱟᱨᱟᱱᱰᱤ, ᱢᱟᱨᱟᱱᱰᱤ ᱠᱚ ᱚᱞᱟ᱾ ᱫᱮᱵᱽᱱᱟᱜᱚᱨᱤ᱾ ᱢᱤᱫᱴᱟᱝ ᱢᱟᱲᱟᱝ ᱛᱮ ᱞᱟᱹᱭ ᱠᱟᱫᱟ, ᱡᱚᱠᱷᱚᱱ ᱥᱟᱱᱛᱟᱲᱤ ᱟᱲᱟᱝ ᱜᱮ ᱵᱟᱹᱱᱩᱜᱼᱟ, ᱢᱮᱱᱠᱷᱟᱱ ᱢᱟᱨᱟᱱᱰᱤ ᱪᱮᱫ ᱞᱮᱠᱟᱛᱮ? ᱦᱮᱸ, ᱟᱫᱚ ᱤᱧ ᱦᱚᱸ ᱚᱱᱟᱜᱤᱧ ᱫᱤᱥᱟᱹ ᱧᱟᱢ ᱠᱮᱫᱟ᱾ ᱟᱫᱚ ᱡᱟᱦᱟᱸ ᱟ ᱟᱪᱪᱷᱟᱨ ᱨᱮᱭᱟᱜ, ᱚᱱᱟ ᱨᱮ ᱦᱟᱸᱜ ᱟ ᱨᱮᱭᱟᱜ ᱡᱤᱠᱨ ᱢᱮᱱᱟᱜᱼᱟ᱾ ᱟᱫᱚ ᱛᱤᱱᱟᱹᱜ ᱜᱟᱱ ᱯᱩᱛᱷᱤ ᱠᱚᱨᱮ ᱫᱚ ᱦᱟᱸᱜ ᱢᱟᱨᱟᱱᱰᱤ ᱚᱞ ᱟᱠᱟᱱᱟ᱾ ᱛᱚᱵᱮ ᱮᱠᱟᱞ ᱢᱟ ᱫᱚ ᱵᱟᱝ ᱧᱟᱢᱚᱜ ᱠᱟᱱᱟ᱾ ᱛᱚ ᱱᱚᱣᱟ ᱨᱮᱜᱮ ᱟᱫᱚ ᱧᱮᱞᱚᱜ ᱤᱧ ᱚᱱᱟᱧ ᱢᱮᱱᱫᱟ ᱥᱮ, ᱡᱟᱦᱟᱸᱭ ᱦᱚᱲ ᱵᱟᱭ ᱴᱷᱤᱠᱟᱹᱣ ᱟᱠᱟᱫᱟ ᱫᱮᱵᱽᱱᱟᱜᱚᱨᱤ, ᱩᱱᱤ ᱫᱚ ᱵᱟᱹᱲᱤᱡ ᱜᱮᱭᱟ, ᱥᱟᱱᱛᱟᱲᱤ ᱯᱟᱹᱨᱥᱤ ᱵᱟᱹᱲᱤᱡ ᱜᱮᱭᱟ᱾ ᱪᱮᱫᱟᱜ ᱥᱮ ᱟᱵᱮᱱ ᱛᱮᱜᱮ ᱚᱱᱟ ᱤᱧ ᱢᱮᱱ ᱞᱮᱫ ᱡᱮ ᱥᱟᱱᱛᱟᱲᱤ ᱛᱮ ᱵᱟᱹᱲᱤᱡ, ᱪᱮᱫ ᱠᱚ ᱢᱮᱛᱟᱜᱼᱟ, ᱫᱮᱵᱽᱱᱟᱜᱚᱨᱤ ᱛᱮ ᱵᱟᱹᱲᱤᱡ ᱜᱮᱭᱟ᱾ ᱢᱮᱱᱠᱷᱟᱱ ᱚᱱᱮ ᱚᱱᱠᱟ ᱟᱲᱟᱝ ᱠᱚ ᱟᱫᱮᱨ ᱠᱮᱫᱟ, ᱛᱚᱵᱮ ᱠᱚ ᱢᱟᱨᱟᱱᱰᱤ ᱠᱮᱫᱟ᱾ ᱢᱟᱨᱟᱱᱰᱤ ᱫᱚ ᱛᱚ ᱚᱱᱟ ᱜᱮ ᱦᱚᱲ ᱵᱟᱠᱚ ᱴᱷᱤᱠᱟᱹᱭᱟ, ᱥᱟᱱᱛᱟᱲᱤ ᱯᱟᱹᱨᱥᱤ ᱨᱮ ᱟᱥᱚᱞ ᱠᱟᱛᱮ ᱪᱮᱫ ᱪᱮᱫ ᱟᱲᱟᱝ ᱢᱮᱱᱟᱜᱼᱟ᱾ ᱵᱟᱠᱚ ᱴᱷᱤᱠᱟᱹ ᱠᱟᱛᱮ ᱱᱚᱝᱠᱟ ᱠᱟᱹᱢᱤ ᱠᱚ ᱮᱦᱚᱵ ᱮᱦᱚᱵ ᱠᱟᱛᱮ ᱪᱮᱫ ᱛᱮ ᱪᱷᱩᱴᱟᱹᱣ ᱠᱟᱱᱟ ᱠᱚ ᱱᱤᱛᱚᱜ ᱞᱮᱛᱟᱲ ᱜᱮ᱾ ᱟᱪᱪᱷᱟ, ᱱᱚᱣᱟ ᱢᱮᱱ ᱦᱩᱭᱩᱜ ᱠᱟᱱᱟ, ᱩᱱᱠᱩ ᱠᱚ ᱢᱮᱱᱮᱫᱼᱟ ᱠᱤ ᱡᱩᱫᱤ ᱫᱮᱣᱱᱟᱜᱽᱨᱤ ᱨᱮ, ᱫᱮᱣᱱᱟᱜᱽᱨᱤ ᱫᱚ ᱵᱟᱝ, ᱡᱩᱫᱤ ᱱᱚᱣᱟ ᱚᱞᱪᱤᱠᱤ ᱨᱮ ᱚᱱᱠᱟ ᱥᱩᱫ ᱯᱮ ᱞᱟᱹᱭᱮᱜᱼᱟ, ᱫᱮᱞᱟ ᱦᱤᱡᱩᱜ ᱯᱮ ᱟᱞᱮ ᱴᱷᱮᱱ, ᱥᱟᱢᱟᱝ ᱰᱤᱵᱮᱴ ᱠᱟᱛᱮ ᱵᱚᱱ ᱧᱮᱞᱟ ᱡᱮ ᱚᱠᱚᱭᱴᱟᱜ ᱥᱟᱹᱦᱤ ᱥᱮ ᱜᱟᱞᱟᱛ ᱵᱚᱱ ᱞᱟᱹᱭᱟ᱾ ᱪᱮᱫ ᱱᱚᱣᱟ ᱞᱟᱹᱜᱤᱫ ᱥᱟᱯᱲᱟᱣ ᱵᱚᱱ ᱛᱟᱦᱮᱱ ᱠᱷᱟᱱ ᱴᱷᱤᱠᱚᱜ ᱠᱟᱱᱟ? ᱵᱟᱝ, ᱟᱠᱚ ᱫᱚ ᱪᱮᱫ ᱞᱮᱠᱟᱱ ᱛᱮᱠᱚ? ᱡᱩᱫᱤ ᱚᱱᱠᱟ ᱦᱩᱭᱩᱜᱼᱟ, ᱢᱮᱱᱠᱷᱟᱱ ᱦᱮᱸ, ᱚᱱᱠᱟ ᱯᱞᱟᱴᱯᱷᱚᱨᱢ ᱠᱚ ᱛᱮᱭᱟᱨ ᱢᱟ, ᱩᱱᱠᱩ ᱛᱩᱞᱩᱡ ᱫᱚ ᱪᱮᱫᱟᱜ? ᱡᱮᱢᱚᱱ ᱵᱟᱱᱟᱨ ᱥᱮᱫ ᱨᱮᱱ ᱦᱚᱲ ᱠᱚ ᱛᱟᱦᱮᱱ ᱢᱟ, ᱵᱟᱝᱠᱷᱟᱱ ᱜᱚᱵᱷᱢᱮᱱᱴ ᱮᱡᱮᱱᱥᱤ ᱠᱚ ᱛᱟᱦᱮᱱ ᱢᱟ᱾ ᱚᱱᱠᱟ ᱦᱩᱭ ᱞᱮᱱᱠᱷᱟᱱ ᱴᱷᱤᱠ ᱜᱮᱭᱟ᱾ ᱟᱫᱚ ᱩᱱᱠᱩ ᱛᱤᱱᱟᱹᱜ ᱢᱟᱨᱟᱝ ᱜᱟᱹᱠᱷᱩᱲᱤᱭᱟᱹ ᱠᱟᱱ ᱛᱮᱠᱚ? ᱚᱱᱠᱟ ᱜᱟᱹᱠᱷᱩᱲᱤᱭᱟᱹ ᱠᱚ ᱛᱟᱦᱮᱸ ᱞᱮᱱᱠᱷᱟᱱ ᱫᱮᱣᱱᱟᱜᱽᱨᱤ ᱮᱠᱥᱮᱯᱴ ᱠᱮᱭᱟ᱾ ᱡᱩᱫᱤ ᱫᱮᱣᱱᱟᱜᱽᱨᱤ ᱛᱚ ᱵᱮᱥ ᱛᱮ ᱟᱲᱟᱝ ᱠᱚ ᱴᱷᱤᱠᱟᱹ ᱠᱮᱭᱟ, ᱢᱮᱱᱠᱷᱟᱱ ᱥᱟᱱᱟᱢ ᱡᱮ ᱠᱚ ᱚᱞ ᱫᱟ ᱥᱟᱱᱛᱟᱲᱤ ᱟᱹᱲᱟᱹ, ᱢᱮᱱᱠᱷᱟᱱ ᱚᱱᱟ ᱥᱟᱱᱟᱢ ᱥᱚᱝᱥᱠᱨᱤᱛ ᱞᱮᱠᱟ ᱧᱮᱞᱚᱜ ᱠᱟᱱᱟ᱾ ᱛᱚ ᱩᱱᱠᱩ ᱴᱷᱮᱱ ᱪᱮᱫ ᱦᱚᱸ ᱱᱚᱣᱟ ᱢᱤᱪᱷᱟ ᱠᱟᱛᱷᱟ ᱠᱚ ᱨᱚᱲ ᱮᱫᱟ, ᱵᱟᱝ ᱠᱟᱱᱟ᱾ ᱦᱮᱸ, ᱱᱩᱠᱩ ᱫᱚ ᱫᱟᱲᱮ ᱜᱮ ᱵᱟᱹᱱᱩᱜᱼᱟ᱾ ᱟᱵᱚ ᱱᱚᱣᱟ ᱢᱤᱪᱷᱟ ᱵᱚ ᱢᱮᱱᱫᱟ ᱡᱮ ᱩᱱᱠᱩ ᱜᱟᱹᱠᱷᱩᱲᱤᱭᱟᱹ ᱦᱚᱲ ᱠᱟᱱᱟ ᱠᱚ, ᱢᱟᱪᱮᱫ ᱥᱟᱪᱮᱫ ᱠᱟᱱᱟ ᱠᱚ, ᱢᱮᱱᱠᱷᱟᱱ ᱩᱱᱠᱩ ᱴᱷᱮᱱ ᱜᱩᱱ ᱠᱚ ᱵᱟᱹᱱᱩᱜᱼᱟ᱾ ᱞᱤᱝᱜᱩᱭᱤᱥᱴᱤᱠᱥ ᱨᱮᱭᱟᱜ ᱠᱟᱛᱷᱟ ᱜᱮ ᱵᱟᱹᱱᱩᱜ ᱩᱱᱠᱩ ᱴᱷᱮᱱ, ᱡᱮ ᱩᱱᱠᱩ ᱪᱮᱫᱟᱜ ᱠᱚ ᱦᱚᱦᱚᱭᱟ? ᱛᱤᱱᱟᱹᱜ ᱠᱚ ᱵᱟᱲᱟᱭ ᱞᱮᱠᱟ? ᱵᱟᱠᱚ ᱵᱟᱲᱟᱭ ᱠᱷᱟᱱ ᱛᱤᱱᱟᱹᱜ ᱠᱚ PhD ᱠᱟᱫᱟ ᱱᱚᱣᱟ ᱞᱤᱝᱜᱩᱭᱤᱥᱴᱤᱠᱥ? ᱚᱠᱚᱭ ᱠᱚ ᱞᱟᱹᱭ ᱢᱟᱠᱚ᱾ ᱛᱚ ᱱᱚᱣᱟ ᱠᱟᱛᱷᱟ ᱥᱟᱹᱨᱤ ᱵᱟᱹᱱᱩᱜᱼᱟ, ᱩᱱᱠᱩᱣᱟᱜ ᱠᱟᱛᱷᱟ ᱫᱚ ᱵᱟᱝ ᱪᱟᱞᱟᱣ ᱫᱟᱲᱮᱭᱟᱜ ᱠᱟᱱᱟ᱾ ᱩᱱᱠᱩ ᱱᱟᱥᱮ ᱱᱚᱣᱟ ᱪᱮᱛᱟᱱ, ᱞᱤᱝᱜᱩᱭᱤᱥᱴᱤᱠ ᱪᱮᱛᱟᱱ ᱨᱮ ᱵᱟᱠᱚ ᱴᱷᱤᱠ ᱱᱚᱞᱮᱡᱽ᱾ ᱟᱪᱪᱷᱟ, ᱟᱨ ᱱᱚᱣᱟ ᱡᱟᱦᱟᱸ ᱥᱳᱥᱟᱞ ᱢᱤᱰᱤᱭᱟ ᱨᱮ ᱧᱮᱞ ᱠᱟᱫᱟ, ᱢᱟᱱᱮ ᱱᱤᱝᱠᱟ ᱜᱮ, ᱢᱟᱱᱮ ᱠᱚᱢᱮᱱᱴ ᱵᱟᱲᱟ ᱠᱟᱛᱮ ᱦᱚᱸ ᱥᱚᱞᱦᱮ ᱫᱚ ᱵᱟᱝ ᱧᱮᱞᱚᱜ ᱠᱟᱱᱟ, ᱠᱷᱟᱹᱞᱤ ᱛᱟᱯᱟᱢ ᱞᱮᱠᱟ ᱟᱨ ᱛᱟᱯᱟᱢ ᱞᱮᱠᱟ, ᱢᱟᱱᱮ ᱠᱚᱢᱮᱱᱴ ᱪᱮᱛᱟᱱ ᱠᱚᱢᱮᱱᱴ᱾ ᱩᱱᱠᱩᱣᱟᱜ ᱠᱟᱛᱷᱟ ᱪᱮᱫ ᱠᱟᱱᱟ, ᱩᱱᱠᱩᱣᱟᱜ ᱮᱢ ᱡᱮ ᱠᱟᱱᱟ, ᱡᱚᱥ ᱫᱚ ᱚᱱᱟ ᱠᱟᱱ ᱜᱮᱭᱟ, ᱦᱚᱲ ᱟᱞᱚ ᱢᱤᱫ ᱦᱚᱪᱚᱣᱟᱭ, ᱩᱱᱤ ᱪᱷᱤᱱᱜᱟᱹᱣ ᱠᱟᱛᱮ ᱫᱚᱦᱚᱭ᱾ ᱟᱨ ᱪᱷᱤᱱᱜᱟᱹᱣ ᱠᱟᱛᱮ ᱫᱚᱦᱚᱭ ᱢᱮᱱᱠᱷᱟᱱ ᱟᱠᱚᱣᱟᱜ ᱚᱱᱠᱟ ᱯᱚᱞᱤᱴᱤᱠᱟᱞ ᱮᱡᱮᱱᱰᱟ ᱢᱮᱱᱟᱜ ᱛᱟᱠᱚᱣᱟ, ᱯᱨᱚᱯᱷᱤᱴ ᱢᱮᱱᱟᱜ ᱛᱟᱠᱚᱣᱟ, ᱟᱠᱚ ᱜᱮᱠᱚ ᱞᱟᱦᱟ, ᱮᱴᱟᱜ ᱦᱚᱲ ᱵᱟᱠᱚ ᱞᱟᱦᱟ ᱦᱚᱪᱚ ᱟᱠᱚᱣᱟ᱾ ᱚᱱᱟ ᱯᱨᱚᱯᱮᱜᱟᱱᱰᱟ ᱨᱮᱜᱮ ᱱᱤᱛᱚᱜ ᱪᱷᱩᱴᱟᱹᱣ ᱟᱠᱟᱱᱟ ᱠᱚ᱾ ᱟᱨ ᱦᱚᱲ ᱵᱷᱤᱲᱠᱟᱹᱣᱮᱫ ᱠᱚ᱾ ᱟᱪᱪᱷᱟ, ᱟᱨ ᱱᱚᱣᱟᱧ ᱩᱭᱦᱟᱹᱨ, ᱢᱟᱱᱮ ᱦᱩᱫᱤᱥ ᱧᱟᱢ ᱮᱫᱟ ᱡᱮ ᱱᱩᱠᱩ ᱡᱟᱦᱟᱸ ᱥᱟᱢᱟᱝ ᱨᱮ ᱰᱤᱵᱮᱴ ᱠᱚ ᱢᱮᱱᱮᱫᱼᱟ ᱥᱮ ᱱᱚᱣᱟ ᱨᱮᱱᱟᱜ ᱥᱚᱞᱦᱮ ᱞᱟᱹᱜᱤᱫ ᱛᱮ, ᱪᱮᱫ ᱥᱟᱹᱨᱤᱜᱮ ᱱᱚᱣᱟ ᱨᱮᱱᱟᱜ ᱥᱚᱞᱦᱮ ᱦᱩᱭ ᱫᱟᱲᱮᱭᱟᱜᱼᱟ ᱥᱮ ᱠᱷᱟᱹᱞᱤ ᱚᱱᱠᱟ ᱜᱮ ᱱᱚᱣᱟ ᱫᱚ ᱦᱚ ᱦᱟᱞᱟ ᱠᱟᱛᱮ ᱜᱮ ᱯᱟᱨᱚᱢ ᱪᱟᱵᱟᱜᱼᱟ? ᱵᱟᱝ, ᱱᱚᱣᱟ ᱫᱚ ᱥᱚᱞᱦᱮ ᱜᱮᱭᱟ, ᱱᱩᱠᱩ ᱡᱚᱵᱚᱨ ᱫᱟᱠᱚ᱾ ᱵᱟᱝ, ᱢᱟᱱᱮ ᱡᱮᱠᱷᱟᱱ ᱱᱚᱣᱟ ᱞᱟᱭᱤᱵᱷ ᱰᱤᱵᱮᱴ ᱟᱨ ᱵᱟᱝ ᱟᱢᱱᱟ ᱥᱟᱢᱱᱟ, ᱪᱮᱫ ᱱᱚᱣᱟ ᱥᱚᱞᱦᱮ ᱦᱩᱭ ᱫᱟᱲᱮᱭᱟᱜᱼᱟ ᱥᱮ ᱱᱚᱝᱠᱟ ᱜᱮ ᱦᱚ ᱦᱟᱞᱟ ᱠᱟᱛᱮ ᱪᱟᱵᱟᱜᱼᱟ? ᱱᱩᱠᱩ ᱦᱮᱡ ᱵᱟᱠᱚ ᱦᱤᱡᱩᱜᱼᱟ ᱚᱸᱰᱮ, ᱩᱱᱠᱩ ᱵᱟᱠᱚ ᱫᱟᱲᱮᱭᱟᱜᱼᱟ᱾ ᱚᱱᱟᱛᱮ ᱱᱩᱠᱩ ᱥᱩᱢᱩᱝ ᱩᱯᱷᱮᱨ ᱠᱟᱱ ᱛᱟᱠᱚᱣᱟ᱾ ᱟᱥᱚᱞ ᱠᱟᱛᱷᱟ, ᱢᱟᱱᱮ, ᱨᱤᱭᱮᱞᱤᱴᱤ ᱫᱚ ᱵᱟᱝ ᱠᱟᱱᱟ᱾ ᱩᱯᱷᱮᱨ ᱨᱮ ᱱᱩᱠᱩ ᱦᱚᱲ ᱠᱚ ᱯᱟᱹᱛᱭᱟᱹᱣ ᱦᱚᱪᱚᱭᱮᱫ ᱠᱚᱣᱟ ᱡᱮ ᱵᱟᱝ, ᱟᱠᱚ ᱠᱚ ᱜᱟᱱ ᱦᱚᱪᱚ ᱠᱟᱫᱟ, ᱟᱠᱚ ᱠᱚ ᱵᱟᱰᱟᱭ ᱧᱟᱢᱟ᱾ ᱢᱮᱱᱠᱷᱟᱱ ᱟᱥᱚᱞ ᱠᱟᱛᱷᱟ ᱱᱤᱭᱟᱹ ᱠᱟᱱᱟ ᱡᱮ ᱟᱠᱚ ᱵᱟᱠᱚ ᱵᱟᱰᱟᱭᱟ᱾ ᱦᱮᱸ, ᱟᱪᱪᱷᱟ, ᱞᱟᱹᱭ ᱢᱟ ᱡᱚᱛᱚ ᱞᱮᱠᱟ ᱠᱟᱛᱷᱟᱢ ᱞᱟᱹᱭ ᱠᱮᱫ ᱜᱮᱭᱟ᱾ ᱟᱫᱚ ᱱᱚᱝᱠᱟ ᱦᱚᱸᱠᱚ ᱢᱮᱱᱟ, ᱚᱞᱪᱤᱠᱤ ᱫᱚ ᱩᱱᱠᱩ ᱠᱚ ᱥᱟᱯᱳᱨᱴᱟ, ᱡᱟᱦᱟᱸᱭ ᱫᱚ ᱢᱮᱨᱚᱢ ᱰᱟᱝᱨᱤ ᱜᱩᱯᱤ ᱠᱚᱲᱟ ᱠᱟᱱᱟ ᱠᱚ᱾ ᱟᱨ ᱫᱮᱣᱱᱟᱜᱽᱨᱤ ᱡᱟᱦᱟᱸ ᱠᱚ ᱯᱟᱲᱦᱟᱣ ᱟᱠᱟᱱᱟ, ᱯᱨᱚᱯᱷᱮᱥᱟᱨ ᱠᱚ ᱥᱮ ᱢᱟᱨᱟᱝ ᱢᱟᱨᱟᱝ ᱚᱱᱠᱟ ᱜᱟᱹᱠᱷᱩᱲᱤᱭᱟᱹ ᱦᱚᱲ᱾ ᱟᱫᱚ ᱱᱚᱣᱟ ᱠᱚᱫᱚ ᱚᱠᱟ ᱞᱮᱠᱟᱢ ᱢᱮᱱ ᱛᱟᱵᱚᱱᱟ? ᱦᱮᱸ, ᱛᱚ ᱥᱩᱢᱩᱝ ᱚᱞ ᱯᱟᱲᱦᱟᱣ ᱫᱚ ᱥᱩᱢᱩᱝ ᱪᱮᱫ ᱠᱚ ᱥᱟᱱᱛᱟᱲ ᱯᱟᱨᱜᱟᱱᱟ ᱨᱮ ᱢᱮᱱᱟᱜ ᱠᱚᱣᱟ᱾ ᱚᱱᱟ ᱪᱷᱟᱰᱟ ᱠᱟᱛᱮ ᱮᱴᱟᱜ ᱮᱴᱟᱜ ᱨᱮᱱᱟᱜ ᱵᱟᱲᱟᱭ ᱵᱟᱠᱚ ᱯᱟᱲᱦᱟᱜ ᱠᱟᱱᱟ᱾ ᱟᱵᱚ ᱠᱚᱦᱚᱸ ᱪᱮᱫ ᱠᱚ ᱢᱮᱛᱟᱜᱼᱟ, ᱰᱟᱝᱨᱤ ᱢᱮᱨᱚᱢ ᱜᱩᱯᱤ ᱦᱚᱲ ᱠᱟᱱ ᱜᱮᱭᱟ ᱚᱱᱠᱟ ᱫᱚ᱾ ᱟᱨ ᱡᱩᱫᱤ ᱚᱱᱠᱟ ᱠᱚ ᱚᱞ ᱯᱟᱲᱦᱟᱣ ᱠᱚᱜᱼᱟ, ᱢᱮᱱᱠᱷᱟᱱ ᱥᱟᱱᱛᱟᱲ ᱯᱟᱨᱜᱟᱱᱟ ᱤᱱᱟᱹᱜ ᱛᱟᱭᱱᱚᱢ ᱨᱮ ᱪᱮᱫᱟᱜ ᱢᱮᱱᱟᱜᱼᱟ? ᱵᱷᱟᱨᱚᱛ ᱡᱟᱠᱟᱛ ᱨᱮ, ᱵᱷᱟᱨᱚᱛ ᱫᱤᱥᱚᱢ ᱨᱮ ᱥᱟᱱᱟᱢ ᱠᱷᱚᱱ ᱯᱟᱹᱪᱷᱞᱟᱹ ᱴᱚᱴᱷᱟ ᱫᱚ ᱚᱠᱟᱴᱟᱜ ᱠᱚ ᱞᱮᱠᱷᱟᱜ ᱠᱟᱱᱟ? ᱥᱟᱱᱛᱟᱲ ᱯᱟᱨᱜᱟᱱᱟ ᱠᱚ ᱞᱮᱠᱷᱟᱜ ᱠᱟᱱᱟ᱾ ᱡᱩᱫᱤ ᱠᱚ ᱛᱩᱞᱟᱹ ᱡᱚᱠᱷᱟᱭ ᱢᱟ, ᱪᱮᱫ ᱠᱚ ᱢᱮᱱᱟ, ᱢᱟᱨᱟᱝ ᱯᱟᱹᱨᱥᱤ ᱥᱟᱞᱟᱜ ᱠᱚ ᱛᱩᱞᱟᱹ ᱡᱚᱠᱷᱟᱭ ᱢᱟ, ᱞᱤᱴᱟᱨᱮᱥᱤ ᱨᱮᱴ ᱪᱮᱫ ᱞᱮᱠᱟ ᱢᱮᱱᱟᱜᱼᱟ? ᱠᱚᱞᱟᱢ ᱥᱟᱞᱟᱜ ᱠᱚ ᱛᱩᱞᱟᱹ ᱡᱚᱠᱷᱟᱭ ᱢᱟ, ᱞᱤᱴᱟᱨᱮᱥᱤ ᱨᱮᱴ ᱛᱤᱱᱟᱹᱜ ᱢᱮᱱᱟᱜᱼᱟ? ᱱᱩᱠᱩ ᱢᱤᱪᱷᱟᱹ ᱠᱟᱱᱟ, ᱦᱚᱲ ᱠᱚ ᱵᱷᱤᱲᱠᱟᱹᱣᱮᱫ ᱠᱚᱣᱟ, ᱥᱟᱹᱨᱤ ᱠᱟᱛᱷᱟ ᱵᱟᱠᱚ ᱞᱟᱹᱭ ᱠᱟᱱᱟ᱾ ᱱᱩᱠᱩ ᱪᱷᱤᱱᱜᱟᱹᱣ ᱨᱮ ᱢᱤᱫ ᱵᱷᱮᱜᱟᱨ ᱠᱟᱛᱮ ᱫᱚᱥ ᱥᱟᱱᱟᱭᱮᱫ ᱠᱚᱣᱟ ᱦᱚᱲ, ᱚᱱᱠᱟᱱ ᱦᱚᱲ ᱠᱟᱱᱟ ᱠᱚ᱾ ᱱᱩᱠᱩ ᱵᱟᱹᱲᱤᱡ, ᱥᱟᱶᱛᱟ ᱵᱟᱹᱲᱤᱡ ᱠᱟᱹᱢᱤ ᱨᱮᱠᱚ ᱪᱷᱩᱴᱟᱹᱣ ᱮᱫᱟ, ᱮᱴᱟᱜ ᱠᱟᱹᱢᱤ ᱠᱚ᱾ ᱢᱟ ᱛᱚᱵᱮ, ᱦᱮᱸ, ᱟᱫᱚ ᱟᱹᱰᱤ ᱜᱟᱱ ᱚᱱᱠᱟ ᱜᱟᱞᱢᱟᱨᱟᱣ ᱦᱩᱭᱱᱟ ᱚᱱᱤᱞ ᱫᱟ ᱥᱟᱶ, ᱟᱨ ᱤᱧ ᱡᱟᱦᱟᱸ ᱛᱤᱱᱟᱹᱜ ᱤᱧ ᱠᱩᱞᱤ ᱫᱟᱲᱮᱭᱟᱫᱮᱭᱟ, ᱡᱚᱛᱚ ᱠᱟᱛᱷᱟᱭ ᱞᱟᱹᱭᱟᱫ ᱵᱚᱱᱟ᱾ ᱡᱩᱫᱤ ᱟᱨᱦᱚᱸ ᱡᱟᱦᱟᱱᱟᱜ ᱚᱱᱠᱟ ᱟᱱᱟᱴ ᱦᱩᱭ ᱫᱟᱲᱮᱭᱟᱜ ᱠᱷᱟᱱ, ᱛᱟᱭᱚᱢ ᱛᱮᱵᱚᱱ ᱠᱩᱞᱤ ᱠᱩᱯᱩᱞᱤ ᱫᱟᱲᱮᱭᱟᱜᱼᱟ᱾ ᱛᱚ ᱥᱟᱭᱫ ᱤᱧ ᱡᱟᱦᱟᱸ ᱛᱤᱱᱟᱹᱜ ᱤᱧ ᱠᱩᱞᱤ ᱠᱮᱫᱟ, ᱩᱱᱟᱹᱜ ᱤᱧ ᱠᱩᱞᱤ ᱠᱮᱫᱮᱭᱟ ᱟᱨ ᱞᱟᱹᱭ ᱠᱮᱫ ᱛᱟᱵᱚᱱᱟᱭ, ᱟᱨ ᱠᱩᱞᱤ ᱠᱩᱯᱩᱞᱤ ᱞᱮᱠᱟ ᱜᱟᱯᱟᱞᱢᱟᱨᱟᱣ ᱦᱩᱭᱱᱟ᱾ ᱛᱚ ᱟᱨ ᱫᱟᱫᱟ ᱡᱟᱦᱟᱱᱟᱜ ᱮᱢ ᱢᱮᱱᱮᱫ ᱛᱟᱵᱚᱱ ᱠᱷᱟᱱ? ᱤᱧ ᱫᱚ ᱱᱤᱭᱟᱹ ᱜᱮ ᱢᱮᱱ ᱥᱟᱱᱟᱧᱟ ᱡᱮ ᱱᱚᱣᱟ ᱪᱤᱠᱤ ᱤᱫᱤ ᱠᱟᱛᱮ ᱨᱟᱯᱟᱪᱟᱜ ᱠᱚ ᱥᱤᱨᱡᱟᱹᱣ ᱠᱟᱫᱟ, ᱱᱚᱣᱟ ᱫᱚ ᱵᱟᱝ ᱵᱮᱥᱟ᱾ ᱱᱚᱣᱟᱛᱮ ᱪᱮᱫ ᱦᱩᱭᱩᱜᱼᱟ? ᱟᱵᱚᱣᱟᱜ ᱡᱮ ᱯᱟᱹᱨᱥᱤ ᱢᱮᱱᱟᱜᱼᱟ, ᱚᱱᱟ ᱞᱤᱪᱟᱹᱲᱚᱜ ᱛᱟᱵᱚᱱᱟ, ᱵᱟᱝ ᱠᱮᱴᱮᱡᱚᱜ ᱛᱟᱵᱚᱱᱟ᱾ ᱟᱵᱚ ᱢᱮᱱ ᱫᱟ ᱥᱮ ᱞᱟᱦᱟᱱᱛᱤ ᱨᱮᱭᱟᱜ ᱠᱟᱛᱷᱟ, ᱢᱤᱫ ᱯᱟᱹᱨᱥᱤ ᱨᱮᱭᱟᱜ ᱥᱟᱶᱦᱮᱫ ᱨᱮᱭᱟᱜ ᱦᱩᱭᱩᱜ ᱪᱟᱹᱦᱤ, ᱵᱟᱠᱷᱟᱱ ᱱᱚᱣᱟ ᱥᱟᱶᱛᱟ ᱨᱮᱭᱟᱜ ᱦᱩᱭᱩᱜ ᱪᱟᱹᱦᱤ, ᱵᱟᱝ ᱦᱩᱭ ᱫᱟᱲᱮᱭᱟᱜᱼᱟ᱾ ᱢᱤᱫ ᱯᱟᱹᱨᱥᱤ, ᱢᱤᱫ ᱪᱤᱠᱤ ᱦᱩᱭᱩᱜ ᱞᱟᱹᱠᱛᱤ ᱠᱟᱱᱟ᱾ ᱚᱱᱟ ᱛᱮᱜᱮ ᱟᱵᱚᱣᱟᱜ ᱯᱟᱹᱨᱥᱤ, ᱥᱟᱶᱦᱮᱫ, ᱥᱳᱥᱟᱭᱴᱤ, ᱥᱟᱶᱛᱟ ᱞᱟᱦᱟᱜ ᱛᱟᱵᱚᱱᱟ, ᱠᱮᱴᱮᱡᱚᱜᱼᱟ ᱵᱚ᱾ ᱛᱤᱱᱟᱹᱜ ᱨᱮᱸᱜᱮᱡ ᱱᱟᱪᱟᱨ ᱚᱵᱚᱥᱛᱷᱟ ᱨᱮ ᱢᱮᱱᱟᱜ ᱵᱚᱱᱟ, ᱚᱱᱟ ᱠᱷᱚᱱ ᱫᱚ ᱪᱮᱛᱟᱱ ᱥᱮᱫ ᱵᱚ ᱥᱮᱱᱚᱜᱼᱟ᱾ ᱴᱷᱤᱠ ᱜᱮᱭᱟ, ᱱᱚᱣᱟ ᱠᱟᱛᱷᱟ ᱠᱟᱱᱟ᱾ ᱟᱨ ᱡᱮ ᱱᱚᱣᱟ ᱢᱤᱪᱷᱟᱹ ᱠᱟᱹᱢᱤ ᱨᱮ ᱚᱠᱚᱭ ᱠᱚ ᱪᱷᱩᱴᱟᱹᱣ ᱠᱟᱱᱟ, ᱩᱱᱠᱩ ᱠᱚ ᱱᱚᱣᱟ ᱴᱷᱤᱠᱟᱹᱭ ᱢᱟ ᱡᱮ ᱱᱚᱝᱠᱟ ᱠᱟᱛᱮ ᱫᱚ ᱟᱵᱚᱣᱟᱜ ᱞᱟᱦᱟᱱᱛᱤ ᱛᱤᱱ ᱨᱮᱦᱚᱸ ᱵᱟᱝ ᱦᱩᱭ ᱫᱟᱲᱮᱭᱟᱜᱼᱟ᱾ ᱚᱱᱟᱛᱮ ᱢᱤᱫ ᱯᱟᱹᱨᱥᱤ, ᱢᱤᱫ ᱪᱤᱠᱤ᱾ ᱢᱟ ᱛᱚᱵᱮ, ᱡᱚᱛᱚ ᱞᱮᱠᱟ ᱠᱟᱛᱷᱟ ᱵᱚᱱ ᱟᱸᱡᱚᱢ ᱠᱮᱫᱟ, ᱟᱨ ᱢᱩᱪᱟᱹᱫ ᱨᱮ ᱟᱫᱚ ᱟᱨᱦᱚᱸ ᱞᱟᱹᱠᱛᱤ ᱯᱟᱲᱟᱜᱼᱟ ᱠᱷᱟᱱ ᱫᱚ ᱚᱱᱠᱟ ᱜᱮ ᱠᱩᱞᱤ ᱠᱚ, ᱚᱱᱟ ᱠᱟᱛᱷᱟ ᱠᱚ ᱞᱟᱹᱭ ᱦᱩᱭᱩᱜᱼᱟ᱾ ᱢᱟ ᱛᱚᱵᱮ ᱠᱷᱟᱱ ᱢᱩᱪᱟᱹᱫ ᱨᱮ ᱡᱚᱛᱚ ᱠᱚᱜᱮ ᱡᱚᱦᱟᱨ᱾ ᱡᱚᱦᱟᱨ᱾